ᱡᱚᱦᱟᱨ, ᱤᱧ ᱞᱟᱫᱚ ᱢᱩᱨᱢᱩ, ᱟᱯᱮ ᱥᱟᱱᱟᱢ ᱠᱚᱜᱮ ᱴᱨᱟᱭᱤᱵᱽ ᱴᱤᱵᱷᱤ ᱨᱮᱱᱟᱜ ᱱᱚᱣᱟ ᱴᱨᱟᱭᱤᱵᱽ ᱯᱨᱮᱢ ᱟᱠᱷᱲᱟ ᱨᱮ ᱥᱟᱹᱜᱩᱱ ᱥᱤᱸᱜᱟᱹᱲ ᱥᱟᱶᱛᱮ ᱥᱟᱹᱜᱩᱱ ᱫᱟᱨᱟᱢ᱾ ᱛᱤᱦᱤᱧ ᱵᱚᱱ ᱜᱟᱞᱢᱟᱨᱟᱣᱟ ᱟᱥᱟᱢ ᱨᱮᱱ ᱥᱟᱱᱛᱟᱲ ᱵᱚᱭᱦᱟ ᱠᱚ ᱵᱟᱵᱚᱫ ᱛᱮ, ᱟᱥᱟᱢ ᱨᱮᱱ ᱦᱚᱲ ᱦᱚᱯᱚᱱ ᱠᱚ ᱵᱟᱵᱚᱫ ᱛᱮ᱾ ᱛᱤᱦᱤᱧ ᱞᱮᱠᱟᱱ ᱫᱤᱱ ᱨᱮ ᱟᱥᱟᱢ ᱨᱮᱱ ᱦᱚᱲ ᱦᱚᱯᱚᱱ ᱵᱟᱵᱚᱫ ᱛᱮ ᱪᱟᱹᱲᱤᱭᱟᱹ ᱠᱚᱬ ᱠᱷᱚᱱ ᱜᱮ ᱠᱟᱛᱷᱟ ᱢᱟ ᱟᱸᱡᱚᱢᱚᱜ ᱟᱭᱢᱟ ᱠᱤᱪᱷᱩ, ᱢᱮᱱᱠᱷᱟᱱ ᱟᱥᱟᱢ ᱨᱮᱱ ᱦᱚᱲ ᱦᱚᱯᱚᱱ ᱱᱚᱣᱟ ᱵᱟᱵᱚᱫ ᱛᱮ ᱪᱮᱫ ᱠᱚ ᱩᱭᱦᱟᱹᱨ ᱵᱷᱟᱵᱽᱱᱟᱭᱮᱫᱟ, ᱩᱱᱠᱩ ᱠᱚᱣᱟᱜ ᱪᱮᱫ ᱢᱮᱱ ᱠᱟᱱᱟ, ᱚᱱᱟ ᱦᱚᱸ ᱵᱟᱰᱟᱭ ᱨᱮᱱᱟᱜ ᱢᱤᱫᱴᱟᱝ ᱞᱟᱹᱠᱛᱤ ᱢᱮᱱᱟᱜ ᱟᱠᱟᱫᱟ᱾ ᱟᱨ ᱱᱚᱝᱠᱟ ᱜᱮ ᱟᱥᱟᱢ ᱨᱮᱱ ᱚᱞ ᱥᱟᱱᱛᱟᱞ ᱥᱴᱩᱰᱮᱱᱴ ᱤᱭᱩᱱᱤᱭᱚᱱ, ᱢᱮᱱᱫᱚ ᱟᱥᱩ ᱯᱟᱦᱴᱟ ᱥᱮᱫ ᱠᱷᱚᱱ ᱱᱚᱝᱠᱟᱱᱟᱜ ᱜᱮ ᱢᱤᱫ ᱦᱩᱞ ᱥᱮᱸᱜᱮᱞ ᱠᱚ ᱡᱮᱨᱮᱫ ᱟᱠᱟᱫᱟ᱾ ᱟᱨ ᱱᱚᱣᱟ ᱛᱤᱱᱟᱹᱜ ᱜᱟᱱ ᱯᱟᱥᱱᱟᱜ ᱠᱟᱱᱟ, ᱚᱱᱟ ᱦᱚᱸ ᱢᱤᱫᱴᱟᱝ ᱧᱮᱞ ᱨᱮᱱᱟᱜ᱾ ᱛᱮᱦᱮᱧ ᱞᱮᱠᱟᱱ ᱫᱤᱱ ᱨᱮ ᱟᱥᱩ ᱟᱠᱚᱣᱟᱜ ᱦᱩᱞᱥᱟᱹᱭ ᱠᱚ ᱠᱚᱨᱟᱣ ᱤᱫᱤᱭᱮᱫᱟ, ᱢᱮᱱᱠᱷᱟᱱ ᱱᱩᱠᱩ ᱟᱥᱩ ᱵᱟᱵᱚᱫ ᱛᱮᱦᱚᱸ ᱵᱟᱰᱟᱭ ᱨᱮᱱᱟᱜ ᱞᱟᱹᱠᱛᱤ ᱢᱮᱱᱟᱜ ᱟᱠᱟᱫᱟ᱾ ᱪᱮᱫ ᱠᱚ ᱢᱮᱢᱮᱱ ᱠᱟᱱᱟ ᱟᱥᱩ, ᱟᱸᱡᱚᱢ ᱞᱮᱜᱮ ᱵᱚᱱ᱾ ᱥᱟᱱᱛᱟᱲ ᱡᱟᱹᱛ ᱠᱚᱣᱟᱜ ᱟᱠᱚᱣᱟᱜ ᱜᱚ ᱯᱟᱹᱨᱥᱤ ᱛᱮ ᱥᱮ ᱜᱚ ᱟᱲᱟᱝ ᱛᱮ ᱯᱟᱲᱦᱟᱜ ᱞᱟᱹᱜᱤᱫ ᱚᱠᱟᱴᱟᱜ ᱥᱩᱡᱳᱜᱽ ᱥᱩᱵᱤᱫᱷᱟ ᱮᱢᱚᱜ ᱡᱟᱹᱨᱩᱲ ᱛᱟᱦᱮᱸ ᱠᱟᱱ, ᱚᱱᱟ ᱥᱩᱡᱳᱜᱽ ᱥᱩᱵᱤᱫᱷᱟ ᱛᱮᱦᱮᱧ ᱫᱷᱟᱹᱵᱤᱡ ᱵᱟᱝ ᱦᱩᱭ ᱠᱟᱱᱟ᱾ ᱮᱠᱮᱱ ᱥᱟᱱᱛᱟᱲ ᱡᱟᱹᱛᱟᱜ ᱫᱚᱨᱚᱫ ᱢᱤᱫᱴᱮᱡ ᱢᱮᱱᱟᱜᱼᱟ, ᱢᱤᱫᱴᱮᱡ ᱥᱟᱱᱛᱟᱲ ᱡᱟᱹᱛᱟᱜ ᱟᱭᱳ ᱜᱚᱜᱚ ᱟᱲᱟᱝ ᱡᱤᱣᱮᱫ ᱫᱚᱦᱚᱭ, ᱚᱱᱟ ᱨᱮᱭᱟᱜ ᱫᱟᱭᱤᱠ ᱢᱮᱱᱟᱜ ᱠᱷᱟᱹᱛᱤᱨ ᱛᱮ ᱛᱮᱦᱮᱧ ᱟᱭᱢᱟ ᱥᱠᱩᱞ ᱨᱮ, ᱛᱮᱦᱮᱧ ᱵᱤᱴᱤᱥᱤ ᱨᱮᱵᱚᱱ ᱧᱮᱞ ᱞᱮᱠᱷᱟᱱ 332ᱴᱤ ᱥᱠᱩᱞ ᱨᱮ ᱥᱟᱱᱛᱟᱞᱤ ᱜᱤᱫᱽᱨᱟᱹ ᱥᱟᱱᱛᱟᱞᱤ ᱥᱟᱵᱡᱮᱠᱴ ᱠᱚ ᱯᱟᱲᱦᱟᱜ ᱠᱟᱱᱟ᱾ ᱚᱱᱟ ᱛᱟᱞᱟᱨᱮ ᱟᱥᱟᱢ ᱥᱚᱨᱠᱟᱨ ᱢᱤᱫᱴᱮᱡ ᱠᱷᱚᱲᱡᱚᱱᱛᱨᱚᱭ ᱪᱟᱞᱟᱣ ᱠᱟᱫᱟ ᱡᱮ ᱥᱟᱱᱛᱟᱞ ᱡᱟᱹᱛᱟᱜ ᱚᱠᱟᱴᱟᱜ ᱜᱚ ᱯᱟᱹᱨᱥᱤ ᱠᱟᱱ, ᱜᱚ ᱟᱲᱟᱝ ᱠᱟᱱ, ᱱᱚᱣᱟ ᱢᱤᱫᱴᱮᱱ ᱪᱟᱵᱟᱭ ᱞᱟᱹᱜᱤᱫ ᱟᱨ ᱚᱠᱚᱭ ᱡᱟᱹᱛᱟᱜ ᱵᱷᱟᱥᱟ ᱪᱟᱵᱟᱜ ᱛᱟᱭᱟ ᱟᱨ ᱦᱟᱥᱟ ᱪᱟᱵᱟᱜ ᱛᱟᱭᱟ, ᱚᱱᱟ ᱵᱷᱟᱥᱟ ᱟᱨ ᱦᱟᱥᱟ ᱪᱟᱵᱟ ᱞᱮᱱᱠᱷᱟᱱ ᱩᱱᱤ ᱡᱟᱹᱛ ᱢᱚᱦᱚᱨ ᱢᱮᱴᱟᱜ ᱞᱟᱹᱜᱤᱫ ᱥᱚᱢᱚᱭ ᱵᱟᱝ ᱡᱟᱹᱨᱩᱲᱟ᱾ ᱥᱚᱨᱠᱟᱨᱟᱜ ᱢᱤᱫᱴᱮᱱ ᱱᱚᱣᱟ ᱯᱚᱨᱤᱠᱚᱞᱯᱚᱱᱟ ᱠᱟᱱᱟ, ᱯᱚᱨᱤᱯᱚᱱᱛᱷᱤ ᱠᱟᱱᱟ, ᱡᱮᱢᱚᱱ ᱥᱟᱱᱛᱟᱞ ᱡᱟᱹᱛ ᱠᱚ ᱢᱚᱦᱚᱨ ᱢᱮᱴᱟᱣ ᱦᱚᱪᱚ ᱟᱨ ᱥᱟᱱᱛᱟᱞ ᱡᱟᱹᱛ ᱢᱚᱦᱚᱨ ᱢᱮᱴᱟᱣ ᱠᱟᱛᱮ ᱥᱚᱨᱠᱟᱨᱟᱜ ᱢᱤᱫᱴᱮᱱ ᱯᱚᱨᱤᱠᱚᱞᱯᱚᱱᱟ ᱦᱮᱡ ᱠᱟᱱᱟ, ᱚᱱᱟ ᱤᱭᱟᱹᱛᱮ ᱜᱚᱴᱟ ᱟᱥᱟᱢ ᱫᱤᱥᱚᱢ ᱨᱮᱱ ᱥᱟᱱᱛᱟᱞ ᱥᱚᱡᱟᱜ ᱦᱩᱭᱩᱜᱼᱟ, ᱵᱩᱡᱷᱟᱹᱣ ᱦᱩᱭᱩᱜᱼᱟ, ᱠᱟᱛᱷᱟ ᱛᱮ ᱟᱥᱟᱢ ᱥᱚᱨᱠᱟᱨ ᱪᱮᱫ ᱮ ᱠᱩᱨᱩᱢᱩᱴᱩᱭᱮᱫ ᱠᱟᱱᱟ᱾ ᱥᱟᱱᱛᱟᱞ ᱡᱟᱹᱛᱟᱜ ᱟᱭᱳ ᱟᱲᱟᱝ ᱥᱮ ᱜᱚᱜᱚ ᱟᱲᱟᱝ ᱡᱩᱫᱤ ᱪᱟᱵᱟ ᱞᱮᱠᱷᱟᱱ ᱱᱚᱰᱮ ᱱᱩᱠᱩ ᱥᱟᱱᱛᱟᱞ ᱡᱟᱹᱛ ᱪᱟ ᱡᱚᱱᱚᱜᱳᱥᱴᱷᱤ ᱨᱮ ᱵᱷᱚᱨᱟᱣ ᱠᱚᱣᱟ ᱟᱨ ᱪᱟ ᱡᱚᱱᱚᱜᱳᱥᱴᱷᱤ ᱨᱮ ᱵᱷᱚᱨᱟᱣ ᱠᱟᱛᱮ ᱛᱮᱦᱮᱧ ᱢᱟᱱᱮ ᱪᱟ ᱡᱚᱱᱚᱜᱳᱥᱴᱷᱤᱭᱟᱜ ᱚᱠᱟᱴᱟᱜ ᱵᱷᱟᱥᱟ ᱠᱟᱱ, ᱚᱱᱟ ᱵᱟᱜᱟᱱᱤᱭᱟ ᱵᱷᱟᱥᱟ ᱨᱚᱲ ᱦᱩᱭᱩᱜ ᱛᱟᱵᱚᱱᱟ ᱟᱨ ᱟᱵᱚᱣᱟᱜ ᱞᱩᱝᱜᱤ ᱯᱟᱹᱧᱪᱤ ᱯᱟᱲᱦᱟᱴ ᱚᱠᱟ ᱠᱚ ᱠᱟᱱᱟ, ᱯᱟᱹᱧᱪᱤ ᱯᱟᱲᱦᱟᱴ ᱛᱩᱢᱫᱟᱜ ᱴᱟᱢᱟᱠ ᱵᱟᱫ ᱠᱟᱛᱮ ᱛᱮᱦᱮᱧ ᱪᱟ ᱡᱚᱱᱚᱜᱳᱥᱴᱷᱤᱭᱟᱜ ᱞᱟᱞ ᱯᱟᱹᱲᱤ ᱵᱟᱸᱫᱮ ᱦᱩᱭᱩᱜ ᱛᱟᱵᱚᱱᱟ ᱟᱨ ᱚᱱᱠᱟᱛᱮ ᱡᱚᱱᱚᱜᱳᱥᱴᱷᱤᱭᱟᱜ ᱚᱠᱟᱴᱟᱜ ᱟᱛᱢᱚ ᱯᱚᱨᱤᱪᱚᱭ, ᱡᱚᱱᱚᱜᱳᱥᱴᱷᱤᱭᱟᱜ ᱚᱠᱟᱴᱟᱜ ᱵᱷᱚᱵᱤᱥᱥᱚᱛ, ᱚᱱᱟ ᱵᱷᱚᱵᱤᱥᱥᱚᱛ ᱥᱟᱱᱟᱢ ᱪᱟᱵᱟᱜᱼᱟ᱾ ᱱᱚᱣᱟ ᱠᱷᱟᱹᱛᱤᱨ ᱛᱮ ᱯᱩᱨᱟᱹ ᱟᱥᱟᱢ ᱫᱤᱥᱚᱢ ᱨᱮᱱ ᱦᱚᱲ ᱥᱚᱡᱟᱜ ᱦᱩᱭᱩᱜᱼᱟ, ᱥᱚᱪᱮᱛᱚᱱᱚᱜ ᱦᱩᱭᱩᱜᱼᱟ ᱟᱨ ᱟᱥᱟᱢ ᱜᱚᱵᱷᱢᱮᱱᱴ ᱵᱤᱨᱩᱫᱷ ᱨᱮ ᱚᱠᱟᱴᱟᱜ ᱜᱚᱱᱚ ᱟᱱᱫᱳᱞᱚᱱ ᱮᱦᱚᱵ ᱠᱟᱱ, ᱱᱚᱣᱟ ᱜᱚᱱᱚ ᱟᱱᱫᱳᱞᱚᱱ ᱨᱮ ᱡᱮᱢᱚᱱ ᱟᱹᱛᱩ ᱟᱹᱛᱩ, ᱰᱤᱦᱟᱹᱛ ᱰᱤᱦᱟᱹᱛ, ᱜᱷᱟᱨᱚᱸᱡᱽ ᱜᱷᱟᱨᱚᱸᱡᱽ ᱨᱮ ᱡᱚᱛᱚ ᱦᱚᱲ ᱩᱰᱩᱠ ᱠᱟᱛᱮ ᱱᱚᱣᱟ ᱟᱥᱟᱢ ᱥᱚᱨᱠᱟᱨ ᱵᱚᱱ ᱩᱫᱩᱜ ᱮᱭᱟ ᱡᱮ ᱥᱟᱹᱨᱤᱜᱮᱢ ᱥᱩᱜᱟᱹᱲ ᱠᱟᱜ ᱞᱮᱭᱟ, ᱥᱟᱹᱨᱤᱜᱮᱢ ᱥᱟᱱᱛᱟᱣ ᱠᱟᱜ ᱞᱮᱭᱟ᱾ ᱟᱨ ᱱᱤᱭᱟᱹ ᱚᱠᱛᱮ ᱨᱮ ᱟᱥᱟᱢ ᱥᱚᱨᱠᱟᱨ ᱢᱤᱫᱴᱮᱱ ᱦᱩᱸᱥᱤᱭᱟᱨᱤ ᱮᱢᱟ ᱞᱮ ᱥᱟᱱᱟᱭᱮᱫ ᱞᱮᱭᱟ ᱡᱮ ᱡᱩᱫᱤ ᱦᱮᱸ ᱥᱟᱱᱛᱟᱞᱤ ᱥᱟᱵᱡᱮᱠᱴ ᱱᱚᱝᱠᱟ ᱠᱚ ᱢᱩᱪᱟᱹᱫᱟ, ᱱᱚᱝᱠᱟ ᱠᱚ ᱚᱪᱚᱜᱟ, ᱱᱤᱭᱟᱹ ᱠᱟᱛᱷᱟ ᱟᱹᱰᱤ ᱥᱯᱚᱥᱴᱚ ᱜᱮᱭᱟ᱾ ᱥᱟᱱᱛᱟᱞ ᱡᱚᱱᱚᱵᱚᱥᱚᱛᱤ ᱚᱧᱪᱚᱞ ᱨᱮ ᱛᱤᱱᱟᱹᱜ ᱮᱥᱟᱢᱤᱥ ᱢᱤᱰᱤᱭᱟᱢ ᱠᱚ ᱢᱮᱱᱟᱜᱼᱟ, ᱥᱟᱱᱟᱢ ᱮᱥᱟᱢᱤᱥ ᱢᱤᱰᱤᱭᱟᱢ ᱪᱟᱵᱟᱜᱼᱟ᱾ ᱟᱨ ᱱᱚᱣᱟ ᱮᱥᱟᱢᱤᱥ ᱢᱤᱰᱤᱭᱟᱢ ᱨᱮ ᱠᱚ ᱯᱟᱲᱦᱟᱜ ᱠᱟᱱ ᱡᱚᱛᱚ ᱥᱴᱩᱰᱮᱱᱴ ᱟᱠᱚᱣᱟᱜ ᱮᱥᱟᱢᱤᱥ ᱛᱮ ᱯᱟᱲᱦᱟᱜ ᱞᱟᱹᱜᱤᱫ ᱠᱚ ᱵᱚᱱᱫᱚᱭᱟ᱾ ᱤᱱᱨᱮ ᱟᱥᱟᱢ ᱥᱚᱨᱠᱟᱨ ᱨᱮ ᱚᱠᱟᱴᱟᱜ ᱮᱥᱟᱢᱤᱥ ᱡᱚᱱᱚᱜᱳᱥᱴᱤᱭᱟᱜ ᱠᱚᱞᱟ ᱠᱨᱤᱥᱴᱤ ᱵᱟᱲᱦᱟᱣ ᱞᱟᱹᱜᱤᱫ ᱩᱛᱛᱚᱨᱚᱱᱟ, ᱚᱠᱟᱴᱟᱜ ᱮᱥᱟᱢᱤᱥ ᱡᱚᱱᱚᱜᱳᱥᱴᱤᱭᱟᱜ ᱥᱚᱝᱥᱠᱨᱤᱛᱤ ᱵᱟᱲᱦᱟᱣᱟ? ᱱᱚᱣᱟ ᱚᱠᱛᱮ ᱨᱮ ᱟᱞᱮ ᱥᱟᱱᱟᱢ ᱥᱟᱱᱛᱟᱲ ᱯᱟᱹᱴᱷᱩᱣᱟᱹ ᱥᱟᱶᱛᱟ ᱥᱮᱱ ᱠᱷᱚᱱ ᱟᱥᱟᱢ ᱥᱚᱨᱠᱟᱨ ᱨᱮ ᱥᱩᱠᱤᱭᱟᱹ ᱞᱮ ᱮᱢᱟᱭ ᱠᱟᱱᱟ, ᱡᱮᱢᱚᱱ ᱟᱹᱰᱤ ᱤᱢᱤᱰᱤᱭᱮᱴ ᱡᱮ ᱵᱤᱴᱤᱥᱤ ᱜᱚᱵᱷᱢᱮᱱᱴ ᱵᱩᱡᱷᱟᱹᱣ ᱠᱟᱛᱮ ᱱᱚᱰᱮᱱᱟᱜ ᱚᱠᱟᱴᱟᱜ ᱦᱚᱠ ᱟᱹᱭᱫᱟᱹᱨᱤ ᱠᱟᱱ ᱛᱟᱠᱚ ᱯᱟᱲᱦᱟᱜ ᱨᱮᱭᱟᱜ ᱚᱠᱟᱴᱟᱜ ᱱᱤᱭᱟᱹ ᱫᱚᱢ ᱥᱟᱱᱛᱟᱞᱤ ᱥᱟᱵᱡᱮᱠᱴ ᱵᱟᱝ ᱦᱮᱡ ᱠᱟᱱ, ᱱᱚᱣᱟ ᱡᱮᱢᱚᱱ ᱤᱢᱤᱰᱤᱭᱮᱴ ᱥᱤᱞᱮᱵᱟᱥ ᱨᱮ ᱦᱤᱡᱩᱜ ᱥᱮᱫ ᱛᱮ ᱱᱩᱠᱩ ᱜᱤᱫᱽᱨᱟᱹ ᱯᱟᱲᱦᱟᱜ ᱨᱮᱭᱟᱜ ᱥᱩᱵᱤᱫᱷᱟ ᱠᱚ ᱧᱟᱢ᱾ ᱛᱤᱱᱟᱹᱜ ᱥᱟᱱᱛᱟᱲᱤ ᱡᱟᱹᱛᱤᱭᱟᱹᱨᱤ ᱥᱟᱶᱛᱟ ᱠᱚ ᱢᱮᱱᱟᱜᱼᱟ, ᱚᱱᱟ ᱠᱚ ᱡᱚᱛᱚ ᱜᱚᱲᱚ ᱥᱚᱯᱚᱦᱚᱫ ᱛᱮ ᱛᱮᱦᱮᱧ ᱱᱚᱣᱟ ᱠᱚᱠᱲᱟᱡᱷᱟᱲ ᱨᱮᱭᱟᱜ ᱠᱟᱹᱨᱤᱜᱟᱸᱣ ᱠᱷᱚᱱ ᱟᱢᱜᱩᱲᱤ ᱫᱷᱟᱹᱵᱤᱡ ᱛᱮ ᱱᱚᱣᱟ ᱨᱮᱞᱤ ᱦᱩᱭᱮᱱᱟ᱾ ᱟᱨ ᱱᱚᱣᱟ ᱨᱮᱞᱤ ᱥᱮᱫ ᱛᱮ ᱥᱚᱨᱠᱟᱨ ᱞᱮ ᱯᱩᱥᱴᱟᱹᱣᱟᱭ ᱠᱟᱱᱟ ᱡᱮ ᱥᱟᱱᱛᱟᱲ ᱠᱚᱣᱟᱜ ᱢᱤᱢᱤᱫ ᱜᱚᱴᱮᱡ ᱞᱮᱠ ᱟᱪᱟᱨ, ᱞᱟᱭ ᱞᱟᱠᱪᱟᱨ, ᱰᱚᱵᱚᱜ ᱡᱚᱦᱟᱨ, ᱟᱹᱨᱤᱪᱟᱹᱞᱤ, ᱨᱚᱲ ᱞᱟᱸᱫᱟ, ᱨᱩ ᱨᱟᱦᱟ, ᱮᱱᱮᱡ ᱥᱮᱨᱮᱧ ᱡᱚᱛᱚᱣᱟᱱ ᱛᱮ ᱥᱚᱨᱠᱟᱨ ᱴᱷᱮᱱ ᱱᱚᱣᱟ ᱫᱟᱹᱵᱤ ᱞᱮ ᱥᱟᱢᱟᱝ ᱠᱮᱜᱼᱟ ᱡᱮ ᱥᱟᱱᱛᱟᱲ ᱠᱚᱫᱚ ᱠᱚ ᱥᱟᱱᱛᱟᱲ ᱠᱟᱱᱟ, ᱪᱟ ᱡᱟᱹᱛᱤ ᱫᱚ ᱵᱟᱝ᱾ ᱟᱨ ᱡᱟᱦᱟᱸ ᱛᱤᱥ ᱦᱚᱸ ᱡᱮᱢᱚᱱ ᱥᱟᱱᱛᱟᱲ ᱠᱚᱫᱚ ᱪᱟ ᱡᱟᱹᱛᱤ ᱵᱟᱠᱚ ᱧᱩᱛᱩᱢᱚᱜ, ᱥᱟᱱᱛᱟᱲ ᱦᱤᱥᱟᱹᱵ ᱛᱮ ᱦᱚᱠ ᱟᱹᱭᱫᱟᱹᱨᱤ ᱠᱚ ᱧᱟᱢ᱾ ᱟᱨ ᱤᱱᱟᱹ ᱫᱚᱥᱟᱨ ᱫᱚ ᱦᱩᱭᱩᱜ ᱠᱟᱱᱟ ᱱᱤᱛ ᱦᱚᱸ ᱜᱤᱨᱟᱹᱵᱟᱹᱥᱤ ᱠᱟᱱ ᱥᱟᱱᱛᱟᱲ ᱠᱚ ᱮᱥᱴᱤ ᱵᱟᱠᱚ ᱧᱟᱢ ᱠᱟᱜᱼᱟ, ᱮᱥᱴᱤ ᱨᱮᱭᱟᱜ ᱫᱚᱨᱡᱟ ᱩᱥᱟᱹᱨᱟ ᱡᱮᱢᱚᱱ ᱠᱚ ᱧᱟᱢ᱾ ᱤᱱᱟᱹ ᱛᱮᱥᱟᱨ ᱫᱚ ᱦᱩᱭᱱᱟ ᱡᱮ ᱥᱟᱱᱛᱟᱲ ᱠᱚᱣᱟᱜ ᱵᱷᱟᱥᱟ ᱚᱠᱟ ᱫᱚ 8 ᱥᱤᱰᱩᱞ ᱨᱮ ᱵᱚᱞᱚ ᱟᱠᱟᱱ, ᱱᱤᱛ ᱦᱚᱸ ᱚᱱᱟ ᱥᱚᱨᱠᱟᱨ ᱨᱩᱯ ᱵᱟᱭ ᱮᱢ ᱠᱟᱣᱫᱟ, ᱟᱥᱚᱞ ᱥᱤᱠᱨᱤᱛᱤ ᱵᱟᱭ ᱮᱢ ᱠᱟᱣᱫᱟ, ᱥᱮ ᱢᱟᱪᱮᱫ ᱠᱚ ᱵᱟᱭ ᱵᱟᱦᱟᱞᱮᱫ ᱠᱚᱣᱟ, ᱥᱮ ᱠᱤᱛᱟᱹᱵ ᱵᱟᱭ ᱯᱟᱥᱱᱟᱣᱮᱫ ᱠᱟᱱᱟ, ᱥᱮ ᱥᱚᱨᱠᱟᱨ ᱨᱮ ᱢᱟᱦᱟᱥᱚᱭ ᱵᱟᱭ ᱟᱸᱜᱚᱪᱮᱫ ᱠᱚᱣᱟ, ᱚᱱᱟ ᱦᱚᱸ ᱡᱮᱢᱚᱱ ᱟᱹᱰᱤ ᱩᱥᱟᱹᱨᱟ ᱟᱸᱜᱚᱪᱚᱜ᱾ ᱟᱨ ᱤᱱᱟᱹ ᱥᱟᱞᱟᱜ ᱛᱮ ᱦᱟᱥᱟ ᱨᱮᱭᱟᱜ ᱦᱚᱠ ᱟᱹᱭᱫᱟᱹᱨᱤ, ᱚᱠᱟ ᱫᱚ ᱯᱨᱚᱴᱮᱠᱴᱮᱰ ᱠᱞᱟᱥ ᱨᱮᱱ ᱦᱚᱲ ᱠᱟᱱ ᱠᱚ, ᱚᱠᱟ ᱫᱚ ᱥᱚᱝᱨᱚᱠᱠᱷᱤᱛ ᱥᱨᱮᱱᱤ ᱨᱮᱱ ᱦᱚᱲ ᱠᱟᱱ ᱠᱚ, ᱩᱱᱠᱩᱣᱟᱜ ᱦᱟᱥᱟ ᱡᱟᱭᱜᱟ ᱠᱚᱠᱲᱟᱡᱷᱟᱲ ᱞᱮᱠᱟᱱ ᱴᱟᱣᱩᱱ ᱨᱮ, ᱜᱚᱥᱟᱭᱜᱟᱸᱣ ᱞᱮᱠᱟᱱ, ᱩᱫᱟᱞᱜᱩᱲᱤ ᱞᱮᱠᱟᱱ ᱴᱟᱣᱩᱱ ᱨᱮ ᱫᱟᱜ ᱫᱚᱨ ᱛᱮ ᱯᱳᱨ ᱡᱮᱴᱷᱤ ᱟᱹᱠᱷᱨᱤᱧᱚᱜ ᱠᱟᱱᱟ, ᱚᱱᱟ ᱦᱚᱸ ᱡᱮᱢᱚᱱ ᱵᱚᱱᱫᱚᱜ ᱡᱟᱹᱨᱩᱲᱟ ᱟᱨ ᱚᱱᱟ ᱵᱚᱱᱫᱚᱭ ᱡᱟᱹᱨᱩᱲᱟ ᱥᱚᱨᱠᱟᱨ ᱥᱮᱫ ᱛᱮ᱾ ᱮᱱᱛᱮᱠᱷᱟᱱ ᱟᱵᱚ ᱵᱚᱱ ᱟᱸᱡᱚᱢ ᱠᱮᱫᱟ ᱡᱮ ᱟᱥᱩ ᱨᱮᱱ ᱡᱟᱦᱟᱸᱭ ᱠᱟᱹᱢᱤᱭᱟᱹᱨ ᱠᱚ ᱢᱮᱱᱟᱜ ᱟᱠᱟᱫ ᱠᱚᱣᱟ, ᱩᱱᱠᱩ ᱠᱚ ᱡᱟᱦᱟᱸ ᱠᱚ ᱠᱷᱚᱡᱚᱜ ᱠᱟᱱᱟ, ᱡᱟᱦᱟᱸ ᱟᱸᱫᱳᱲ ᱱᱤᱛ ᱠᱚ ᱮᱛᱚᱦᱚᱵ ᱟᱠᱟᱫᱟ, ᱟᱯᱱᱟᱨᱟᱜ ᱡᱟᱹᱛ ᱞᱮᱠᱟᱛᱮ ᱵᱟᱧᱪᱟᱜ ᱨᱮᱱᱟᱜ ᱢᱤᱫᱴᱟᱝ ᱡᱟᱦᱟᱸ ᱦᱚᱠ, ᱱᱚᱣᱟ ᱠᱚ ᱠᱚᱠᱚᱭ ᱠᱟᱱᱟ᱾ ᱥᱟᱶ ᱥᱟᱶᱛᱮ ᱥᱟᱱᱛᱟᱲᱤ ᱯᱟᱹᱨᱥᱤ ᱛᱮ ᱚᱞ ᱯᱟᱲᱦᱟᱣ, ᱢᱮᱱᱫᱚ ᱚᱠᱟ ᱟᱭᱳ ᱟᱲᱟᱝ ᱠᱟᱱ, ᱱᱚᱣᱟ ᱵᱟᱵᱚᱫ ᱛᱮ᱾ ᱯᱳᱭᱞᱳ ᱨᱮᱜᱮ ᱯᱟᱹᱨᱥᱤ ᱵᱟᱵᱚᱫ ᱛᱮᱵᱚᱱ ᱦᱤᱡᱩᱜᱼᱟ ᱜᱟᱞᱢᱟᱨᱟᱣ ᱨᱮ, ᱢᱮᱱᱠᱷᱟᱱ ᱟᱵᱚ ᱥᱟᱞᱟᱜ ᱜᱟᱞᱢᱟᱨᱟᱣ ᱨᱮ ᱱᱤᱛ ᱡᱚᱯᱲᱟᱣ ᱠᱟᱛᱮ ᱢᱮᱱᱟᱭ ᱠᱟᱫᱮᱭᱟ ᱟᱥᱩ ᱨᱮᱱ ᱥᱮᱱᱴᱨᱟᱞ ᱯᱨᱮᱥᱤᱰᱮᱱᱴ ᱢᱤᱱᱴᱩ ᱦᱮᱢᱵᱨᱚᱢ ᱜᱚᱢᱠᱮ᱾ ᱜᱚᱢᱠᱮ, ᱩᱱᱤ ᱥᱟᱞᱟᱜ ᱵᱚᱱ ᱨᱚᱯᱚᱲᱟ᱾ ᱟᱫᱚ ᱦᱚᱸᱜᱼᱚᱭ ᱡᱮ ᱛᱤᱦᱤᱧ ᱩᱱᱠᱩᱣᱟᱜ ᱡᱟᱦᱟᱸ ᱟᱸᱫᱳᱲ ᱚᱸᱰᱮ ᱮᱛᱚᱦᱚᱵ ᱟᱠᱟᱱᱟ, ᱯᱟᱹᱨᱥᱤ ᱵᱟᱵᱚᱫ ᱛᱮ, ᱡᱟᱹᱛ ᱞᱮᱠᱟᱛᱮ ᱵᱟᱧᱪᱟᱜ ᱵᱟᱵᱚᱫ ᱛᱮ, ᱥᱟᱹᱨᱤ ᱜᱮᱛᱚ ᱞᱟᱹᱠᱛᱤ ᱠᱟᱱᱟ ᱛᱤᱦᱤᱧ᱾ ᱛᱟᱦᱞᱮ ᱦᱚᱸᱜᱼᱚᱭ ᱱᱚᱣᱟ ᱡᱟᱦᱟᱸ ᱯᱟᱹᱨᱥᱤ, ᱡᱟᱦᱟᱸ ᱟᱭᱳ ᱟᱲᱟᱝ ᱠᱟᱱ, ᱜᱚ ᱯᱟᱹᱨᱥᱤ ᱠᱟᱱ, ᱱᱚᱣᱟ ᱵᱟᱵᱚᱫ ᱛᱮ ᱡᱚᱛᱚ ᱦᱚᱲᱟᱜ ᱜᱮ ᱦᱚᱠ ᱠᱟᱱ ᱛᱟᱠᱚᱣᱟ, ᱟᱹᱭᱫᱟᱹᱨ ᱠᱟᱱ ᱛᱟᱠᱚᱣᱟ᱾ ᱱᱚᱣᱟ ᱯᱷᱟᱱᱰᱟᱢᱮᱱᱴᱟᱞ ᱨᱟᱭᱤᱴᱥ ᱠᱟᱱᱟ ᱢᱤᱫᱴᱟᱝ, ᱡᱮ ᱩᱱᱤ ᱟᱯᱱᱟᱨᱟᱜ ᱟᱭᱳ ᱟᱲᱟᱝ ᱛᱮ ᱚᱞ ᱯᱟᱲᱦᱟᱜ ᱨᱮᱱᱟᱜ ᱫᱟᱣ ᱮ ᱧᱟᱢᱟ᱾ ᱟᱨ ᱱᱚᱣᱟ ᱠᱚ ᱵᱟᱵᱚᱫ ᱛᱮᱜᱮ ᱩᱱᱠᱩ ᱡᱟᱦᱟᱸ ᱫᱟᱹᱵᱤ ᱠᱚᱠᱚ ᱥᱟᱢᱟᱝ ᱟᱠᱟᱫᱟ, ᱨᱚᱯᱚᱲ ᱟᱵᱚᱱ ᱩᱱᱠᱩ ᱥᱟᱞᱟᱜ᱾ ᱢᱤᱱᱴᱩ ᱦᱮᱢᱵᱨᱚᱢ ᱜᱚᱢᱠᱮ ᱟᱵᱚ ᱥᱟᱞᱟᱜ ᱢᱮᱱᱟᱭ ᱠᱟᱫᱮᱭᱟ, ᱟᱥᱩ ᱨᱮᱱ ᱥᱮᱱᱴᱨᱟᱞ ᱯᱨᱮᱥᱤᱰᱮᱱᱴ᱾ ᱡᱚᱦᱟᱨ ᱜᱮ ᱜᱚᱢᱠᱮ, ᱥᱟᱹᱜᱩᱱ ᱫᱟᱨᱟᱢ ᱴᱨᱟᱭᱤᱵᱽ ᱴᱤᱵᱷᱤ ᱨᱮ᱾ ᱦᱮᱸ, ᱡᱚᱦᱟᱨ ᱜᱮ ᱥᱟᱱᱟᱢ ᱠᱚ᱾ ᱮᱠᱟᱞ, ᱜᱚᱢᱠᱮ, ᱟᱯᱮᱭᱟᱜ ᱡᱟᱦᱟᱸ ᱯᱟᱹᱨᱥᱤ ᱵᱟᱵᱚᱫ ᱛᱮ ᱢᱤᱫᱴᱟᱝ ᱟᱸᱫᱳᱲ ᱮᱛᱚᱦᱚᱵ ᱟᱠᱟᱱᱟ ᱡᱮ ᱟᱯᱱᱟᱨᱟᱜ ᱟᱭᱳ ᱟᱲᱟᱝ ᱡᱟᱦᱟᱸ ᱠᱟᱱᱟ ᱚᱱᱟᱛᱮ ᱯᱟᱲᱦᱟᱜ ᱦᱩᱭᱩᱜᱼᱟ, ᱟᱫᱚ ᱱᱚᱣᱟ ᱵᱟᱵᱚᱫ ᱟᱯᱮ ᱚᱠᱟ ᱞᱮᱠᱟᱱᱟᱜ ᱥᱴᱮᱯ ᱯᱮ ᱦᱟᱛᱟᱣ ᱟᱠᱟᱫᱼᱟ? ᱢᱟᱲᱟᱝ ᱨᱮ ᱥᱟᱱᱟᱢ ᱠᱚ, ᱴᱨᱟᱭᱤᱵᱽ ᱴᱤᱵᱷᱤ ᱥᱟᱶᱛᱮ ᱛᱮᱦᱮᱧ ᱛᱤᱱᱟᱹᱜ ᱠᱚ ᱧᱮᱞ ᱠᱚ ᱢᱮᱱᱟᱜ ᱠᱚ, ᱡᱚᱛᱚ ᱜᱮ ᱥᱟᱱᱟᱢ ᱥᱟᱱᱛᱟᱲ ᱯᱟᱹᱴᱷᱩᱣᱟᱹ ᱥᱟᱶᱛᱟ ᱯᱟᱦᱴᱟ ᱥᱮᱱ ᱠᱷᱚᱱ ᱜᱩᱱᱢᱟᱱ ᱡᱚᱦᱟᱨ ᱞᱮ ᱮᱢᱟᱣᱟᱯᱮ ᱠᱟᱱᱟ᱾ ᱟᱨ ᱛᱮᱦᱮᱧ ᱟᱥᱟᱢ ᱯᱚᱱᱚᱛ ᱨᱮ ᱛᱮᱦᱮᱧ ᱜᱤᱨᱟᱹᱵᱟᱹᱥᱤ ᱟᱠᱟᱱ ᱥᱟᱱᱛᱟᱲ ᱠᱚ ᱛᱮᱦᱮᱧ ᱥᱟᱵ ᱢᱮ ᱚᱠᱟᱴᱟᱜ ᱟᱠᱚᱣᱟᱜ ᱟᱭᱳ ᱟᱲᱟᱝ ᱥᱟᱱᱛᱟᱲᱤ ᱛᱮ ᱚᱞᱚᱜ ᱯᱟᱲᱦᱟᱜ ᱨᱮᱭᱟᱜ ᱚᱠᱟᱴᱟᱜ ᱫᱟᱣ ᱧᱟᱢ ᱨᱮᱭᱟᱜ ᱞᱟᱹᱠᱛᱤ ᱛᱟᱦᱮᱸ ᱠᱟᱱᱟ, ᱛᱮᱦᱮᱧ ᱦᱟᱹᱵᱤᱡ ᱚᱱᱟ ᱫᱟᱣ ᱵᱟᱝ ᱧᱟᱢ ᱠᱟᱱᱟ᱾ ᱛᱚ ᱛᱮᱦᱮᱧ ᱚᱱᱟ ᱵᱤᱥᱚᱭ ᱪᱮᱛᱟᱱ ᱨᱮ ᱛᱮᱦᱮᱧ ᱟᱥᱟᱢ ᱥᱚᱨᱠᱟᱨ ᱥᱟᱶᱛᱮ ᱟᱭᱢᱟ ᱫᱚᱢ ᱜᱟᱱ ᱜᱟᱯᱟᱞᱢᱟᱨᱟᱣ ᱦᱩᱭᱱᱟ᱾ ᱟᱨ ᱟᱭᱢᱟ ᱫᱚᱢ ᱜᱮ ᱟᱥᱟᱢ ᱥᱚᱨᱠᱟᱨ ᱢᱮᱱ ᱠᱮᱫᱟ ᱡᱮ ᱟᱯᱮᱭᱟᱜ ᱯᱟᱹᱨᱥᱤ ᱛᱮ ᱥᱮ ᱥᱟᱱᱛᱟᱞᱤ ᱯᱟᱹᱨᱥᱤ ᱛᱮ ᱟᱯᱮ ᱚᱞᱚᱜ ᱯᱟᱲᱦᱟᱜ ᱨᱮᱭᱟᱜ ᱥᱩᱵᱤᱫᱷᱟ ᱯᱮ ᱧᱟᱢᱟ᱾ ᱢᱮᱱᱠᱷᱟᱱ ᱛᱮᱦᱮᱧ ᱥᱟᱵ ᱢᱮ, ᱛᱮᱦᱮᱧ ᱦᱟᱹᱵᱤᱡ, ᱟᱨ ᱛᱮᱦᱮᱧ ᱥᱟᱵ ᱢᱮ ᱤᱭᱩᱯᱤᱮ ᱥᱚᱨᱠᱟᱨ ᱤᱱᱠᱟᱜᱮ ᱯᱟᱨᱚᱢᱮᱱ ᱛᱟᱭᱟ, ᱩᱱᱤ ᱦᱚᱸ ᱤᱱᱠᱟᱹ ᱮᱲᱮ ᱤᱫᱤ ᱠᱮᱫ ᱞᱮᱭᱟ᱾ ᱱᱤᱛᱚᱜ ᱮᱱᱰᱤᱮ ᱥᱚᱨᱠᱟᱨ ᱢᱮᱱᱟᱭᱟ, ᱛᱚ ᱮᱱᱰᱤᱮ ᱥᱚᱨᱠᱟᱨ ᱦᱚᱸ ᱚᱱᱟᱜᱮ ᱛᱮᱦᱮᱧ ᱫᱷᱟᱹᱨᱤᱡ ᱵᱟᱭ ᱞᱟᱹᱜᱩ ᱦᱚᱪᱚ ᱠᱟᱫᱟ᱾ ᱛᱚ ᱛᱮᱦᱮᱧ ᱱᱚᱣᱟ ᱟᱹᱰᱤ ᱵᱷᱟᱵᱽᱱᱟ ᱨᱮᱭᱟᱜ ᱠᱟᱛᱷᱟ ᱠᱟᱱᱟ ᱡᱮ ᱛᱮᱦᱮᱧ ᱵᱷᱟᱨᱚᱛ ᱫᱤᱥᱚᱢ ᱨᱮ ᱮᱴᱟᱜ ᱮᱴᱟᱜ ᱯᱚᱱᱚᱛ ᱨᱮ ᱛᱮᱦᱮᱧ ᱥᱟᱱᱛᱟᱞᱤ ᱛᱮ ᱟᱠᱚ ᱯᱟᱲᱦᱟᱜ ᱨᱮᱭᱟᱜ ᱥᱩᱵᱤᱫᱷᱟ ᱠᱚ ᱧᱟᱢᱮᱫ ᱠᱟᱱᱟ, ᱮᱱᱠᱷᱟᱱ ᱛᱮᱦᱮᱧ ᱟᱥᱟᱢ ᱨᱮ ᱚᱱᱟ ᱫᱚ ᱵᱟᱝ ᱦᱩᱭᱩᱜ ᱠᱟᱱᱟ᱾ ᱛᱚ ᱱᱚᱣᱟ ᱜᱮ ᱟᱞᱮ ᱞᱮ ᱛᱮᱦᱮᱧ ᱥᱟᱱᱟᱢ ᱥᱟᱱᱛᱟᱲ ᱯᱟᱹᱴᱷᱩᱣᱟᱹ ᱥᱟᱶᱛᱟ ᱥᱮ ᱚᱞ ᱥᱟᱱᱛᱟᱲ ᱥᱴᱩᱰᱮᱱᱴ ᱤᱭᱩᱱᱤᱭᱚᱱ ᱜᱚᱴᱟ ᱟᱥᱟᱢ ᱨᱮ, ᱡᱮᱢᱚᱱ ᱟᱥᱟᱢ ᱨᱮᱱ ᱛᱤᱱᱟᱹᱜ ᱯᱟᱹᱴᱷᱩᱣᱟᱹ ᱜᱤᱫᱽᱨᱟᱹ ᱠᱚ ᱢᱮᱱᱟᱜ ᱠᱚᱣᱟ, ᱡᱟᱛᱮ ᱟᱠᱚᱣᱟᱜ ᱟᱭᱳ ᱟᱲᱟᱝ ᱛᱮᱠᱚ ᱯᱟᱲᱦᱟᱣ ᱫᱟᱲᱮᱭᱟᱜ, ᱚᱱᱟ ᱵᱟᱠᱷᱨᱟ ᱛᱮ ᱜᱚᱴᱟ ᱟᱥᱟᱢ ᱨᱮ ᱛᱮᱦᱮᱧ ᱢᱤᱫᱴᱮᱱ ᱟᱸᱫᱳᱲ ᱮᱦᱚᱵ ᱠᱟᱱᱟ ᱥᱮ ᱦᱩᱞᱥᱟᱹᱭ ᱮᱦᱚᱵ ᱠᱟᱱᱟ ᱡᱮ ᱟᱭᱳ ᱟᱲᱟᱝ ᱛᱮ ᱯᱟᱲᱦᱟᱜ ᱨᱮᱭᱟᱜ᱾ ᱪᱮᱫᱟᱜ ᱥᱮ ᱱᱚᱣᱟ ᱫᱚ ᱥᱟᱵ ᱢᱮ ᱛᱮᱦᱮᱧ ᱡᱚᱛᱚ ᱜᱮ ᱦᱩᱫᱤᱥ ᱧᱟᱢᱮᱫ ᱠᱟᱱ ᱜᱮᱭᱟ ᱠᱚ ᱡᱮ ᱛᱤᱦᱤᱧ ᱟᱥᱟᱢ ᱨᱮᱱ ᱥᱟᱱᱛᱟᱞ ᱠᱚ ᱡᱮᱞᱮᱠᱟ ᱥᱟᱵ ᱢᱮ ᱛᱮᱦᱮᱧ ᱮᱴᱟᱜ ᱮᱴᱟᱜ ᱯᱟᱹᱨᱥᱤ ᱨᱮ ᱛᱮᱦᱮᱧ ᱥᱟᱵ ᱢᱮ ᱱᱚᱰᱮ ᱠᱚ ᱡᱮᱞᱮᱠᱟ ᱯᱚᱯᱩᱞᱮᱥᱚᱱ ᱦᱚᱸᱠᱚ ᱠᱚᱢᱟᱣ ᱜᱮᱭᱟ᱾ ᱛᱮᱦᱮᱧ ᱥᱟᱵ ᱢᱮ ᱵᱳᱨᱳ, ᱫᱮᱣᱨᱤ, ᱠᱟᱨᱵᱤ, ᱨᱟᱵᱷᱟ, ᱩᱱᱠᱩ ᱡᱩᱫᱤ ᱟᱭᱳ ᱟᱲᱟᱝ ᱛᱮ ᱯᱟᱲᱦᱟᱣ ᱨᱮᱭᱟᱜ ᱥᱚᱨᱠᱟᱨ ᱥᱩᱵᱤᱫᱷᱟᱭ ᱮᱢᱟ ᱠᱚ ᱠᱟᱱᱟ, ᱛᱟᱦᱚᱞᱮ ᱥᱟᱱᱛᱟᱞ ᱛᱮ ᱪᱮᱫᱟᱜ ᱵᱟᱝ ᱦᱩᱭᱩᱜᱼᱟ? ᱪᱮᱫᱟᱜ ᱥᱮ ᱥᱟᱱᱛᱟᱞ ᱫᱚ ᱢᱤᱫᱴᱮᱡ 8 ᱥᱤᱰᱩᱞ ᱞᱮᱝᱜᱩᱭᱮᱡᱽ ᱠᱟᱱᱟ᱾ 8 ᱥᱤᱰᱩᱞ ᱞᱮᱝᱜᱩᱭᱮᱡᱽ, 8 ᱥᱤᱰᱩᱞ ᱨᱮ ᱡᱟᱭᱜᱟ ᱧᱟᱢ ᱛᱟᱭᱱᱚᱢ ᱦᱚᱸ ᱛᱮᱦᱮᱧ ᱡᱩᱫᱤ ᱥᱟᱱᱛᱟᱞ ᱛᱮ ᱯᱟᱲᱦᱟᱣ ᱨᱮᱭᱟᱜ ᱦᱚᱠ ᱵᱟᱠᱚ ᱧᱟᱢ ᱠᱷᱟᱱ, ᱱᱚᱣᱟ ᱫᱚ ᱥᱟᱵ ᱢᱮ ᱢᱤᱫᱴᱮᱡ ᱡᱟᱹᱛ ᱪᱮᱛᱟᱱ ᱨᱮ ᱢᱤᱫᱴᱮᱡ ᱱᱚᱣᱟ ᱫᱚ ᱪᱮᱫ ᱦᱩᱭᱩᱜᱼᱟ, ᱚᱱᱱᱟᱭ ᱠᱚ ᱢᱮᱛᱟᱜ ᱠᱟᱱᱟ, ᱥᱮ ᱱᱚᱣᱟ ᱫᱚ ᱢᱤᱫᱴᱮᱡ ᱢᱚᱡᱟᱜ ᱵᱟᱝ ᱦᱩᱭᱩᱜᱼᱟ᱾ ᱛᱚ ᱚᱱᱟᱛᱮ ᱟᱞᱮ ᱞᱮ ᱢᱮᱱᱮᱫ ᱠᱟᱱᱟ ᱡᱮ ᱛᱤᱦᱤᱧ ᱚᱠᱛᱮ ᱢᱮᱱᱟᱜ ᱜᱮᱭᱟ, ᱡᱮ ᱛᱤᱦᱤᱧ ᱚᱠᱛᱮ ᱛᱟᱦᱮᱱ ᱨᱮᱜᱮ ᱟᱥᱟᱢ ᱥᱚᱨᱠᱟᱨ ᱦᱚᱸᱞᱮ ᱱᱮᱦᱚᱨᱟᱭ ᱠᱟᱱᱟ, ᱵᱟᱨᱚᱢᱵᱟᱨ, ᱵᱟᱨ ᱵᱟᱨ ᱞᱮ ᱱᱮᱦᱚᱨᱟᱭ ᱠᱟᱱᱟ, ᱡᱮᱢᱚᱱ ᱟᱥᱟᱢ ᱨᱮ ᱛᱤᱱᱟᱹᱜ ᱜᱤᱨᱟᱹᱵᱟᱹᱥᱤ ᱥᱟᱱᱛᱟᱲ ᱠᱚ ᱢᱮᱱᱟᱜ ᱠᱚᱣᱟ, ᱚᱠᱟ ᱠᱚᱨᱮ ᱥᱟᱱᱛᱟᱲᱤ ᱯᱟᱹᱴᱷᱩᱣᱟᱹ ᱜᱤᱫᱽᱨᱟᱹ ᱠᱚᱠᱚ ᱢᱮᱱᱟᱜ ᱠᱚᱣᱟ, ᱚᱸᱰᱮ ᱡᱮᱢᱚᱱ ᱥᱟᱱᱛᱟᱲᱤ ᱛᱮ ᱯᱟᱲᱦᱟᱜ ᱨᱮᱭᱟᱜ ᱵᱮᱵᱚᱥᱛᱷᱟ ᱦᱩᱭᱩᱜ ᱢᱟ, ᱚᱞᱚᱜ ᱯᱟᱲᱦᱟᱜ ᱨᱮᱭᱟᱜ ᱵᱮᱵᱚᱥᱛᱷᱟ ᱦᱩᱭᱩᱜ ᱢᱟ᱾ ᱚᱱᱟ ᱫᱚ ᱟᱞᱮ ᱛᱮᱦᱮᱧ ᱥᱚᱢᱚᱭ ᱥᱚᱢᱚᱭ ᱨᱮ ᱛᱮᱦᱮᱧ ᱥᱚᱨᱠᱟᱨ ᱴᱷᱮᱱ ᱫᱟᱹᱵᱤ ᱥᱟᱠᱟᱢ ᱞᱮ ᱥᱟᱢᱟᱝ ᱟᱹᱜᱩ ᱠᱮᱫᱟ, ᱜᱟᱯᱟᱞᱢᱟᱨᱟᱣ ᱦᱚᱸ ᱦᱩᱭ ᱠᱟᱱᱟ, ᱢᱮᱱᱠᱷᱟᱱ ᱛᱮᱦᱮᱧ ᱫᱷᱟᱹᱨᱤᱡ ᱱᱚᱣᱟ ᱫᱚ ᱵᱟᱝ ᱧᱮᱞ ᱧᱟᱢᱚᱜᱚᱜ ᱠᱟᱱᱟ᱾ ᱛᱚ ᱱᱤᱛᱚᱜ ᱦᱚᱸ ᱚᱱᱟᱛᱮ ᱱᱤᱛᱚᱜ ᱞᱮ ᱢᱮᱱᱮᱫ ᱠᱟᱱᱟ ᱡᱮ ᱛᱮᱦᱮᱧ ᱡᱮ ᱟᱵᱚ ᱵᱚᱱ ᱧᱮᱞ ᱟᱹᱜᱩ ᱠᱮᱫᱟ᱾ ᱮᱱᱛᱮᱠᱷᱟᱱ ᱛᱤᱦᱤᱧ ᱞᱮᱠᱟᱱ ᱫᱤᱱ ᱨᱮ ᱚᱸᱰᱮ ᱟᱥᱩ ᱠᱚ ᱠᱷᱚᱡᱚᱜ ᱠᱟᱱᱟ ᱥᱟᱱᱛᱟᱲᱤ ᱛᱮ ᱯᱟᱲᱦᱟᱜ ᱞᱟᱹᱜᱤᱫ᱾ ᱟᱫᱚ ᱦᱚᱸᱜᱼᱚᱭ ᱡᱮ ᱢᱤᱫᱴᱟᱝ ᱠᱷᱚᱡᱽ ᱠᱟᱱᱟ ᱟᱯᱱᱟᱨᱟᱜ ᱟᱭᱳ ᱟᱲᱟᱝ ᱛᱮ ᱯᱟᱲᱦᱟᱜ ᱨᱮᱱᱟᱜ, ᱱᱚᱣᱟ ᱛᱚ ᱢᱤᱫᱴᱟᱝ ᱟᱠᱚᱣᱟᱜ ᱡᱚᱛᱚ ᱠᱷᱚᱱ ᱢᱟᱨᱟᱝ ᱚᱫᱷᱤᱠᱟᱨ ᱠᱟᱱ ᱛᱟᱠᱚᱣᱟ᱾ ᱱᱚᱣᱟ ᱚᱫᱷᱤᱠᱟᱨ ᱚᱠᱚᱭᱮ ᱮᱢᱟᱣᱟᱠᱚᱣᱟ ᱟᱨ ᱛᱤᱥ ᱠᱚᱛᱮ ᱠᱚ ᱧᱟᱢᱟ, ᱠᱩᱠᱞᱤ ᱢᱟ ᱠᱟᱱ ᱜᱮ᱾ ᱮᱱᱛᱮᱠᱷᱟᱱ ᱛᱤᱦᱤᱧ ᱞᱮᱠᱟᱱ ᱫᱤᱱ ᱨᱮ ᱟᱯᱱᱟᱨᱟᱜ ᱟᱭᱳ ᱟᱲᱟᱝ ᱛᱮ ᱯᱟᱲᱦᱟᱜ ᱞᱟᱹᱜᱤᱫ ᱦᱚᱸ ᱦᱩᱞᱥᱟᱹᱭ ᱞᱟᱜᱟᱜ ᱠᱟᱱᱟ᱾ ᱩᱱ ᱦᱚᱸ ᱧᱮᱞ ᱟᱠᱟᱱᱟ, ᱢᱮᱱᱫᱚ ᱥᱮᱫᱟᱭ ᱵᱤᱫᱟᱹᱞ ᱨᱮᱦᱚᱸ ᱧᱮᱞ ᱟᱠᱟᱱᱟ, ᱛᱤᱦᱤᱧ ᱦᱚᱸ ᱧᱮᱞᱚᱜ ᱠᱟᱱᱟ, ᱡᱚᱛᱚ ᱯᱚᱱᱚᱛ ᱨᱮᱜᱮ ᱧᱮᱞᱚᱜᱚᱜ ᱠᱟᱱᱟ᱾ ᱪᱟᱞᱟᱜ ᱟᱵᱚᱱ, ᱢᱮᱱᱟᱭ ᱠᱟᱫᱮᱭᱟ ᱢᱤᱱᱴᱩ ᱜᱚᱢᱠᱮ, ᱢᱤᱱᱴᱩ ᱜᱚᱢᱠᱮ ᱴᱷᱮᱱᱤᱧ ᱪᱟᱞᱟᱜᱼᱟ᱾ ᱢᱤᱱᱴᱩ ᱜᱚᱢᱠᱮ, ᱛᱤᱦᱤᱧ ᱡᱟᱦᱟᱸ ᱥᱟᱱᱛᱟᱲᱤ ᱛᱮ ᱚᱞ ᱯᱟᱲᱦᱟᱜ ᱯᱮ ᱠᱷᱚᱡᱚᱜ ᱠᱟᱱᱟ, ᱥᱚᱨᱠᱟᱨ ᱴᱷᱮᱱ ᱫᱟᱹᱵᱤ ᱯᱮ ᱫᱚᱦᱚᱭᱮᱫᱟ, ᱟᱫᱚ ᱱᱚᱜᱼᱚᱭ ᱱᱚᱣᱟ ᱟᱭᱳ ᱟᱲᱟᱝ ᱛᱮ ᱯᱟᱲᱦᱟᱜ ᱞᱟᱹᱜᱤᱫ ᱚᱠᱟᱴᱟᱜ ᱪᱤᱠᱤ ᱟᱯᱮ ᱫᱚ ᱚᱸᱰᱮ ᱯᱮ ᱴᱷᱟᱲᱚ ᱜᱚᱴᱟᱣ ᱟᱠᱟᱜᱼᱟ? ᱪᱤᱠᱤ ᱨᱮᱭᱟᱜ ᱠᱟᱛᱷᱟ ᱢᱮᱱᱠᱷᱟᱱ ᱡᱮ ᱟᱵᱚ ᱛᱮᱦᱮᱧ ᱡᱚᱛᱚ ᱜᱮᱵᱚᱱ ᱵᱟᱲᱟᱭ ᱜᱮᱭᱟ ᱡᱮ ᱜᱚᱴᱟ ᱵᱷᱟᱨᱚᱛ ᱫᱤᱥᱚᱢ ᱨᱮ ᱡᱮ ᱥᱟᱱᱛᱟᱲᱟᱜ ᱱᱤᱡᱮᱨᱟᱜ ᱪᱤᱠᱤ ᱢᱮᱱᱟᱜ ᱛᱟᱵᱚᱱᱟ᱾ ᱟᱨ ᱡᱮᱞᱮᱠᱟ ᱥᱟᱵ ᱢᱮ ᱛᱮᱦᱮᱧ ᱜᱚᱴᱟ ᱵᱷᱟᱨᱚᱛ ᱯᱚᱱᱚᱛ ᱨᱮ ᱡᱮ ᱜᱚᱴᱟ ᱵᱷᱟᱨᱚᱛ ᱫᱤᱥᱚᱢ ᱨᱮ ᱥᱟᱱᱛᱟᱲ ᱠᱚ ᱡᱩᱢᱤᱫᱚᱜ ᱞᱟᱹᱜᱤᱫ ᱠᱷᱟᱡ ᱢᱤᱫ ᱪᱤᱠᱤ ᱟᱨ ᱢᱤᱫ ᱯᱟᱹᱨᱥᱤ ᱫᱚ ᱚᱱᱟ ᱫᱚ ᱡᱟᱹᱨᱩᱲ ᱠᱟᱱᱟ᱾ ᱛᱚ ᱟᱵᱚ ᱛᱮᱦᱮᱧ ᱵᱷᱟᱨᱚᱛ ᱫᱤᱥᱚᱢ ᱨᱮ ᱚᱠᱟᱴᱟᱜ ᱯᱚᱱᱚᱛ ᱠᱚ ᱢᱮᱱᱟᱜᱼᱟ, ᱡᱚᱛᱚ ᱯᱚᱱᱚᱛ ᱨᱮ ᱚᱠᱟᱴᱟᱜ ᱪᱤᱠᱤ ᱪᱟᱞᱟᱜᱼᱟ, ᱛᱚ ᱚᱱᱟ ᱪᱤᱠᱤ ᱛᱮᱜᱮ ᱟᱞᱮ ᱦᱚᱸ ᱟᱥᱟᱢ ᱨᱮᱦᱚᱸ ᱥᱟᱱᱛᱟᱲᱤ ᱛᱮ ᱯᱟᱲᱦᱟᱜ ᱨᱮᱭᱟᱜ ᱚᱱᱟ ᱫᱚ ᱵᱟᱹᱲᱛᱤ ᱥᱩᱵᱤᱫᱷᱟ ᱦᱩᱭᱩᱜᱼᱟ᱾ ᱟᱨ ᱪᱮᱫᱟᱜ ᱥᱮ ᱢᱤᱫ ᱪᱤᱠᱤ ᱢᱤᱫ ᱯᱟᱹᱨᱥᱤ, ᱟᱨ ᱱᱚᱣᱟ ᱞᱮᱠᱟᱛᱮ ᱟᱵᱚ ᱦᱚᱲ ᱡᱩᱢᱤᱫ ᱫᱟᱲᱮᱭᱟᱵᱚᱱᱟ ᱟᱨ ᱱᱚᱣᱟ ᱛᱮ ᱟᱵᱚᱣᱟᱜ ᱛᱮᱦᱮᱧ ᱥᱟᱵ ᱢᱮ ᱚᱞᱚᱜ ᱯᱟᱲᱦᱟᱜ ᱥᱮᱬᱟ ᱨᱮᱭᱟᱜ ᱢᱤᱫᱴᱮᱱ ᱵᱟᱹᱲᱛᱤ ᱥᱩᱵᱤᱫᱷᱟ ᱦᱩᱭᱩᱜ ᱛᱟᱵᱚᱱᱟ᱾ ᱛᱚ ᱚᱱᱟᱛᱮ ᱟᱞᱮ ᱦᱚᱸᱞᱮ ᱢᱮᱱᱟ ᱡᱮ ᱛᱮᱦᱮᱧ ᱥᱟᱵ ᱢᱮ ᱟᱞᱮ ᱟᱥᱟᱢ ᱨᱮ ᱱᱤᱝᱠᱟ ᱦᱩᱭ ᱠᱟᱱᱟ, ᱛᱟᱞᱟᱢᱟᱞᱟ ᱨᱮ ᱱᱤᱝᱠᱟ ᱠᱟᱱ ᱛᱟᱞᱮᱭᱟ ᱡᱮ ᱠᱞᱟᱥ 9, 10 ᱨᱮ Secondary Education Board of Assam, ᱛᱚ ᱱᱩᱭ ᱱᱤᱝᱠᱟ ᱠᱟᱫᱟ ᱡᱮ 9, 10 ᱨᱮᱫᱚ ᱥᱟᱵ ᱢᱮ ᱥᱟᱱᱛᱟᱞᱤ ᱯᱟᱹᱨᱥᱤ ᱛᱮ ᱤᱞᱮᱠᱴᱤᱵᱷ ᱥᱟᱵᱡᱮᱠᱴ ᱞᱮᱠᱟᱛᱮ ᱛᱮᱦᱮᱧ ᱯᱟᱲᱦᱟᱣ ᱨᱮᱭᱟᱜ ᱥᱩᱵᱤᱫᱷᱟ ᱢᱮᱱᱟᱜᱼᱟ᱾ ᱟᱨ ᱚᱱᱟ ᱦᱚᱸ ᱥᱟᱵ ᱢᱮ ᱯᱟᱹᱦᱤᱞ ᱠᱷᱚᱱ ᱫᱚ ᱥᱟᱵ ᱢᱮ ᱨᱳᱢᱟᱱ ᱪᱤᱠᱤ ᱛᱮ ᱚᱱᱟ ᱫᱚ ᱯᱟᱲᱦᱟᱣ ᱠᱟᱛᱮ ᱠᱚ ᱦᱮᱡ ᱠᱟᱱᱟ᱾ ᱛᱚ ᱱᱤᱛᱚᱜ ᱟᱞᱮ ᱱᱚᱰᱮ ᱤᱭᱟᱹᱜ ᱠᱟᱱᱟ ᱡᱮ ᱯᱟᱹᱦᱤᱞ ᱛᱮ ᱥᱟᱱᱛᱟᱞᱤ ᱛᱮ ᱯᱟᱲᱦᱟᱜ ᱨᱮᱭᱟᱜ ᱱᱚᱣᱟ ᱨᱮᱱᱟᱜ ᱤᱢᱯᱞᱤᱢᱮᱱᱴ, ᱥᱟᱱᱛᱟᱞᱤ ᱯᱟᱹᱨᱥᱤ ᱤᱢᱯᱞᱤᱢᱮᱱᱴ ᱞᱮ ᱠᱷᱚᱡᱚᱜ ᱠᱟᱱᱟ᱾ ᱮᱱᱛᱮᱠᱷᱟᱱ ᱛᱤᱦᱤᱧ ᱥᱟᱱᱛᱟᱲᱤ ᱯᱟᱹᱨᱥᱤ ᱛᱮ ᱯᱟᱲᱦᱟᱜ ᱞᱟᱹᱜᱤᱫ ᱛᱮ ᱜᱚᱴᱟ ᱯᱚᱱᱚᱛ, ᱜᱚᱴᱟ ᱨᱮᱱ ᱥᱟᱱᱛᱟᱲ ᱦᱚᱯᱚᱱ ᱜᱮᱠᱚ ᱠᱷᱚᱡᱚᱜ ᱠᱟᱱᱟ᱾ ᱟᱨ ᱛᱮᱦᱮᱧ ᱡᱟᱦᱟᱸ ᱨᱮ ᱱᱤᱛ ᱦᱚᱸ ᱢᱤᱫ ᱵᱟᱨ ᱡᱟᱭᱜᱟ ᱠᱚᱨᱮ ᱧᱮᱞᱚᱜᱚᱜ ᱜᱮᱭᱟ ᱪᱤᱠᱤ ᱨᱮᱱᱟᱜ ᱟᱱᱟᱴ᱾ ᱠᱟᱛᱷᱟ ᱢᱟ ᱥᱟᱨᱟ ᱜᱷᱟᱹᱲᱤᱡ ᱜᱮ ᱨᱟᱣᱟ ᱡᱮ ᱢᱤᱫ ᱪᱤᱠᱤ, ᱢᱤᱫ ᱯᱟᱹᱨᱥᱤ, ᱢᱤᱫ ᱪᱤᱠᱤ, ᱦᱚᱨᱮ ᱩᱫᱩᱜ ᱚᱞ ᱪᱤᱠᱤ, ᱠᱟᱛᱷᱟ ᱨᱟᱣᱟᱜᱼᱟ᱾ ᱢᱮᱱᱠᱷᱟᱱ ᱜᱚᱴᱟ ᱡᱟᱭᱜᱟ ᱨᱮ ᱱᱚᱣᱟ ᱨᱮᱱᱟᱜ ᱚᱱᱠᱟᱱᱟᱜ ᱵᱮᱣᱦᱟᱨ ᱵᱟᱝ ᱧᱮᱞ ᱧᱟᱢ ᱟᱠᱟᱱᱟ᱾ ᱱᱤᱛ ᱦᱚᱸ ᱠᱤᱪᱷᱩ ᱠᱤᱪᱷᱩ ᱡᱟᱭᱜᱟ ᱢᱮᱱᱟᱜ ᱟᱠᱟᱫ ᱜᱮᱭᱟ, ᱡᱟᱦᱟᱸ ᱠᱚᱨᱮ ᱫᱚ ᱦᱚᱸᱜᱼᱚᱭ ᱱᱚᱣᱟ ᱪᱤᱠᱤ ᱨᱮᱱᱟᱜ ᱮᱯᱮᱨᱦᱮᱸᱰᱮᱡ ᱞᱮᱛᱟᱲ ᱢᱮᱱᱟᱜ ᱟᱠᱟᱫᱟ᱾ ᱢᱮᱱᱠᱷᱟᱱ ᱢᱤᱱᱴᱩ ᱜᱚᱢᱠᱮ ᱴᱷᱮᱱ ᱱᱚᱣᱟ ᱠᱩᱠᱞᱤ ᱜᱮ ᱟᱨᱦᱚᱸ ᱢᱤᱫ ᱫᱷᱟᱣ ᱤᱧ ᱫᱚᱦᱚᱭᱟ ᱡᱮ ᱢᱤᱫ ᱯᱟᱹᱨᱥᱤ ᱢᱤᱫ ᱪᱤᱠᱤ, ᱱᱚᱣᱟ ᱢᱟ ᱟᱹᱰᱤ ᱱᱟᱯᱟᱭ ᱠᱟᱛᱷᱟ ᱠᱟᱱᱟ ᱥᱮ ᱞᱟᱹᱠᱛᱤ ᱦᱚᱸ ᱠᱟᱱᱟ, ᱱᱚᱣᱟᱛᱮ ᱡᱩᱢᱤᱫ ᱦᱤᱡᱩᱜᱚᱜᱼᱟ, ᱡᱚᱥ ᱦᱚᱸ ᱚᱱᱟᱜᱮ ᱛᱟᱦᱮᱸ ᱠᱟᱱᱟ᱾ ᱢᱮᱱᱠᱷᱟᱱ ᱟᱸᱡᱚᱢ ᱧᱟᱢ ᱮᱫᱟᱞᱮ ᱢᱤᱫ ᱠᱷᱟᱥ ᱰᱚᱜᱚᱨ ᱠᱷᱚᱱ ᱡᱮ ᱵᱟᱝᱢᱟ ᱟᱥᱟᱢ ᱨᱮᱫᱚ ᱨᱳᱢᱟᱱ ᱪᱤᱠᱤ ᱠᱷᱚᱡᱚᱜ ᱠᱟᱱᱟ᱾ ᱢᱤᱱᱴᱩ ᱜᱚᱢᱠᱮ, ᱮᱱᱛᱮᱠᱷᱟᱱ ᱱᱚᱣᱟ ᱠᱩᱠᱞᱤ ᱨᱮᱱᱟᱜ ᱛᱮᱞᱟ ᱦᱚᱸ ᱦᱟᱛᱟᱣ ᱦᱩᱭᱩᱜᱚᱜᱼᱟ ᱡᱮ ᱛᱤᱦᱤᱧ ᱡᱟᱦᱟᱸ ᱪᱤᱠᱤ ᱨᱮᱱᱟᱜ ᱮᱯᱮᱨᱦᱮᱸᱰᱮᱡ ᱚᱸᱰᱮ ᱨᱟᱠᱟᱵ ᱟᱠᱟᱱᱟ, ᱚᱱᱟ ᱵᱟᱵᱚᱫ ᱛᱮᱦᱚᱸ ᱞᱟᱹᱠᱛᱤ ᱢᱮᱱᱟᱜ ᱟᱠᱟᱫᱟ ᱵᱟᱰᱟᱭ ᱨᱮᱱᱟᱜ, ᱵᱟᱯᱟᱰᱟᱭ ᱨᱮᱱᱟᱜ, ᱵᱟᱰᱟᱭ ᱦᱚᱪᱚ ᱨᱮᱱᱟᱜ, ᱡᱚᱛᱚ ᱠᱤᱪᱷᱩ ᱨᱮᱱᱟᱜ ᱜᱮ ᱞᱟᱹᱠᱛᱤ ᱢᱮᱱᱟᱜ ᱟᱠᱟᱫᱟ᱾ ᱛᱮᱦᱮᱧ ᱦᱚᱭᱛᱳ ᱦᱩᱭ ᱫᱟᱲᱮᱭᱟᱜᱼᱟ ᱡᱮ ᱠᱤᱪᱷᱩ ᱵᱟᱰᱟᱭ ᱢᱮᱱᱟᱜᱼᱟ, ᱠᱤᱪᱷᱩ ᱵᱟᱝ ᱵᱟᱰᱟᱭ ᱢᱮᱱᱟᱜ ᱟᱠᱟᱫᱟ᱾ ᱚᱱᱟ ᱵᱟᱝ ᱵᱟᱰᱟᱭ ᱠᱚ ᱵᱟᱰᱟᱭ ᱨᱮ ᱥᱮᱴᱮᱨ ᱦᱩᱭᱩᱜᱚᱜᱼᱟ᱾ ᱟᱨ ᱦᱚᱸᱜᱼᱚᱭ ᱱᱚᱣᱟ ᱪᱮᱸᱜᱷᱟᱣᱱᱟ ᱪᱟᱹᱲᱤᱭᱟᱹ ᱠᱳᱱ ᱦᱩᱭᱩᱜ ᱞᱟᱹᱠᱛᱤ ᱠᱟᱱᱟ᱾ ᱟᱥᱟᱢ ᱢᱚᱛᱚ ᱫᱚ ᱵᱟᱝ, ᱵᱤᱦᱟᱨ, ᱵᱮᱝᱜᱚᱞ, ᱟᱥᱟᱢ, ᱩᱲᱤᱥᱥᱟ, ᱡᱷᱟᱲᱠᱷᱚᱸᱰ, ᱜᱚᱴᱟ ᱜᱮ ᱡᱟᱦᱟᱸ ᱨᱮᱜᱮ ᱥᱟᱱᱛᱟᱲ ᱢᱮᱱᱟᱜ ᱟᱠᱟᱫ ᱠᱚᱣᱟ ᱜᱚᱴᱟ ᱜᱮ᱾ ᱟᱫᱚ ᱦᱚᱸᱜᱼᱚᱭ ᱱᱚᱣᱟ ᱵᱟᱵᱚᱫ ᱛᱮᱜᱮ ᱛᱤᱦᱤᱧ ᱡᱟᱦᱟᱸ ᱟᱥᱟᱢ ᱨᱮ ᱡᱚᱛᱚ ᱠᱷᱚᱱ ᱡᱟᱹᱥᱛᱤ ᱨᱟᱠᱟᱵ ᱠᱟᱱᱟ ᱫᱟᱹᱵᱤ, ᱡᱮ ᱟᱯᱱᱟᱨᱟᱜ ᱯᱟᱹᱨᱥᱤ ᱛᱮ, ᱟᱯᱱᱟᱨᱟᱜ ᱪᱤᱠᱤ ᱛᱮ ᱚᱞᱚᱜ ᱥᱮᱬᱟᱭ, ᱟᱯᱱᱟᱨᱟᱜ ᱟᱭᱳ ᱟᱲᱟᱝ ᱛᱮ ᱯᱟᱲᱦᱟᱣ ᱨᱮᱱᱟᱜ ᱦᱚᱠ ᱟᱹᱭᱫᱟᱹᱨ ᱦᱟᱛᱟᱣ, ᱟᱨ ᱢᱤᱫᱴᱟᱝ ᱟᱯᱱᱟᱨ ᱡᱟᱹᱛ ᱞᱮᱠᱟᱛᱮ ᱵᱟᱧᱪᱟᱜ ᱨᱮᱱᱟᱜ ᱟᱹᱭᱫᱟᱹᱨ ᱧᱟᱢ᱾ ᱛᱚ ᱦᱚᱸᱜᱼᱚᱭ ᱱᱚᱣᱟ ᱠᱚ ᱵᱟᱵᱚᱫ ᱛᱮ ᱢᱤᱫᱴᱟᱝ ᱦᱩᱞᱥᱟᱹᱭ ᱚᱱᱛᱮ ᱥᱟᱯᱲᱟᱜ ᱠᱟᱱᱟ, ᱥᱮ ᱨᱮᱞᱤ ᱠᱚ ᱛᱟᱞᱟᱛᱮ ᱵᱤᱨᱩᱫᱷ ᱠᱚ ᱥᱚᱫᱚᱨ ᱟᱠᱟᱫᱟ ᱟᱥᱩ ᱨᱮᱱ ᱡᱟᱹᱡᱩᱢᱟᱱ ᱨᱟᱹᱥᱤᱭᱟᱹ ᱠᱚ᱾ ᱟᱨ ᱚᱱᱟ ᱵᱟᱵᱚᱫ ᱛᱮᱜᱮ ᱨᱚᱯᱚᱲ ᱦᱩᱭᱩᱜ ᱠᱟᱱᱟ ᱟᱥᱩ ᱨᱮᱱ ᱨᱟᱹᱥᱤᱭᱟᱹ ᱠᱚ ᱥᱟᱶᱛᱮ᱾ ᱟᱨ ᱟᱵᱚ ᱥᱟᱞᱟᱜ ᱢᱮᱱᱟᱭ ᱠᱟᱫᱮᱭᱟ ᱢᱤᱱᱴᱩ ᱦᱮᱢᱵᱨᱚᱢ ᱜᱚᱢᱠᱮ, ᱩᱱᱤ ᱥᱟᱞᱟᱜ ᱵᱚᱱ ᱨᱚᱯᱚᱲᱟ᱾ ᱢᱤᱱᱴᱩ ᱜᱚᱢᱠᱮ, ᱦᱚᱸᱜᱼᱚᱭ ᱡᱟᱦᱟᱸ ᱪᱤᱠᱤ ᱨᱮᱱᱟᱜ ᱡᱟᱦᱟᱸ ᱮᱯᱮᱨᱦᱮᱸᱰᱮᱡ ᱤᱧ ᱢᱮᱱᱮᱫ ᱛᱟᱦᱮᱸᱫ ᱡᱮ ᱟᱸᱡᱚᱢ ᱧᱟᱢᱚᱜᱚᱜ ᱠᱟᱱᱟ, ᱢᱤᱫ ᱠᱷᱟᱥ ᱰᱚᱜᱚᱨ ᱠᱷᱚᱱ ᱟᱞᱮ ᱞᱮ ᱵᱟᱰᱟᱭ ᱧᱟᱢ ᱮᱫᱟ ᱡᱮ ᱵᱟᱝᱢᱟ ᱟᱥᱟᱢ ᱨᱮᱫᱚ ᱚᱞᱪᱤᱠᱤ ᱵᱟᱝ ᱠᱷᱚᱡᱽ ᱠᱟᱛᱮ ᱨᱳᱢᱟᱱ ᱪᱤᱠᱤ ᱠᱷᱚᱡᱚᱜ ᱠᱟᱱᱟ᱾ ᱱᱚᱣᱟ ᱵᱟᱵᱚᱫ ᱛᱮ ᱪᱮᱫ ᱢᱚᱛᱟᱢᱚᱛ ᱛᱟᱢ ᱢᱤᱱᱴᱩ ᱜᱚᱢᱠᱮ? ᱜᱟᱞᱢᱟᱨᱟᱣ ᱟᱵᱚᱱ ᱱᱚᱣᱟ ᱠᱚ ᱵᱟᱵᱚᱫ ᱛᱮ, ᱱᱮᱴᱣᱟᱨᱠ ᱨᱮᱱᱟᱜ ᱟᱹᱰᱤ ᱮᱴᱠᱮᱴᱚᱬᱮ ᱦᱩᱭᱩᱜᱚᱜ ᱠᱟᱱᱟ᱾ ᱱᱚᱣᱟ ᱠᱚ ᱵᱟᱵᱚᱫ ᱛᱮᱵᱚᱱ ᱨᱚᱯᱚᱲᱟ, ᱟᱭᱢᱟ ᱠᱤᱪᱷᱩ ᱛᱷᱩᱛᱤᱭᱟᱵᱚᱱ, ᱢᱮᱱᱠᱷᱟᱱ ᱚᱠᱛᱚ ᱢᱤᱫᱴᱟᱝ ᱦᱩᱰᱤᱧ ᱢᱟᱪᱷᱟ ᱡᱤᱨᱟᱹᱣ ᱦᱟᱛᱟᱣ ᱨᱮᱱᱟᱜ, ᱡᱤᱨᱟᱹᱣ ᱛᱟᱭᱚᱢ ᱤᱧ ᱨᱩᱣᱟᱹᱲ ᱦᱤᱡᱩᱜ ᱠᱟᱱᱟ, ᱥᱟᱶ ᱨᱮ ᱛᱟᱦᱮᱱ ᱯᱮ᱾ ᱡᱤᱨᱟᱹᱣ ᱛᱟᱭᱚᱢ ᱟᱨᱦᱚᱸ ᱢᱤᱫ ᱫᱷᱟᱣ ᱥᱟᱱᱟᱢ ᱠᱚᱜᱮ ᱫᱚᱦᱲᱟ ᱛᱮ ᱥᱟᱹᱜᱩᱱ ᱫᱟᱨᱟᱢ᱾ ᱟᱨ ᱟᱵᱚ ᱵᱚᱱ ᱜᱟᱞᱢᱟᱨᱟᱣᱮᱫ ᱛᱟᱦᱮᱸᱫ ᱟᱥᱟᱢ ᱨᱮᱱ ᱦᱚᱲ ᱦᱚᱯᱚᱱ ᱠᱚ ᱵᱟᱵᱚᱫ ᱛᱮ᱾ ᱟᱨ ᱟᱵᱚ ᱥᱟᱞᱟᱜ ᱱᱚᱣᱟ ᱵᱟᱵᱚᱫ ᱛᱮ ᱜᱟᱞᱢᱟᱨᱟᱣ ᱞᱟᱹᱜᱤᱫ ᱛᱮ ᱯᱷᱳᱱ ᱠᱚᱞ ᱨᱮ ᱡᱚᱯᱲᱟᱣ ᱠᱟᱛᱮ ᱢᱮᱱᱟᱭ ᱠᱟᱫᱮᱭᱟ ᱢᱤᱱᱴᱩ ᱦᱮᱢᱵᱨᱚᱢ ᱜᱚᱢᱠᱮ, ᱡᱟᱦᱟᱸᱭ ᱫᱚ ᱟᱥᱩ ᱨᱮᱱ ᱥᱮᱱᱴᱨᱟᱞ ᱯᱨᱮᱥᱤᱰᱮᱱᱴ ᱠᱟᱱᱟᱭ᱾ ᱨᱚᱯᱚᱲᱟᱵᱚᱱ ᱩᱱᱤ ᱥᱟᱞᱟᱜ᱾ ᱟᱨ ᱡᱤᱨᱟᱹᱣ ᱥᱮᱱᱚᱜ ᱢᱟᱲᱟᱝ ᱨᱮ ᱡᱟᱦᱟᱸ ᱢᱤᱫᱴᱟᱝ ᱠᱩᱠᱞᱤᱧ ᱫᱚᱦᱚ ᱟᱠᱟᱫ ᱛᱟᱦᱮᱸᱫ ᱡᱮ ᱦᱚᱸᱜᱼᱚᱭ ᱡᱮ ᱛᱤᱦᱤᱧ ᱟᱥᱟᱢ ᱨᱮ ᱯᱟᱹᱨᱥᱤ ᱨᱮᱱᱟᱜ ᱢᱤᱫᱴᱟᱝ ᱟᱸᱫᱳᱲ ᱪᱟᱞᱟᱜ ᱠᱟᱱᱟ, ᱟᱯᱱᱟᱨᱟᱜ ᱟᱭᱳ ᱟᱲᱟᱝ ᱛᱮ ᱯᱟᱲᱦᱟᱜ ᱨᱮᱱᱟᱜ ᱢᱤᱫᱴᱟᱝ ᱟᱸᱫᱳᱲ ᱪᱟᱞᱟᱜ ᱠᱟᱱᱟ, ᱢᱮᱱᱠᱷᱟᱱ ᱢᱤᱫᱴᱟᱝ ᱠᱷᱟᱥ ᱰᱚᱜᱚᱨ ᱠᱷᱚᱱ ᱵᱟᱰᱟᱭ ᱧᱟᱢ ᱟᱠᱟᱱᱟ ᱡᱮ ᱚᱸᱰᱮ ᱨᱮᱱ ᱦᱚᱲ ᱦᱚᱯᱚᱱ ᱠᱚᱫᱚ ᱚᱞᱪᱤᱠᱤ ᱫᱚ ᱵᱟᱝ, ᱨᱳᱢᱟᱱ ᱪᱤᱠᱤ ᱠᱚ ᱠᱷᱚᱡᱚᱜ ᱠᱟᱱᱟ᱾ ᱢᱤᱱᱴᱩ ᱜᱚᱢᱠᱮ ᱴᱷᱮᱱ ᱱᱚᱣᱟ ᱜᱮ ᱠᱩᱠᱞᱤ, ᱱᱚᱣᱟ ᱵᱟᱵᱚᱫ ᱛᱮ ᱟᱢᱟᱜ ᱪᱮᱫ ᱢᱚᱛᱟᱢᱚᱛ? ᱚᱠᱟᱴᱟᱜ ᱱᱚᱰᱮ ᱟᱥᱟᱢ ᱨᱮᱱ ᱛᱤᱱᱟᱹᱜ ᱥᱟᱱᱛᱟᱲ ᱢᱮᱱᱟᱜ ᱠᱚᱣᱟ, ᱩᱱᱠᱩ ᱫᱚ ᱥᱟᱵ ᱢᱮ ᱚᱠᱟᱴᱟᱜ ᱱᱤᱛᱚᱜ ᱨᱳᱢᱟᱱ ᱪᱤᱠᱤ ᱥᱮ ᱚᱞ ᱪᱤᱠᱤ, ᱚᱠᱟᱴᱟᱜ ᱦᱚᱸ ᱱᱤᱛ ᱫᱷᱟᱹᱨᱤᱡ ᱵᱟᱫ ᱫᱚ ᱚᱱᱟ ᱯᱷᱟᱭᱱᱟᱞᱟᱭᱤᱡᱽ ᱫᱚ ᱵᱟᱝ ᱦᱩᱭ ᱠᱟᱱᱟ ᱡᱮ ᱨᱳᱢᱟᱱ ᱪᱤᱠᱤ ᱛᱮᱠᱚ ᱯᱟᱲᱦᱟᱜᱼᱟ ᱥᱮ ᱚᱞ ᱪᱤᱠᱤ ᱛᱮᱠᱚ ᱯᱟᱲᱦᱟᱜᱼᱟ᱾ ᱛᱚ ᱱᱤᱝᱠᱟᱹ ᱱᱚᱣᱟ ᱞᱮᱠᱟ ᱠᱟᱛᱷᱟ ᱫᱚ ᱦᱩᱭᱱᱟ ᱡᱮ ᱛᱤᱦᱤᱧ ᱟᱵᱚ ᱥᱟᱱᱛᱟᱲ ᱠᱚ ᱡᱩᱢᱤᱫ ᱠᱚ ᱞᱟᱹᱜᱤᱫ ᱠᱷᱟᱡ ᱟᱵᱚ ᱵᱚᱱ ᱵᱟᱲᱟᱭ ᱜᱮᱭᱟ ᱡᱮ ᱟᱵᱚᱣᱟᱜ ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩ ᱚᱠᱟᱴᱟᱜ ᱪᱤᱠᱤ ᱛᱮᱭᱟᱨ ᱞᱮᱫᱟ, ᱟᱨ ᱚᱱᱟ ᱪᱤᱠᱤ ᱜᱮ ᱥᱟᱵ ᱢᱮ ᱛᱤᱦᱤᱧ ᱥᱟᱦᱤᱛᱛᱚ ᱮᱠᱟᱰᱮᱢᱤ ᱠᱷᱚᱱ ᱮᱦᱚᱵ ᱠᱟᱛᱮ ᱡᱚᱛᱚ ᱜᱚᱴᱟ ᱜᱮ ᱱᱚᱣᱟ ᱵᱮᱵᱚᱦᱟᱨᱚᱜ ᱠᱟᱱᱟ᱾ ᱥᱮ ᱛᱤᱦᱤᱧ ᱵᱟᱦᱨᱮ ᱫᱤᱥᱚᱢ, ᱵᱟᱦᱨᱮ ᱯᱚᱱᱚᱛ ᱨᱮ ᱚᱠᱟᱴᱟᱜ ᱤᱭᱩᱱᱤᱵᱷᱟᱨᱥᱤᱴᱤ ᱠᱚ ᱢᱮᱱᱟᱜᱼᱟ, ᱚᱱᱟ ᱤᱭᱩᱱᱤᱵᱷᱟᱨᱥᱤᱴᱤ ᱨᱮ ᱛᱤᱦᱤᱧ ᱥᱟᱵ ᱢᱮ ᱚᱞ ᱪᱤᱠᱤ ᱥᱠᱨᱤᱯᱴ ᱛᱮ ᱛᱤᱦᱤᱧ ᱥᱟᱵ ᱢᱮ ᱤᱭᱩᱱᱤᱵᱷᱟᱨᱥᱤᱴᱤ ᱠᱚ ᱯᱟᱲᱦᱟᱜ ᱠᱟᱱᱟ᱾ ᱛᱚ ᱚᱱᱟ ᱤᱭᱟᱹᱛᱮ ᱛᱤᱦᱤᱧ ᱥᱟᱵ ᱢᱮ ᱟᱞᱮ ᱟᱥᱟᱢ ᱨᱮ ᱡᱮ ᱱᱚᱣᱟ ᱫᱚ ᱵᱟᱝ ᱠᱟᱱᱟ ᱡᱮ ᱛᱤᱦᱤᱧ ᱢᱟᱲᱟᱝ ᱨᱮᱜᱮ ᱥᱟᱵ ᱢᱮ ᱱᱚᱣᱟ ᱠᱞᱟᱥ 9 ᱟᱨ 10 ᱨᱮ ᱨᱳᱢᱟᱱ ᱥᱠᱨᱤᱯᱴ ᱛᱮ ᱥᱟᱵ ᱢᱮ 9 ᱟᱨ 10 ᱨᱮᱠᱚ ᱯᱟᱲᱦᱟᱜ ᱠᱟᱱ ᱛᱟᱦᱮᱸ ᱠᱟᱱᱟ᱾ ᱛᱚ ᱱᱤᱛᱚᱜ ᱠᱟᱛᱷᱟ ᱫᱚ ᱦᱩᱭᱱᱟ ᱡᱮ ᱛᱤᱦᱤᱧ ᱱᱚᱣᱟ ᱚᱠᱛᱮ ᱨᱮ ᱡᱮ ᱟᱵᱚᱣᱟᱜ ᱱᱤᱡᱮᱨᱟᱜ ᱢᱤᱫᱴᱮᱡ ᱩᱯᱨᱩᱢ ᱢᱮᱱᱟᱜ ᱛᱟᱵᱚᱱᱟ, ᱛᱚ ᱚᱱᱟ ᱩᱯᱨᱩᱢ ᱞᱮᱠᱟᱛᱮ ᱱᱤᱡᱮᱨᱟᱜ ᱯᱟᱹᱨᱥᱤ ᱢᱮᱱᱟᱜ ᱛᱟᱵᱚᱱᱟ, ᱟᱨ ᱚᱱᱟ ᱯᱟᱹᱨᱥᱤ ᱞᱮᱠᱟᱛᱮ ᱡᱮ ᱛᱤᱦᱤᱧ ᱟᱥᱟᱢ ᱨᱮ ᱛᱤᱱᱟᱹᱜ ᱢᱮᱱᱟᱜ ᱠᱚᱣᱟ, ᱥᱟᱵ ᱢᱮ ᱟᱥᱟᱢ ᱨᱮᱱ ᱦᱚᱲ ᱫᱚ ᱥᱟᱵ ᱢᱮ ᱚᱞ ᱪᱤᱠᱤ ᱱᱤᱡᱮᱨᱟᱜ ᱯᱟᱹᱨᱥᱤ ᱠᱟᱱᱟ ᱢᱮᱱᱛᱮ ᱱᱚᱣᱟ ᱠᱚᱫᱚ ᱠᱚ ᱛᱮᱦᱮᱧ ᱫᱩᱞᱟᱹᱲᱟᱜ ᱠᱟᱱᱟ ᱟᱨ ᱱᱚᱣᱟ ᱥᱮᱬᱟᱭ ᱞᱟᱹᱜᱤᱫ ᱛᱮᱦᱮᱧ ᱠᱚ ᱠᱩᱨᱩᱢᱩᱴᱩᱭᱮᱫ ᱠᱟᱱᱟ᱾ ᱛᱚ ᱢᱤᱫ ᱫᱤᱱ ᱦᱤᱞᱳᱜ ᱱᱚᱣᱟ ᱵᱟᱠᱷᱨᱟ ᱛᱮ ᱜᱚᱴᱟ ᱟᱥᱟᱢ ᱨᱮᱜᱮ ᱦᱚᱭᱛᱳ ᱚᱠᱟᱴᱟᱜ ᱥᱠᱨᱤᱯᱴ ᱥᱮ ᱚᱞ ᱪᱤᱠᱤ ᱜᱮ ᱵᱟ ᱦᱩᱭᱩᱜ, ᱵᱟᱝ ᱫᱚ ᱨᱳᱢᱟᱱ ᱪᱤᱠᱤ ᱜᱮ ᱦᱩᱭᱩᱜ, ᱵᱟᱝ ᱫᱚ ᱫᱮᱵᱽᱱᱟᱜᱤᱨᱤ ᱜᱮ ᱦᱩᱭᱩᱜ, ᱛᱚ ᱛᱮᱦᱮᱧ ᱟᱥᱟᱢ ᱨᱮᱱ ᱦᱚᱲ ᱟᱯᱱᱟᱨᱟᱜ ᱚᱠᱟᱴᱟᱜ ᱥᱠᱨᱤᱯᱴ ᱠᱟᱱᱟ, ᱚᱱᱟ ᱥᱠᱨᱤᱯᱴ ᱜᱮᱠᱚ ᱢᱤᱫ ᱫᱤᱱ ᱠᱚ ᱟᱠᱚ ᱠᱚ ᱫᱩᱞᱟᱹᱲᱟ ᱟᱨ ᱚᱱᱟ ᱥᱠᱨᱤᱯᱴ ᱛᱮᱜᱮ ᱛᱮᱦᱮᱧ ᱯᱟᱲᱦᱟᱜ ᱨᱮᱭᱟᱜ ᱢᱤᱫᱴᱮᱡ ᱤᱭᱟᱹ ᱫᱚᱠᱚ ᱠᱷᱚᱡᱮᱫ ᱠᱟᱱᱟ᱾ ᱟᱨ ᱡᱟᱦᱟᱸᱴᱟᱜ ᱫᱚ ᱥᱟᱵ ᱢᱮ ᱛᱮᱦᱮᱧ ᱢᱤᱫ ᱯᱟᱹᱨᱥᱤ ᱢᱤᱫ ᱪᱤᱠᱤ, ᱟᱨ ᱚᱱᱟ ᱢᱤᱫ ᱯᱟᱹᱨᱥᱤ ᱢᱤᱫ ᱪᱤᱠᱤ ᱛᱮᱜᱮ ᱛᱮᱦᱮᱧ ᱟᱵᱚᱭ ᱛᱚᱞ ᱜᱚᱴᱟ ᱵᱷᱟᱨᱚᱛ ᱫᱤᱥᱚᱢ ᱥᱮ ᱵᱷᱟᱨᱚᱛ ᱡᱟᱠᱟᱛ ᱨᱮᱱ ᱦᱚᱲᱮ ᱛᱚᱞ ᱜᱚᱴᱟ ᱵᱚᱱᱟ᱾ ᱟᱨ ᱟᱵᱚᱣᱟᱜ ᱚᱠᱟᱴᱟᱜ ᱯᱚᱱᱰᱤᱛ ᱨᱚᱜᱷᱩᱱᱟᱛᱷ ᱢᱩᱨᱢᱩ ᱚᱠᱟᱴᱟᱜ ᱪᱤᱠᱤᱭ ᱟᱵᱤᱥᱠᱟᱨ ᱞᱮᱫᱟ, ᱚᱱᱟ ᱪᱤᱠᱤ ᱜᱮ ᱥᱟᱵ ᱢᱮ ᱛᱮᱦᱮᱧ ᱡᱚᱛᱚ ᱜᱮᱠᱚ ᱫᱩᱞᱟᱹᱲ ᱞᱟᱹᱜᱤᱫ ᱛᱮᱦᱮᱧ ᱡᱚᱛᱚ ᱥᱟᱯᱲᱟᱣ ᱨᱮ ᱢᱮᱱᱟᱜ ᱠᱚᱣᱟ᱾ ᱟᱨ ᱢᱤᱫ ᱛᱟᱦᱞᱮ ᱫᱤᱱ ᱫᱚ ᱟᱥᱟᱢ ᱨᱮᱫᱚ ᱪᱮᱫᱟᱜ ᱵᱟᱝ, ᱱᱚᱣᱟ ᱚᱞ ᱪᱤᱠᱤ ᱛᱮᱫᱚ ᱪᱮᱫᱟᱜ ᱚᱞ ᱯᱟᱲᱦᱟᱣ ᱵᱟᱝ ᱦᱩᱭᱩᱜᱚᱜ ᱠᱟᱱᱟ? ᱵᱟᱝ ᱦᱩᱭ ᱠᱟᱱᱟ, ᱢᱟᱱᱮ ᱛᱮᱦᱮᱧ ᱦᱟᱹᱵᱤᱡ ᱱᱚᱣᱟ ᱨᱮᱭᱟᱜ ᱚᱠᱟᱴᱟᱜ ᱥᱟᱵ ᱢᱮ ᱤᱱᱯᱷᱨᱟᱥᱴᱨᱟᱠᱪᱟᱨ ᱢᱮᱛᱟᱜ ᱠᱟᱱᱟ ᱠᱚ, ᱡᱮ ᱛᱮᱦᱮᱧ ᱱᱚᱰᱮ ᱡᱮᱞᱮᱠᱟ ᱚᱞ ᱪᱤᱠᱤ ᱨᱮᱭᱟᱜ ᱚᱠᱟᱴᱟᱜ ᱛᱮᱦᱮᱧ ᱥᱟᱵ ᱢᱮ ᱯᱟᱥᱱᱟᱣ ᱟᱨ ᱯᱟᱲᱦᱟᱣ ᱨᱮᱭᱟᱜ ᱚᱠᱟᱴᱟᱜ ᱵᱮᱵᱚᱥᱛᱷᱟ ᱡᱟᱹᱨᱩᱲ ᱛᱟᱦᱮᱸ ᱠᱟᱱᱟ, ᱛᱚ ᱚᱱᱟ ᱛᱮᱦᱮᱧ ᱱᱚᱰᱮ ᱵᱟᱹᱱᱩᱜᱚᱜᱼᱟ, ᱟᱨ ᱥᱮ ᱚᱱᱟ ᱯᱚᱨᱤᱵᱮᱥ ᱵᱟᱝ ᱛᱮᱭᱟᱨ ᱠᱟᱱᱟ᱾ ᱛᱚ ᱛᱮᱦᱮᱧ ᱦᱟᱹᱵᱤᱡ ᱟᱥᱟᱢ ᱨᱮᱱ ᱥᱟᱱᱛᱟᱲ ᱠᱚᱫᱚ ᱱᱚᱣᱟ ᱵᱟᱠᱚ ᱵᱩᱡᱷᱟᱹᱣ ᱠᱟᱫᱟ ᱡᱮ ᱛᱮᱦᱮᱧ ᱱᱤᱡᱮᱨᱟᱜ ᱯᱟᱹᱨᱥᱤ ᱢᱮᱱᱟᱜ ᱛᱟᱵᱚᱱᱟ, ᱱᱤᱡᱮᱨᱟᱜ ᱪᱤᱠᱤ ᱢᱮᱱᱟᱜ ᱛᱟᱵᱚᱱᱟ, ᱚᱱᱟ ᱪᱤᱠᱤ ᱛᱮ ᱛᱮᱦᱮᱧ ᱟᱵᱚ ᱥᱮᱬᱟ ᱞᱮᱠᱷᱟᱡ ᱟᱵᱚᱣᱟᱜ ᱚᱠᱟᱴᱟᱜ ᱯᱷᱳᱱᱮᱴᱤᱠ ᱯᱨᱚᱵᱞᱮᱢ ᱥᱮ ᱛᱮᱦᱮᱧ ᱟᱵᱚᱣᱟᱜ ᱚᱠᱟᱴᱟᱜ ᱱᱤᱡᱮᱨᱟᱜ ᱥᱠᱨᱤᱯᱴ ᱛᱮ ᱛᱮᱦᱮᱧ ᱢᱤᱫᱴᱮᱡ ᱟᱵᱚᱣᱟᱜ ᱜᱟᱞᱢᱟᱨᱟᱣ ᱥᱮ ᱟᱵᱚᱣᱟᱜ ᱠᱟᱛᱷᱟ ᱠᱚ ᱪᱮᱫ ᱞᱮᱠᱟ ᱛᱮᱦᱮᱧ ᱥᱟᱢᱱᱮ ᱯᱨᱚᱠᱟᱥᱚᱜ ᱠᱟᱱ ᱛᱟᱵᱚᱱᱟ ᱥᱮ ᱛᱮᱦᱮᱧ ᱵᱚᱱ ᱯᱩᱥᱴᱟᱹᱣ ᱛᱮᱵᱚᱱ ᱨᱚᱲ ᱫᱟᱲᱮᱭᱟᱜ ᱠᱟᱱᱟ, ᱮᱴᱟᱜ ᱥᱠᱨᱤᱯᱴ ᱛᱮᱫᱚ ᱚᱱᱟ ᱫᱚ ᱵᱟᱝ ᱦᱩᱭᱩᱜ ᱠᱟᱱᱟ᱾ ᱮᱠᱟᱞ, ᱚᱱᱟ ᱤᱭᱟᱹᱛᱮ ᱥᱟᱵ ᱢᱮ ᱛᱮᱦᱮᱧ ᱦᱚᱸᱜᱼᱚᱭ ᱱᱚᱣᱟ ᱠᱟᱛᱷᱟ ᱜᱮ, ᱱᱚᱜᱼᱚᱭ ᱡᱮ ᱚᱞᱪᱤᱠᱤ ᱟᱢᱮᱢ ᱞᱟᱹᱭ ᱠᱮᱫᱟ ᱡᱮ ᱯᱟᱥᱱᱟᱣ ᱵᱟᱝ ᱯᱟᱥᱱᱟᱣ ᱠᱟᱱᱟ ᱥᱮ ᱯᱚᱨᱤᱠᱟᱴᱷᱟᱢᱳ ᱵᱟᱝ ᱛᱮᱭᱟᱨ ᱟᱠᱟᱱᱟ᱾ ᱱᱚᱜᱼᱚᱭ ᱡᱮ ᱯᱚᱨᱤᱠᱟᱴᱷᱟᱢᱳ ᱵᱟᱝ ᱛᱮᱭᱟᱨ ᱥᱮ ᱵᱟᱝ ᱯᱟᱥᱱᱟᱣ ᱠᱟᱱᱟ, ᱱᱚᱣᱟ ᱨᱮᱱᱟᱜ ᱛᱚ ᱡᱟᱦᱟᱸᱭ ᱥᱚᱝᱜᱚᱴᱷᱚᱱ ᱠᱚ ᱢᱮᱱᱟᱜ ᱟᱠᱟᱫ ᱠᱚᱣᱟ, ᱦᱚᱲ ᱦᱚᱯᱚᱱᱟᱜ ᱥᱚᱝᱜᱚᱴᱷᱚᱱ ᱡᱟᱦᱟᱸ ᱠᱚ ᱢᱮᱱᱟᱜ ᱟᱠᱟᱫᱟ, ᱡᱮᱞᱮᱠᱟ ᱟᱥᱩ ᱦᱚᱸ ᱢᱤᱫᱴᱟᱝ ᱠᱟᱱᱟᱭ, ᱱᱩᱭᱟᱜ ᱦᱚᱸᱛᱚ ᱢᱤᱫᱴᱟᱝ ᱫᱩᱨᱵᱚᱞᱚᱛᱟ ᱠᱟᱱ ᱛᱟᱭᱟ, ᱱᱩᱭᱟᱜ ᱦᱚᱸᱛᱚ, ᱟᱥᱩᱣᱟᱜ ᱦᱚᱸᱛᱚ ᱞᱟᱹᱠᱛᱤ ᱛᱟᱦᱮᱸ ᱠᱟᱱᱟ ᱚᱞᱪᱤᱠᱤ ᱯᱟᱥᱱᱟᱣ ᱨᱮᱱᱟᱜ, ᱡᱚᱛᱚ ᱦᱚᱲ ᱴᱷᱮᱱ ᱥᱮᱴᱮᱨ ᱦᱚᱴᱚ ᱠᱟᱜ ᱨᱮᱱᱟᱜ᱾ ᱟᱞᱮ ᱛᱮᱦᱮᱧ ᱦᱟᱹᱵᱤᱡ ᱟᱥᱩ ᱞᱮᱠᱟᱛᱮ ᱟᱞᱮ ᱱᱚᱣᱟ ᱜᱮᱞᱮ ᱯᱟᱥᱱᱟᱣᱮᱫ ᱠᱟᱱᱟ ᱡᱮ ᱛᱤᱦᱤᱧ ᱱᱤᱡᱮᱨᱟᱜ ᱚᱠᱟᱴᱟᱜ ᱥᱠᱨᱤᱯᱴ ᱢᱮᱱᱟᱜ ᱛᱟᱵᱚᱱᱟ, ᱡᱮ ᱚᱱᱟ ᱫᱚ ᱡᱚᱛᱚ ᱜᱮ ᱥᱮᱬᱟᱭ ᱢᱟᱵᱚᱱ, ᱡᱚᱛᱚ ᱜᱮᱵᱚᱱ ᱪᱮᱫ ᱢᱟ, ᱟᱨ ᱚᱱᱟ ᱛᱤᱱᱟᱹᱜ ᱯᱩᱛᱷᱤ ᱠᱚ ᱢᱮᱱᱟᱜᱼᱟ, ᱚᱱᱟ ᱠᱚ ᱯᱟᱲᱦᱟᱣ ᱢᱟ᱾ ᱟᱨ ᱫᱟᱲᱮ ᱦᱚᱲ ᱟᱵᱚ ᱪᱤᱠᱟᱹᱭ ᱦᱩᱭᱩᱜ ᱛᱟᱵᱚᱱᱟ ᱡᱮ ᱟᱵᱚ ᱛᱤᱱᱟᱹᱜ ᱯᱟᱹᱴᱷᱩᱣᱟᱹ ᱠᱚᱲᱟ ᱠᱚ ᱢᱮᱱᱟᱜ ᱠᱚᱣᱟ, ᱥᱮ ᱯᱟᱹᱴᱷᱩᱣᱟᱹ ᱠᱚᱲᱟ ᱠᱚᱫᱚ ᱥᱟᱵ ᱢᱮ ᱛᱮᱦᱮᱧ ᱟᱵᱚᱣᱟᱜ ᱯᱟᱹᱨᱥᱤ ᱛᱮ ᱥᱟᱵ ᱢᱮ ᱚᱞᱪᱤᱠᱤ ᱛᱮᱦᱚᱸ ᱟᱵᱚᱣᱟᱜ ᱯᱩᱛᱷᱤ ᱠᱚ ᱢᱮᱱᱟᱜ ᱛᱟᱵᱚᱱᱟ, ᱫᱮᱵᱽᱱᱟᱜᱚᱨᱤ ᱛᱮ ᱢᱮᱱᱟᱜ ᱛᱟᱵᱚᱱᱟ᱾ ᱛᱚ ᱱᱚᱣᱟ ᱠᱚ ᱡᱚᱛᱚ ᱥᱠᱨᱤᱯᱴ ᱵᱟᱲᱟᱭ ᱦᱩᱭᱩᱜ ᱛᱟᱵᱚᱱᱟ ᱟᱵᱚᱣᱟᱜ, ᱟᱨ ᱡᱚᱛᱚ ᱪᱤᱠᱤ ᱵᱟᱲᱟᱭ ᱠᱟᱛᱮ ᱟᱵᱚᱣᱟᱜ ᱯᱟᱹᱨᱥᱤ ᱦᱟᱨᱟ ᱵᱩᱨᱩ ᱦᱩᱭᱩᱜ ᱛᱟᱵᱚᱱᱟ᱾ ᱛᱟᱦᱚᱞᱮ ᱚᱱᱟ ᱞᱮᱠᱟ ᱞᱮ ᱦᱮᱡ ᱠᱟᱱᱟ᱾ ᱛᱚ ᱛᱤᱦᱤᱧ ᱟᱥᱟᱢ ᱜᱚᱵᱷᱢᱮᱱᱴ ᱛᱤᱦᱤᱧ ᱫᱷᱟᱹᱨᱤᱡ ᱟᱞᱮ ᱵᱟᱭᱫᱷᱚ ᱦᱚᱪᱚ ᱠᱟᱫᱮᱭᱟ ᱡᱮ ᱛᱤᱦᱤᱧ ᱱᱚᱣᱟ ᱥᱠᱨᱤᱯᱴ ᱛᱮ ᱟᱞᱮ ᱱᱚᱰᱮ ᱯᱟᱲᱦᱟᱣ ᱨᱮᱭᱟᱜ ᱟᱞᱮ ᱥᱩᱵᱤᱫᱷᱟ ᱮᱢᱟᱞᱮᱢ ᱢᱮᱱᱛᱮ᱾ ᱪᱮᱫᱟᱜ ᱡᱮ ᱛᱤᱦᱤᱧ ᱦᱟᱹᱵᱤᱡ ᱟᱞᱮᱭᱟᱜ ᱱᱚᱰᱮ ᱚᱠᱟᱴᱟᱜ ᱯᱚᱨᱤᱠᱟᱴᱷᱟᱢᱳ ᱢᱮᱛᱟᱜ ᱠᱟᱱᱟ, ᱜᱚᱝᱠᱮ ᱵᱮᱱ ᱞᱟᱹᱭ ᱠᱮᱫᱟ ᱯᱚᱨᱤᱠᱟᱴᱷᱟᱢᱳ, ᱛᱚ ᱚᱱᱟ ᱯᱚᱨᱤᱠᱟᱴᱷᱟᱢᱳ ᱨᱮᱭᱟᱜ ᱱᱚᱰᱮ ᱢᱟ ᱤᱱᱠᱟᱱᱟᱜ ᱯᱚᱨᱤᱠᱟᱴᱷᱟᱢᱳ ᱵᱟᱹᱱᱩᱜᱼᱟ, ᱡᱟᱦᱟᱸ ᱠᱟᱨᱚᱱ ᱛᱮ ᱥᱟᱵ ᱢᱮ ᱛᱤᱦᱤᱧ ᱢᱟᱪᱮᱫ ᱵᱟᱹᱱᱩᱜ ᱠᱚᱣᱟ ᱚᱞᱪᱤᱠᱤ ᱨᱮᱱ᱾ ᱡᱟᱦᱟᱸ ᱞᱮᱠᱟ ᱡᱟᱦᱟᱸ ᱵᱚᱱ ᱢᱮᱱ ᱠᱮᱭᱟ ᱡᱮ ᱛᱤᱦᱤᱧ ᱚᱱᱟ ᱞᱮᱠᱟᱛᱮ ᱱᱚᱰᱮᱱᱟᱜ ᱚᱠᱟᱴᱟᱜ ᱴᱮᱠᱥᱴ ᱵᱩᱠ ᱥᱮ ᱯᱩᱛᱷᱤ ᱮᱢᱟᱱ ᱨᱮᱭᱟᱜ ᱠᱟᱛᱷᱟ ᱠᱚ ᱦᱤᱡᱩᱜ ᱠᱟᱱᱟ, ᱥᱮ ᱯᱩᱛᱷᱤ ᱮᱢᱟᱱ ᱠᱚ ᱵᱟᱹᱱᱩᱜᱼᱟ, ᱛᱚ ᱤᱱᱠᱟ ᱴᱨᱮᱱᱟᱨ ᱵᱟᱹᱱᱩᱜ ᱠᱚᱣᱟ, ᱛᱚ ᱚᱱᱟ ᱠᱚ ᱟᱭᱢᱟ ᱞᱮᱠᱟᱱᱟᱜ ᱢᱤᱫ ᱵᱟᱨ ᱥᱚᱢᱚᱥᱥᱟ ᱠᱚ ᱢᱮᱱᱟᱜ ᱜᱮᱭᱟ᱾ ᱛᱚ ᱵᱟᱹᱭ ᱵᱟᱹᱭᱛᱮ ᱱᱤᱛᱚᱜ ᱱᱤᱡᱮᱨᱟᱜ ᱠᱩᱨᱩᱢᱩᱴᱩ ᱛᱮ ᱡᱟᱭᱜᱟ ᱡᱟᱭᱜᱟ ᱨᱮ ᱥᱟᱵ ᱢᱮ ᱱᱚᱣᱟ ᱥᱠᱨᱤᱯᱴ ᱛᱮ ᱯᱟᱲᱦᱟᱣ ᱨᱮᱭᱟᱜ ᱢᱤᱫᱴᱮᱱ ᱠᱩᱨᱩᱢᱩᱴᱩ ᱪᱟᱞᱟᱜ ᱠᱟᱱᱟ᱾ ᱛᱚ ᱢᱤᱫ ᱫᱤᱱ ᱦᱤᱞᱳᱜ ᱡᱮ ᱦᱤᱞᱳᱜ ᱚᱱᱟ ᱨᱮᱭᱟᱜ ᱯᱚᱨᱤᱠᱟᱴᱷᱟᱢᱳ ᱥᱟᱵ ᱢᱮ ᱯᱷᱩᱞᱯᱷᱤᱞᱚᱜᱼᱟ ᱥᱮ ᱯᱩᱨᱟᱹᱜ ᱛᱟᱵᱚᱱᱟ, ᱤᱱᱟᱹ ᱦᱤᱞᱳᱜ ᱥᱟᱵ ᱢᱮ ᱱᱚᱣᱟ ᱚᱞᱪᱤᱠᱤ ᱫᱚ ᱥᱟᱵ ᱢᱮ ᱜᱚᱴᱟ ᱟᱥᱟᱢ ᱨᱮᱜᱮ ᱥᱟᱵ ᱢᱮ ᱢᱤᱫᱴᱮᱱ ᱯᱟᱲᱦᱟᱜ ᱨᱮᱭᱟᱜ ᱜᱚᱴᱟ ᱱᱚᱣᱟ ᱢᱤᱫᱴᱮᱡ ᱡᱚᱛᱚ ᱦᱚᱲ ᱫᱟᱣ ᱠᱚ ᱧᱟᱢᱟ᱾ ᱮᱠᱟᱞ, ᱮᱠᱟᱞ᱾ ᱟᱨ ᱢᱤᱫᱴᱟᱝ ᱠᱟᱛᱷᱟ ᱫᱚ ᱦᱩᱭᱩᱜ ᱠᱟᱱᱟ ᱪᱮᱫ, ᱢᱤᱫᱴᱟᱝ ᱯᱟᱹᱨᱥᱤ ᱡᱚᱠᱷᱚᱱ ᱜᱮ ᱥᱴᱮᱱᱰᱟᱨᱰᱟᱭᱡᱮᱥᱚᱱ ᱨᱮ ᱟᱹᱜᱩᱭ ᱦᱩᱭᱩᱜᱼᱟ, ᱥᱴᱮᱱᱰᱟᱨᱰ ᱦᱩᱭᱩᱜᱼᱟ, ᱩᱱᱠᱷᱟᱱ ᱜᱮ ᱢᱤᱫᱴᱟᱝ ᱪᱤᱠᱤ ᱜᱮ ᱟᱯᱱᱟᱨ ᱦᱩᱭᱩᱜᱼᱟ ᱢᱤᱫᱴᱟᱝ ᱯᱟᱹᱨᱥᱤ ᱞᱟᱹᱜᱤᱫ ᱛᱮᱫᱚ᱾ ᱡᱚᱛᱚ ᱠᱷᱚᱱ ᱢᱟᱨᱟᱝ ᱠᱟᱛᱷᱟ ᱱᱚᱣᱟ ᱠᱟᱱᱟ, ᱟᱨ ᱢᱤᱫᱴᱟᱝ ᱯᱟᱹᱨᱥᱤ ᱨᱮᱱᱟᱜ ᱡᱚᱛᱚ ᱠᱷᱚᱱ ᱢᱟᱨᱟᱝ ᱜᱩᱱ ᱦᱚᱸ ᱱᱚᱣᱟ ᱜᱮ ᱠᱟᱱᱟ᱾ ᱟᱨ ᱡᱟᱦᱟᱸ ᱨᱮ ᱢᱮᱱᱚᱜᱚᱜ ᱠᱟᱱᱟ ᱡᱮ ᱡᱚᱛᱚ ᱪᱤᱠᱤ ᱜᱮ ᱥᱮᱬᱟ ᱞᱟᱹᱠᱛᱤ, ᱮᱠᱟᱞ ᱡᱚᱛᱚ ᱪᱤᱠᱤ ᱥᱮᱬᱟ ᱞᱟᱹᱠᱛᱤ ᱠᱟᱱᱟ᱾ ᱛᱤᱱᱟᱹᱜ ᱜᱟᱱ ᱪᱤᱠᱤᱢ ᱥᱮᱬᱟ ᱫᱟᱲᱮᱭᱟᱜᱼᱟ, ᱛᱤᱱᱟᱹᱜ ᱜᱟᱱ ᱯᱟᱹᱨᱥᱤᱢ ᱥᱮᱬᱟ ᱫᱟᱲᱮᱭᱟᱜᱼᱟ, ᱩᱱᱟᱹᱜ ᱜᱮ ᱱᱟᱯᱟᱭᱟ᱾ ᱱᱚᱣᱟ ᱨᱮᱱᱟᱜ ᱫᱚ ᱵᱟᱝ ᱨᱮᱱᱟᱜ ᱫᱚ ᱵᱟᱹᱱᱩᱜᱼᱟ᱾ ᱮᱠᱟᱞ, ᱢᱮᱱᱠᱷᱟᱱ ᱡᱟᱦᱟᱸ ᱨᱮ ᱠᱟᱛᱷᱟ ᱦᱤᱡᱩᱜᱚᱜ ᱠᱟᱱᱟ ᱥᱟᱱᱛᱟᱲᱤ ᱯᱟᱹᱨᱥᱤ ᱨᱮᱱᱟᱜ ᱪᱤᱠᱤ ᱵᱟᱵᱚᱫ ᱛᱮ, ᱩᱱᱠᱷᱟᱱ ᱜᱮ ᱱᱚᱜᱼᱚᱭ ᱱᱚᱣᱟ ᱠᱩᱠᱞᱤ ᱨᱟᱠᱟᱵ ᱠᱟᱱᱟ ᱡᱮ ᱥᱟᱱᱛᱟᱲᱤ ᱯᱟᱹᱨᱥᱤ ᱞᱟᱹᱜᱤᱫ ᱚᱠᱟᱴᱟᱜ ᱪᱤᱠᱤ ᱡᱚᱛᱷᱟᱛᱟ᱾ ᱛᱤᱦᱤᱧ ᱡᱚᱛᱚ ᱡᱟᱭᱜᱟ ᱨᱮᱜᱮ, ᱡᱚᱛᱚ ᱴᱷᱟᱶ ᱨᱮᱜᱮ ᱧᱮᱞᱚᱜᱚᱜ ᱠᱟᱱᱟ ᱚᱞᱪᱤᱠᱤ ᱜᱮ ᱢᱤᱫᱴᱟᱝ ᱥᱚᱨᱮᱥ ᱢᱤᱫᱴᱟᱝ ᱪᱤᱠᱤ ᱠᱟᱱᱟ, ᱡᱟᱦᱟᱸ IPA ᱵᱚᱱ ᱢᱮᱢᱮᱱ ᱠᱟᱱᱟ ᱥᱮᱵᱚᱱ ᱢᱮᱛᱟᱣᱟᱜ ᱠᱟᱱᱟ ᱤᱱᱴᱟᱨᱱᱮᱥᱱᱟᱞ ᱯᱷᱚᱱᱮᱴᱤᱠ ᱟᱞᱯᱷᱟᱵᱮᱴ᱾ ᱛᱤᱦᱤᱧ ᱱᱚᱣᱟ ᱚᱞᱪᱤᱠᱤ ᱢᱤᱫᱴᱟᱝ ᱥᱚᱨᱮᱥ IPA ᱠᱟᱱᱟ ᱢᱮᱱᱛᱮ ᱥᱟᱢᱟᱝ ᱥᱚᱫᱚᱨᱚᱜ ᱠᱟᱱᱟ, ᱥᱮ ᱛᱤᱦᱤᱧ ᱱᱚᱣᱟ ᱠᱚ ᱢᱟᱱᱟᱣ ᱵᱟᱛᱟᱣ ᱮᱫᱟ᱾ ᱟᱫᱚ ᱡᱟᱭᱦᱳᱠ, ᱟᱥᱟᱢ ᱨᱮ ᱦᱚᱸᱜᱼᱚᱭ ᱱᱚᱣᱟ ᱪᱤᱠᱤ ᱵᱟᱵᱚᱫ ᱛᱮ, ᱚᱞᱪᱤᱠᱤ ᱵᱟᱵᱚᱫ ᱛᱮ ᱚᱱᱠᱟᱱᱟᱜ ᱟᱸᱫᱳᱲ ᱠᱤᱱᱛᱩ ᱛᱤᱦᱤᱧ ᱵᱟᱝ ᱧᱮᱞ ᱧᱟᱢ ᱟᱠᱟᱱᱟ᱾ ᱦᱮᱸ, ᱱᱚᱣᱟ ᱥᱟᱹᱨᱤ ᱠᱟᱛᱷᱟ ᱠᱟᱱ ᱜᱮᱭᱟ, ᱟᱸᱫᱳᱲ ᱵᱟᱝ ᱧᱮᱞ ᱧᱟᱢ ᱠᱟᱱᱟ ᱪᱤᱠᱤ ᱵᱟᱠᱷᱨᱟ ᱛᱮ᱾ ᱯᱟᱹᱦᱤᱞ ᱛᱮᱢᱟ ᱱᱚᱰᱮ ᱠᱟᱱᱟ, ᱯᱟᱹᱨᱥᱤ ᱤᱢᱯᱞᱤᱢᱮᱱᱴ ᱵᱟᱠᱷᱨᱟ ᱛᱮ ᱵᱟᱹᱲᱛᱤ ᱟᱸᱫᱳᱲ ᱪᱟᱞᱟᱜ ᱠᱟᱱᱟ᱾ ᱛᱚ ᱢᱤᱫ ᱫᱤᱱ ᱦᱤᱞᱳᱜ ᱱᱚᱣᱟ ᱦᱚᱸ ᱢᱟᱱᱮ ᱱᱚᱣᱟ ᱯᱚᱨᱤᱵᱮᱥ ᱨᱮ ᱧᱮᱞᱚᱜᱚᱜᱼᱟ ᱡᱮ ᱢᱤᱫ ᱫᱤᱱ ᱦᱤᱞᱳᱜ ᱟᱥᱟᱢ ᱨᱮᱦᱚᱸ ᱱᱚᱣᱟ ᱪᱤᱠᱤ ᱞᱟᱹᱭ ᱠᱟᱛᱮ ᱚᱱᱟ ᱟᱸᱫᱳᱲ ᱫᱚ ᱮᱦᱚᱵᱚᱜ ᱜᱮᱭᱟ᱾ ᱱᱚᱣᱟ ᱦᱚᱸ ᱵᱟᱹᱲᱛᱤ ᱫᱤᱱ ᱛᱟᱺᱜᱤ ᱨᱮᱫᱚ ᱛᱟᱦᱮᱱ ᱵᱟᱝ ᱦᱩᱭᱩᱜᱼᱟ᱾ ᱪᱮᱫᱟᱜ ᱥᱮ ᱛᱤᱦᱤᱧ ᱡᱚᱛᱚ ᱠᱚ ᱠᱷᱚᱡᱽ ᱠᱟᱱᱟ, ᱡᱮᱞᱮᱠᱟ ᱥᱟᱵ ᱢᱮ ᱱᱤᱡᱮᱨᱟᱜ ᱩᱯᱨᱩᱢ ᱞᱟᱹᱜᱤᱫ ᱛᱮ ᱟᱢ ᱱᱤᱡᱮᱨᱟᱜ ᱪᱤᱠᱤ ᱠᱷᱚᱱ ᱮᱦᱚᱵ ᱠᱟᱛᱮ ᱡᱚᱛᱚᱣᱟᱜ ᱛᱟᱦᱮᱱ ᱛᱩᱞᱩᱡ, ᱛᱚ ᱮᱴᱟᱜ ᱪᱤᱠᱤ ᱛᱮ ᱡᱩᱫᱤ ᱟᱢᱮᱢ ᱤᱭᱟᱹ, ᱱᱤᱡᱮᱨ ᱪᱤᱠᱤ ᱫᱮᱭᱟ ᱠᱟᱛᱮ ᱮᱴᱟᱜ ᱪᱤᱠᱤ ᱡᱩᱫᱤᱢ ᱛᱟᱞᱟ ᱚᱲᱟᱜ ᱞᱮᱠᱷᱟᱡ, ᱛᱟᱦᱞᱮ ᱱᱤᱡᱮᱨᱟᱜ ᱚᱠᱟᱴᱟᱜ ᱯᱟᱹᱨᱥᱤ, ᱚᱱᱟ ᱯᱟᱹᱨᱥᱤ ᱨᱮ ᱦᱚᱭᱛᱳ ᱢᱤᱫ ᱵᱟᱨ ᱮᱴᱠᱮᱴᱚᱬᱮ ᱦᱮᱡ ᱫᱟᱲᱮᱭᱟᱜ ᱠᱟᱱᱟ, ᱦᱤᱡᱩᱜ ᱜᱮᱭᱟ, ᱚᱱᱟ ᱫᱚ ᱥᱟᱹᱨᱤ ᱠᱟᱛᱷᱟ ᱠᱟᱱ ᱜᱮᱭᱟ᱾ ᱢᱮᱱᱠᱷᱟᱱ ᱟᱞᱮ ᱫᱚ ᱱᱚᱣᱟ ᱜᱮᱞᱮ ᱢᱮᱱᱟ ᱡᱮ ᱛᱤᱦᱤᱧ ᱚᱠᱟᱴᱟᱜ ᱪᱤᱠᱤ ᱨᱮ ᱟᱸᱫᱳᱲ, ᱚᱱᱟ ᱟᱸᱫᱳᱲ ᱦᱚᱸ ᱠᱷᱩᱵ ᱠᱚᱢ ᱫᱤᱱ ᱵᱷᱤᱛᱤᱨ ᱨᱮ ᱱᱚᱣᱟ ᱜᱮ ᱧᱮᱞᱚᱜᱚᱜᱼᱟ ᱱᱟᱦᱟᱜ᱾ ᱡᱮ ᱛᱤᱦᱤᱧ ᱯᱟᱹᱴᱷᱩᱣᱟᱹ ᱥᱟᱶᱛᱟ ᱦᱚᱸ ᱱᱚᱣᱟᱭ ᱢᱮᱱᱮᱫ ᱠᱟᱱᱟ ᱡᱮ ᱛᱤᱦᱤᱧ ᱟᱞᱮ ᱯᱟᱹᱦᱤᱞ ᱛᱮᱫᱚ ᱚᱠᱟᱴᱟᱜ ᱯᱟᱹᱨᱥᱤ, ᱚᱱᱟ ᱯᱟᱹᱨᱥᱤ ᱞᱮ ᱡᱟᱦᱟᱸ ᱞᱮᱠᱟᱛᱮ ᱥᱚᱨᱠᱟᱨᱮ ᱤᱢᱯᱞᱤᱢᱮᱱᱴ ᱦᱚᱪᱚ ᱫᱟᱲᱮᱭᱟᱭ ᱞᱮᱠᱷᱟᱡ, ᱛᱟᱦᱚᱞᱮ ᱱᱚᱣᱟ ᱛᱟᱭᱱᱚᱢ ᱛᱮ ᱟᱨᱦᱚᱸ ᱪᱤᱠᱤ ᱨᱮᱭᱟᱜ ᱪᱮᱛᱟᱱ ᱨᱮ ᱟᱨᱦᱚᱸ ᱢᱤᱫᱴᱮᱱ ᱟᱸᱫᱳᱲ ᱮᱦᱚᱵᱚᱜᱼᱟ᱾ ᱟᱨ ᱪᱮᱫᱟᱜ ᱥᱮ ᱛᱮᱦᱤᱧ ᱜᱚᱴᱟ ᱟᱥᱟᱢ ᱯᱚᱱᱚᱛ ᱨᱮᱱ ᱛᱮᱦᱤᱧ ᱟᱵᱚᱨᱮᱱ ᱥᱟᱱᱛᱟᱲᱤ ᱛᱤᱱᱟᱹᱜ ᱢᱮᱱᱟᱜ ᱠᱚᱣᱟ, ᱵᱩᱫᱽᱫᱷᱤᱡᱤᱵᱤ ᱠᱚ ᱦᱩᱭᱩᱜ ᱠᱟᱛᱮ ᱯᱟᱹᱴᱷᱩᱣᱟᱹ ᱠᱚᱲᱟ ᱠᱩᱲᱤ ᱠᱚ, ᱛᱮᱦᱤᱧ ᱡᱚᱛᱚ ᱜᱮᱠᱚ ᱱᱚᱣᱟ ᱟᱹᱠᱤᱞ ᱨᱮᱭᱟᱜ ᱠᱩᱨᱩᱢᱩᱴᱩᱭᱮᱫ ᱠᱟᱱ ᱜᱮᱭᱟ᱾ ᱟᱨ ᱱᱚᱣᱟ ᱟᱹᱠᱤᱞ ᱨᱮᱭᱟᱜ ᱠᱩᱨᱩᱢᱩᱴᱩ ᱠᱟᱛᱮ ᱛᱮᱦᱤᱧ ᱯᱩᱛᱷᱤ ᱠᱚᱠᱚ ᱚᱞ ᱞᱟᱹᱜᱤᱫ ᱠᱚ ᱠᱩᱨᱩᱢᱩᱴᱩᱭᱮᱫᱟ᱾ ᱢᱤᱫ ᱫᱤᱱ ᱦᱤᱞᱳᱜ ᱯᱩᱛᱷᱤ ᱥᱮ ᱚᱠᱟᱴᱟᱜ ᱯᱚᱨᱤᱠᱟᱴᱷᱟᱢᱳ, ᱛᱟᱨᱢᱟᱱᱮ ᱛᱮᱦᱤᱧ ᱚᱠᱟᱴᱟᱜ ᱯᱚᱨᱤᱠᱟᱴᱷᱟᱢᱳ ᱡᱩᱫᱤ ᱟᱵᱚ ᱵᱚᱱ ᱵᱮᱨᱮᱫ ᱫᱟᱲᱮ ᱞᱮᱠᱷᱟᱡ, ᱛᱟᱦᱚᱞᱮ ᱟᱵᱚᱣᱟᱜ ᱢᱤᱫ ᱫᱤᱱ ᱦᱤᱞᱳᱜ ᱚᱱᱟ ᱯᱟᱹᱨᱥᱤ ᱨᱮᱭᱟᱜ ᱚᱠᱟᱴᱟᱜ ᱟᱸᱫᱳᱲ ᱥᱮ ᱚᱠᱟᱴᱟᱜ ᱪᱤᱠᱤ ᱨᱮᱭᱟᱜ ᱟᱸᱫᱳᱲ, ᱚᱱᱟ ᱟᱸᱫᱳᱲ ᱦᱚᱸ ᱠᱷᱩᱵ ᱠᱚᱢ ᱫᱤᱱ ᱵᱷᱤᱛᱤᱨ ᱛᱮ ᱮᱦᱚᱵᱚᱜᱼᱟ᱾ ᱟᱨ ᱜᱚᱴᱟ ᱟᱥᱟᱢ ᱨᱮᱜᱮ ᱢᱤᱫ ᱪᱤᱠᱤ ᱢᱤᱫ ᱯᱟᱹᱨᱥᱤ ᱛᱮᱜᱮ ᱯᱟᱲᱦᱟᱜ ᱨᱮᱭᱟᱜ ᱢᱤᱫᱴᱮᱱ ᱚᱠᱟᱴᱟᱜ ᱠᱩᱠᱢᱩ ᱢᱮᱱᱟᱜᱼᱟ, ᱚᱱᱟ ᱠᱩᱠᱢᱩ ᱢᱤᱫ ᱫᱤᱱ ᱦᱤᱞᱳᱜ ᱯᱩᱨᱟᱹᱜᱼᱟ᱾ ᱮᱠᱟᱞ, ᱟᱨ ᱯᱩᱨᱟᱹᱜ ᱜᱮᱭᱟ ᱟᱨ ᱯᱩᱨᱟᱹᱣ ᱛᱮᱜᱮ ᱞᱟᱜᱟᱜᱼᱟ᱾ ᱪᱮᱫᱟᱜ ᱥᱮ ᱦᱚᱭᱛᱳ ᱱᱤᱛ ᱯᱚᱨᱤᱠᱟᱴᱷᱟᱢᱳ ᱵᱟᱹᱱᱩᱜ ᱟᱠᱟᱫᱟ, ᱢᱮᱱᱠᱷᱟᱱ ᱯᱟᱹᱣᱲᱤ ᱞᱟᱦᱟᱭ ᱦᱩᱭᱩᱜᱚᱜᱼᱟ᱾ ᱟᱯᱱᱟᱨᱟᱜ ᱟᱢᱮᱢ ᱞᱟᱦᱟ ᱞᱮᱱᱠᱷᱟᱱ ᱚᱱᱟ ᱠᱟᱹᱢᱤ ᱨᱮ ᱯᱚᱨᱤᱠᱟᱴᱷᱟᱢᱳ ᱟᱡ ᱟᱡᱛᱮ ᱵᱮᱱᱟᱣ ᱤᱫᱤᱜᱼᱟ᱾ ᱠᱟᱹᱴᱤᱡ ᱱᱟᱥᱮᱱᱟᱜ ᱯᱳᱭᱞᱳ ᱨᱮ ᱦᱟᱨᱠᱮᱛ ᱠᱟᱛᱮ ᱨᱮᱦᱚᱸ ᱞᱟᱦᱟᱜ ᱞᱟᱜᱟᱜᱼᱟ᱾ ᱢᱮᱱᱠᱷᱟᱱ ᱱᱚᱰᱮ ᱡᱟᱦᱟᱸ ᱞᱮᱠᱟ ᱯᱟᱹᱨᱥᱤ ᱥᱟᱶ ᱥᱟᱶᱛᱮ, ᱯᱟᱹᱨᱥᱤ ᱪᱤᱠᱤ ᱥᱟᱶ ᱥᱟᱶᱛᱮ ᱟᱨ ᱢᱤᱫᱴᱟᱝ ᱟᱥᱩᱣᱟᱜ ᱢᱤᱫᱴᱟᱝ ᱫᱟᱹᱵᱤ ᱡᱟᱦᱟᱸ ᱥᱟᱢᱟᱝ ᱨᱮ ᱦᱤᱡᱩᱜᱚᱜ ᱠᱟᱱᱟ ᱡᱮ ᱟᱯᱱᱟᱨᱟᱜ ᱡᱟᱹᱛ ᱨᱮᱱᱟᱜ ᱟᱹᱭᱫᱟᱹᱨ ᱧᱟᱢ, ᱟᱫᱚ ᱚᱠᱟ ᱞᱮᱠᱟᱱᱟᱜ ᱟᱹᱭᱫᱟᱹᱨ ᱮ ᱠᱷᱚᱡᱚᱜ ᱠᱟᱱᱟ ᱟᱥᱩ? ᱡᱟᱹᱛ ᱨᱮ ᱟᱹᱭᱫᱟᱹᱨ ᱢᱮᱱ ᱞᱮᱠᱷᱟᱡ ᱫᱚ ᱥᱟᱵ ᱢᱮ ᱛᱤᱦᱤᱧ ᱡᱚᱛᱚ ᱜᱮᱵᱚᱱ ᱵᱟᱲᱟᱭ ᱜᱮᱭᱟ ᱵᱷᱟᱨᱚᱛ ᱡᱟᱠᱟᱛ ᱨᱮᱭᱟᱜ ᱢᱤᱫᱴᱮᱡ ᱤᱭᱟᱹ ᱢᱮᱱᱟᱜᱼᱟ, ᱥᱚᱝᱵᱤᱫᱷᱟᱱ ᱢᱮᱱᱟᱜᱼᱟ᱾ ᱛᱚ ᱚᱱᱟ ᱥᱚᱝᱵᱤᱫᱷᱟᱱ ᱞᱮᱠᱟᱛᱮ ᱛᱮᱦᱤᱧ ᱥᱟᱵ ᱢᱮ ᱟᱵᱚᱣᱟᱜ ᱩᱯᱨᱩᱢ ᱢᱮᱱᱟᱜ ᱛᱟᱵᱚᱱᱟ ᱥᱟᱱᱛᱟᱞ᱾ ᱛᱚ ᱥᱟᱱᱛᱟᱞ ᱞᱮᱠᱟᱛᱮ ᱛᱤᱦᱤᱧ ᱜᱚᱴᱟ ᱵᱷᱟᱨᱚᱛ ᱡᱟᱠᱟᱛ ᱨᱮ ᱡᱟᱦᱟᱸ ᱯᱚᱱᱚᱛ ᱨᱮᱜᱮ ᱢᱮᱱᱟᱭ, ᱩᱱᱤ ᱫᱚ ᱥᱟᱱᱛᱟᱞ ᱠᱟᱱᱟ, ᱥᱟᱱᱛᱟᱞ ᱞᱮᱠᱟᱛᱮ ᱩᱱᱤ ᱩᱯᱨᱩᱢ ᱫᱚ ᱛᱟᱦᱮᱱ ᱡᱟᱹᱨᱩᱲ ᱠᱟᱱᱟ᱾ ᱢᱮᱱᱠᱷᱟᱱ ᱛᱤᱦᱤᱧ ᱟᱥᱟᱢ ᱯᱚᱱᱚᱛ ᱨᱮ ᱱᱤᱝᱠᱟᱹ ᱦᱩᱭ ᱠᱟᱱᱟ ᱡᱮ ᱚᱠᱛᱮ ᱚᱠᱛᱮ ᱨᱮ ᱥᱚᱨᱠᱟᱨ ᱱᱤᱝᱠᱟᱹᱭᱮᱫ ᱠᱟᱱᱟ ᱡᱮ ᱟᱠᱚᱣᱟᱜ ᱱᱤᱡᱮᱨᱟᱜ ᱩᱯᱨᱩᱢ ᱫᱟᱯᱟᱞ ᱞᱟᱹᱜᱤᱫ ᱮᱴᱟᱜ ᱮᱴᱟᱜ ᱩᱯᱨᱩᱢ ᱛᱮ ᱩᱱᱠᱩ ᱠᱚ ᱩᱯᱨᱩᱢ ᱮ ᱮᱢᱟ ᱠᱚ ᱠᱟᱱᱟ, ᱢᱟᱱᱮ ᱮᱴᱟᱜ ᱩᱯᱨᱩᱢ ᱛᱮ ᱧᱩᱢᱮᱫ ᱠᱚᱣᱟ᱾ ᱚᱠᱟ ᱞᱮᱠᱟ? ᱱᱚᱣᱟ ᱫᱚ ᱟᱞᱮ ᱛᱤᱥ ᱦᱚᱸ ᱵᱟᱞᱮ ᱵᱟᱛᱟᱣᱟ ᱟᱨ ᱵᱟᱞᱮ ᱥᱟᱦᱟᱣᱟ᱾ ᱟᱨ ᱚᱱᱟ ᱠᱟᱨᱚᱱ ᱛᱮ ᱛᱮᱦᱮᱧ ᱥᱟᱢᱱᱮ ᱱᱚᱣᱟ ᱢᱤᱫᱴᱮᱱ ᱟᱸᱫᱳᱲ ᱪᱟᱞᱟᱜ ᱠᱟᱱᱟ᱾ ᱚᱠᱟ ᱫᱚ ᱥᱟᱵ ᱢᱮ ᱛᱮᱦᱮᱧ ᱢᱤᱫᱴᱮᱡ ᱤᱱᱰᱟᱥᱴᱨᱤ ᱨᱮ ᱚᱠᱚᱭ ᱠᱚ ᱠᱟᱹᱢᱤ ᱠᱟᱱᱟ, ᱩᱱᱠᱩ ᱥᱟᱵ ᱢᱮ ᱡᱟᱦᱟᱸᱭ ᱠᱚ ᱠᱟᱹᱢᱤ, ᱩᱱᱠᱩ ᱜᱮ ᱞᱮᱵᱟᱨ ᱠᱟᱱᱟ ᱠᱚ ᱥᱮ ᱥᱨᱚᱢᱤᱠ ᱠᱚ ᱢᱮᱛᱟᱣ ᱠᱟᱱᱟ᱾ ᱛᱚ ᱢᱤᱫᱴᱮᱡ ᱤᱱᱰᱟᱥᱴᱨᱤ ᱨᱮ ᱠᱟᱹᱢᱤ ᱞᱮᱠᱷᱟᱡ ᱩᱱᱤ ᱚᱱᱟ ᱤᱱᱰᱟᱥᱴᱨᱤ ᱞᱟᱹᱭ ᱠᱟᱛᱮ ᱧᱩᱛᱩᱢ ᱫᱚ ᱢᱤᱫᱴᱮᱡ ᱥᱟᱵ ᱢᱮ, ᱚᱱᱟ ᱫᱚ ᱟᱹᱰᱤ ᱚᱯᱚᱢᱟᱱ ᱨᱮᱭᱟᱜ ᱠᱟᱛᱷᱟ ᱠᱟᱱᱟ᱾ ᱛᱚ ᱱᱚᱣᱟ ᱠᱚ ᱠᱟᱛᱷᱟ ᱥᱟᱵ ᱢᱮ, ᱚᱱᱟᱛᱮ ᱟᱞᱮ ᱞᱮ ᱢᱮᱱ ᱠᱟᱱᱟ ᱡᱮ ᱛᱮᱦᱮᱧ ᱵᱷᱟᱨᱚᱛ ᱥᱚᱨᱠᱟᱨ ᱚᱠᱟᱴᱟᱜ ᱥᱚᱝᱵᱤᱫᱷᱟᱱ ᱨᱮ ᱟᱞᱮ ᱪᱮᱫ ᱞᱮᱠᱟ ᱩᱯᱨᱩᱢ ᱢᱮᱱᱟᱜ ᱛᱟᱞᱮᱭᱟ, ᱚᱱᱟ ᱩᱯᱨᱩᱢ ᱜᱮ ᱞᱟᱜᱟᱣ ᱟᱞᱮ ᱠᱟᱱᱟ, ᱟᱨ ᱟᱞᱮ ᱫᱚ ᱮᱴᱟᱜ ᱩᱯᱨᱩᱢ ᱵᱟᱞᱮ ᱠᱚᱭᱮᱜ ᱠᱟᱱᱟ᱾ ᱛᱮᱦᱮᱧ ᱵᱷᱟᱨᱚᱛ ᱡᱟᱠᱟᱛ ᱨᱮ ᱫᱷᱟᱹᱨᱛᱤ ᱨᱮ, ᱫᱷᱟᱹᱨᱛᱤ ᱡᱟᱠᱟᱛ ᱨᱮ ᱟᱵᱚᱣᱟᱜ ᱢᱤᱫᱴᱮᱱ ᱩᱯᱨᱩᱢ ᱢᱮᱱᱟᱜ ᱛᱟᱵᱚᱱᱟ ᱥᱟᱱᱛᱟᱲ ᱞᱮᱠᱟᱛᱮ, ᱚᱱᱟ ᱥᱟᱱᱛᱟᱲ ᱩᱯᱨᱩᱢ ᱜᱮ ᱟᱞᱮ ᱫᱚ ᱠᱚᱭ ᱠᱟᱱᱟ᱾ ᱮᱠᱟᱞ, ᱮᱠᱟᱞ᱾ ᱢᱮᱱᱠᱷᱟᱱ ᱥᱚᱨᱠᱟᱨ ᱫᱚ ᱚᱠᱟ ᱞᱮᱠᱟᱱᱟᱜ ᱩᱯᱨᱩᱢ ᱚᱸᱰᱮ ᱮᱢᱟᱣᱟᱯᱮ ᱠᱟᱱᱟᱭ? ᱟᱞᱮ ᱫᱚ ᱱᱚᱰᱮ ᱢᱤᱫᱴᱮᱱ ᱚᱠᱟᱴᱟᱜ ᱴᱤ ᱴᱨᱟᱭᱤᱵᱥ ᱢᱮᱱᱛᱮ ᱟᱞᱮ ᱢᱟ ᱩᱯᱨᱩᱢ ᱮᱢᱮᱫ ᱞᱮᱭᱟ᱾ ᱢᱟᱱᱮ ᱱᱚᱣᱟ ᱫᱚ ᱪᱮᱛᱟᱱ ᱠᱷᱚᱱ ᱢᱟᱱᱮ ᱡᱚᱵᱚᱨᱡᱚᱥ ᱱᱚᱣᱟ ᱫᱚᱠᱚ ᱤᱭᱟᱹᱭᱮᱫ ᱠᱟᱱᱟ, ᱢᱟᱱᱮ ᱟᱯᱮ ᱫᱚ ᱴᱤ ᱴᱨᱟᱭᱤᱵᱥ ᱯᱮ ᱢᱮᱱᱛᱮ᱾ ᱟᱞᱮ ᱫᱚ ᱱᱚᱣᱟ ᱫᱚ ᱵᱟᱞᱮ ᱵᱟᱛᱟᱣᱮᱫ ᱠᱟᱱᱟ, ᱡᱟᱦᱟᱸ ᱠᱟᱨᱚᱱ ᱛᱮ ᱛᱮᱦᱮᱧ ᱥᱟᱢᱱᱮ ᱜᱚᱴᱟ ᱟᱥᱟᱢ ᱨᱮ ᱛᱮᱦᱮᱧ ᱱᱚᱣᱟ ᱢᱤᱫᱴᱮᱱ ᱟᱸᱫᱳᱲ ᱪᱟᱞᱟᱜ ᱠᱟᱱᱟ᱾ ᱟᱨ ᱛᱮᱦᱮᱧ ᱱᱤᱝᱠᱟ ᱢᱤᱫᱴᱮᱱ ᱟᱸᱫᱳᱲ ᱦᱩᱭᱩᱜ ᱠᱟᱱᱟ ᱡᱮ ᱟᱞᱮ ᱫᱚ ᱛᱤᱥ ᱦᱚᱸ ᱴᱤ ᱴᱨᱟᱭᱤᱵᱥ ᱵᱟᱞᱮ ᱵᱟᱛᱟᱣᱟ, ᱟᱞᱮ ᱫᱚ ᱥᱟᱱᱛᱟᱲ ᱠᱟᱱᱟᱞᱮ, ᱴᱨᱟᱭᱵᱮᱞ ᱠᱟᱱᱟᱞᱮ, ᱚᱱᱟ ᱴᱨᱟᱭᱵᱮᱞ ᱨᱮᱭᱟᱜ ᱚᱠᱟᱴᱟᱜ ᱥᱴᱮᱴᱟᱥ ᱚᱱᱟ ᱮᱢᱟᱞᱮ ᱦᱩᱭᱩᱜᱼᱟ᱾ ᱥᱟᱱᱛᱟᱲ ᱞᱮᱠᱟᱛᱮ ᱴᱨᱟᱭᱵᱮᱞ ᱥᱴᱮᱴᱟᱥ ᱟᱞᱮ ᱫᱚ ᱧᱟᱢ ᱨᱮᱭᱟᱜ ᱞᱟᱹᱠᱛᱤ ᱠᱟᱱᱟ, ᱟᱨ ᱚᱱᱟ ᱫᱚ ᱟᱞᱮ ᱫᱚ ᱛᱮᱦᱮᱧ ᱧᱟᱢ ᱛᱮᱜᱮ ᱦᱩᱭᱩᱜ ᱛᱟᱞᱮᱭᱟ, ᱟᱨ ᱢᱤᱫ ᱫᱤᱱ ᱦᱤᱞᱳᱜ ᱟᱞᱮ ᱱᱚᱣᱟ ᱮᱢᱟ ᱞᱮ ᱛᱮᱜᱮ ᱦᱩᱭᱩᱜᱼᱟ᱾ ᱟᱨ ᱵᱟᱝᱠᱷᱟᱱ ᱟᱞᱮ ᱫᱚ ᱛᱤᱥ ᱦᱚᱸ ᱱᱚᱣᱟ ᱟᱸᱫᱳᱲ ᱵᱟᱞᱮ ᱛᱷᱩᱠᱩᱢᱟ, ᱱᱚᱣᱟ ᱟᱸᱫᱳᱲ ᱟᱨᱦᱚᱸ ᱡᱳᱨᱫᱟᱨ ᱪᱟᱞᱟᱜᱼᱟ᱾ ᱪᱮᱫᱟᱜ ᱥᱮ 1855 ᱨᱮ ᱡᱮᱞᱮᱠᱟ ᱥᱤᱫᱩ ᱢᱩᱨᱢᱩ, ᱠᱟᱹᱱᱦᱩ ᱢᱩᱨᱢᱩ ᱛᱟᱠᱚᱣᱟᱜ ᱟᱹᱭᱩᱨ ᱛᱮ ᱡᱮᱞᱮᱠᱟ ᱡᱚᱞ ᱡᱚᱝᱜᱚᱞ ᱡᱩᱢᱤᱱ ᱵᱟᱠᱷᱨᱟ ᱛᱮ ᱚᱠᱟᱴᱟᱜ ᱟᱸᱫᱳᱲ ᱮᱦᱚᱵ ᱞᱮᱱᱟ, ᱟᱨ ᱩᱱᱠᱩᱣᱟᱜ ᱛᱚ ᱛᱮᱦᱮᱧ ᱚᱱᱟ ᱞᱮᱠᱟᱛᱮ ᱛᱮᱦᱮᱧ ᱩᱯᱨᱩᱢ ᱞᱟᱹᱭ ᱠᱟᱛᱮ ᱟᱨᱚ ᱢᱤᱫᱴᱮᱱ ᱱᱟᱣᱟ ᱛᱮ ᱟᱨ ᱢᱤᱫᱴᱮᱱ ᱦᱩᱞ ᱮᱦᱚᱵᱚᱜᱼᱟ᱾ ᱦᱩᱞ ᱮᱦᱚᱵ ᱠᱟᱱ ᱜᱮᱭᱟ ᱟᱥᱟᱢ ᱨᱮ᱾ ᱛᱚ ᱱᱚᱣᱟ ᱦᱩᱞ ᱛᱮᱜᱮ ᱛᱮᱦᱮᱧ ᱥᱟᱵ ᱢᱮ ᱟᱞᱮᱭᱟᱜ ᱚᱠᱟᱴᱟᱜ ᱩᱯᱨᱩᱢ, ᱚᱱᱟ ᱩᱯᱨᱩᱢ ᱟᱞᱮ ᱞᱮ ᱥᱚᱨᱠᱟᱨ ᱴᱷᱮᱱ ᱠᱷᱚᱱ ᱟᱫᱟᱭ ᱨᱮᱭᱟᱜ ᱢᱤᱫᱴᱮᱱ ᱠᱩᱨᱩᱢᱩᱴᱩ ᱪᱟᱞᱟᱜ ᱠᱟᱱᱟ᱾ ᱟᱨ ᱡᱚᱠᱷᱚᱱ ᱦᱟᱹᱵᱤᱡ ᱥᱚᱨᱠᱟᱨ ᱱᱚᱣᱟ ᱵᱟᱭ ᱵᱟᱛᱟᱣᱟ, ᱵᱟᱭ ᱢᱟᱱᱟᱜᱼᱟ, ᱥᱮ ᱵᱟᱭ ᱱᱚᱣᱟ ᱟᱭᱰᱮᱱᱴᱤᱴᱤ ᱡᱩᱫᱤ ᱵᱟᱭ ᱮᱢᱟ ᱞᱮᱭᱟ, ᱩᱱ ᱦᱟᱹᱵᱤᱡ ᱱᱚᱣᱟ ᱟᱸᱫᱳᱲ ᱫᱚ ᱡᱳᱨᱫᱟᱨ ᱪᱟᱞᱟᱜᱼᱟ᱾ ᱱᱚᱣᱟ ᱫᱚ ᱥᱟᱵ ᱢᱮ ᱥᱚᱨᱠᱟᱨ ᱴᱷᱮᱱ ᱛᱮᱦᱮᱧ ᱟᱭᱢᱟ ᱫᱚᱢ ᱞᱮ ᱱᱮᱦᱚᱨ ᱵᱤᱱᱛᱤᱭᱟ ᱡᱮ ᱵᱟᱭ ᱟᱸᱡᱚᱢ ᱠᱮᱫᱟ᱾ ᱱᱤᱛᱚᱜ ᱟᱥᱟᱢ ᱨᱮ ᱛᱮᱦᱮᱧ 12-15 ᱞᱟᱠᱷ ᱥᱟᱱᱛᱟᱲ ᱢᱮᱱᱟᱜ ᱞᱮᱭᱟ, 12-15 ᱞᱟᱠᱷ ᱥᱟᱱᱛᱟᱲ ᱱᱤᱛᱚᱜ ᱰᱟᱦᱟᱨ ᱨᱮᱠᱚ ᱚᱰᱚᱠ ᱠᱟᱱᱟ᱾ ᱟᱨ ᱰᱟᱦᱟᱨ ᱨᱮᱠᱚ ᱚᱰᱚᱠ ᱠᱟᱛᱮ ᱱᱤᱝᱠᱟ ᱟᱸᱫᱳᱲ ᱢᱤᱫᱴᱮᱡ ᱮᱦᱚᱵ ᱠᱟᱱᱟ ᱡᱮ ᱛᱮᱦᱮᱧ ᱟᱥᱟᱢ ᱥᱚᱨᱠᱟᱨ ᱦᱚᱸ ᱧᱮᱞᱮᱫ ᱠᱟᱱᱟ ᱡᱮ ᱥᱟᱱᱛᱟᱲᱟᱜ ᱢᱤᱫᱴᱮᱡ ᱩᱯᱨᱩᱢ ᱢᱮᱱᱟᱜ ᱛᱟᱭᱟ᱾ ᱟᱨ ᱱᱚᱰᱮ ᱢᱤᱫᱴᱮᱡ ᱥᱟᱵ ᱢᱮ ᱞᱟᱦᱟᱛᱮ ᱢᱤᱫᱴᱮᱡ ᱤᱭᱟᱹ ᱛᱟᱦᱮᱸ ᱠᱟᱱᱟ, ᱵᱷᱩᱞ ᱫᱷᱟᱨᱚᱱᱟ ᱛᱟᱦᱮᱸ ᱠᱟᱱᱟ, ᱚᱠᱟᱴᱟᱜ ᱫᱚ ᱥᱟᱵ ᱢᱮ ᱛᱮᱦᱮᱧ ᱥᱟᱱᱛᱟᱲᱟᱜ ᱟᱠᱚᱣᱟᱜ ᱩᱯᱨᱩᱢ ᱡᱟᱣ ᱥᱚᱢᱚᱭ ᱜᱮ ᱥᱟᱵ ᱢᱮ ᱩᱱᱠᱩ ᱫᱚ ᱴᱤ ᱴᱨᱟᱭᱤᱵᱥ, ᱟᱹᱫᱤᱵᱟᱹᱥᱤ ᱡᱟᱦᱟᱸᱭ ᱜᱮ ᱡᱟᱦᱟᱱᱟᱜ ᱠᱚ ᱢᱮᱛᱟ ᱠᱚ ᱛᱟᱦᱮᱸ, ᱚᱱᱟ ᱞᱮᱠᱟ ᱠᱚ ᱧᱩᱢ ᱵᱟᱲᱟᱭᱮᱫ ᱠᱚ ᱛᱟᱦᱮᱸ ᱠᱟᱱᱟ᱾ ᱟᱨ ᱛᱮᱦᱮᱧ ᱚᱱᱟ ᱟᱠᱚᱣᱟᱜ ᱥᱟᱵ ᱢᱮ ᱚᱠᱟᱴᱟᱜ ᱡᱟᱹᱛᱤᱭᱟᱹᱨᱤ ᱪᱮᱛᱱᱟ ᱵᱳᱫᱷ, ᱥᱮ ᱡᱟᱹᱛᱤᱭᱟᱹᱨᱤ ᱚᱠᱟᱴᱟᱜ ᱪᱮᱛᱱᱟ ᱵᱳᱫᱷ ᱵᱟᱝ ᱛᱟᱦᱮᱸ ᱠᱟᱨᱚᱱ ᱛᱮᱜᱮ ᱥᱟᱵ ᱢᱮ ᱥᱟᱱᱛᱟᱲ ᱠᱚ ᱚᱱᱟ ᱠᱟᱛᱷᱟ ᱵᱟᱠᱚ ᱵᱟᱠᱚ ᱦᱩᱫᱤᱥ ᱧᱟᱢ ᱞᱮᱫ ᱛᱮ ᱥᱟᱵ ᱢᱮ ᱛᱮᱦᱮᱧ ᱡᱟᱦᱟᱸᱭ ᱜᱮ ᱡᱟᱦᱟᱸ ᱞᱮᱠᱟ ᱵᱚᱱ ᱛᱟᱦᱮᱱᱟ, ᱚᱱᱟ ᱞᱮᱠᱟᱛᱮ ᱩᱱᱠᱩ ᱠᱚ ᱟᱸᱜᱚᱪ ᱮᱦᱚᱵ ᱠᱮᱫᱟ᱾ ᱱᱤᱛᱚᱜ ᱥᱟᱵ ᱢᱮ ᱟᱵᱚᱣᱟᱜ ᱤᱛᱤᱦᱟᱥ ᱢᱮᱱᱟᱜ ᱛᱟᱵᱚᱱᱟ, ᱡᱮ ᱛᱮᱦᱮᱧ ᱢᱤᱫ ᱵᱟᱨ ᱵᱚᱪᱷᱚᱨ ᱨᱮᱭᱟᱜ ᱤᱛᱤᱦᱟᱥ ᱵᱟᱝ ᱠᱟᱱᱟ, ᱱᱚᱰᱮ ᱢᱟ 1000, 2000 ᱥᱮ 4000 ᱵᱚᱪᱷᱚᱨ ᱨᱮᱭᱟᱜ ᱞᱟᱦᱟᱨᱮ ᱤᱛᱤᱦᱟᱥ ᱠᱟᱱᱟ, ᱡᱮ ᱟᱥᱟᱢ ᱨᱮᱦᱚᱸ ᱥᱟᱱᱛᱟᱞ ᱠᱚ ᱛᱟᱦᱮᱸ ᱠᱟᱱᱟ᱾ ᱟᱨ ᱚᱱᱟ ᱞᱮᱠᱟᱛᱮ ᱥᱟᱱᱛᱟᱞᱟᱜ ᱢᱤᱫᱴᱮᱡ ᱩᱯᱨᱩᱢ ᱦᱚᱸ ᱢᱮᱱᱟᱜ ᱜᱮᱭᱟ᱾ ᱟᱨ ᱛᱮᱦᱮᱧ ᱟᱥᱟᱢ ᱨᱮ ᱛᱤᱱᱟᱹᱜ ᱤᱛᱤᱦᱟᱥ ᱯᱩᱛᱷᱤ ᱠᱚ ᱢᱮᱱᱟᱜᱼᱟ, ᱚᱸᱰᱮ ᱥᱟᱵ ᱢᱮ ᱡᱮᱞᱮᱠᱟ ᱮᱴᱟᱜ ᱴᱨᱟᱭᱵᱮᱞ ᱠᱚ ᱞᱮᱠᱟᱱᱟᱜ ᱩᱱᱠᱩᱣᱟᱜ ᱩᱯᱨᱩᱢ ᱢᱮᱱᱟᱜ ᱛᱟᱠᱚᱣᱟ, ᱵᱳᱨᱳ, ᱢᱮᱪ, ᱠᱚᱪᱟᱨᱤ, ᱫᱮᱣᱨᱤ ᱠᱚ ᱦᱮᱱᱟᱜ, ᱤᱱᱠᱟᱹᱜᱮ ᱥᱟᱱᱛᱟᱞᱟᱜ ᱦᱚᱸ ᱤᱱᱠᱟᱹᱜᱮ ᱢᱤᱫᱴᱮᱡ ᱡᱟᱭᱜᱟ ᱢᱮᱱᱟᱜ ᱜᱮᱭᱟ ᱱᱚᱰᱮ᱾ ᱛᱚ ᱚᱱᱟ ᱵᱟᱲᱟᱭ ᱠᱟᱛᱮ ᱥᱚᱨᱠᱟᱨ ᱪᱮᱫᱟᱜ ᱮ ᱥᱟᱱᱛᱟᱞ ᱠᱚᱫᱚ ᱥᱟᱵ ᱢᱮ ᱴᱤ ᱴᱮᱠᱥ ᱧᱩᱛᱩᱢ ᱮᱫᱟ, ᱚᱱᱟ ᱫᱚ ᱢᱤᱫᱴᱮᱡ ᱥᱟᱵ ᱢᱮ ᱥᱚᱨᱠᱟᱨᱟᱜ ᱢᱤᱫᱴᱮᱡ ᱠᱷᱚᱲᱚᱡᱚᱱᱛᱨᱚ ᱠᱟᱱ ᱛᱟᱭᱟ ᱥᱮ ᱪᱮᱫ, ᱚᱱᱟ ᱯᱚᱞᱤᱴᱤᱠᱥ ᱞᱟᱹᱜᱤᱫ ᱱᱚᱣᱟᱭ ᱠᱟᱹᱢᱤᱭᱮᱫ ᱠᱟᱱᱟ, ᱚᱱᱟ ᱵᱟᱝ ᱵᱩᱡᱷᱟᱹᱣ ᱧᱟᱢᱚᱜ ᱠᱟᱱᱟ᱾ ᱡᱮ ᱛᱤᱦᱤᱧ ᱤᱛᱤᱦᱟᱥ ᱨᱮ ᱚᱞ ᱢᱮᱱᱟᱜᱼᱟ, ᱛᱤᱦᱤᱧ ᱥᱟᱱᱛᱟᱞ ᱟᱥᱟᱢ ᱨᱮ ᱤᱛᱤᱦᱟᱥ ᱨᱮ ᱱᱚᱣᱟ ᱠᱟᱛᱷᱟ ᱚᱞ ᱢᱮᱱᱟᱜᱼᱟ ᱡᱮ ᱵᱳᱨᱳ ᱠᱚᱪᱟᱨᱤ ᱥᱟᱶᱛᱮ ᱥᱟᱱᱛᱟᱞ ᱦᱚᱸ ᱢᱤᱫᱴᱮᱡ ᱴᱨᱟᱭᱵᱮᱞ ᱠᱟᱱᱟ ᱠᱚ ᱟᱨ ᱩᱱᱠᱩᱣᱟᱜ ᱢᱤᱫᱴᱮᱡ ᱟᱠᱚᱣᱟᱜ ᱡᱩᱫᱟᱹ ᱩᱯᱨᱩᱢ ᱢᱮᱱᱟᱜ ᱛᱟᱠᱚᱣᱟ᱾ ᱛᱚ ᱱᱚᱜᱼᱚ ᱱᱚᱣᱟ ᱜᱮ ᱢᱤᱫᱴᱮᱡ ᱟᱞᱮ ᱟᱥᱟᱢ ᱨᱮᱱ ᱦᱚᱲ ᱠᱚ ᱞᱟᱹᱜᱤᱫ ᱟᱹᱰᱤ ᱵᱷᱟᱵᱽᱱᱟ ᱨᱮᱭᱟᱜ ᱠᱟᱛᱷᱟ ᱦᱩᱭ ᱠᱟᱱᱟ᱾ ᱮᱠᱟᱞ, ᱮᱠᱟᱞ ᱵᱷᱟᱵᱽᱱᱟ ᱨᱮᱱᱟᱜ ᱠᱟᱛᱷᱟ ᱠᱟᱱ ᱜᱮᱭᱟ᱾ ᱟᱨ ᱡᱟᱦᱟᱸ ᱤᱛᱤᱦᱟᱥ ᱨᱮᱱᱟᱜ ᱠᱟᱛᱷᱟᱢ ᱢᱮᱱᱫᱟ, ᱥᱟᱹᱨᱤᱜᱮ ᱛᱤᱦᱤᱧ ᱤᱛᱤᱦᱟᱥ ᱨᱮᱱᱟᱜ ᱥᱟᱠᱟᱢ ᱨᱮ ᱱᱚᱣᱟ ᱫᱚ ᱚᱥᱤᱠᱟᱹᱨ ᱨᱮᱱᱟᱜ ᱵᱟᱹᱱᱩᱜ ᱟᱠᱟᱫᱟ ᱥᱮ ᱴᱷᱮᱞᱟᱣ ᱥᱟᱦᱟ ᱨᱮᱱᱟᱜ ᱵᱟᱹᱱᱩᱜ ᱟᱠᱟᱫᱟ᱾ ᱤᱛᱤᱦᱟᱥ ᱨᱮᱱᱟᱜ ᱥᱟᱠᱟᱢ ᱨᱮ ᱠᱤᱪᱷᱩ ᱠᱤᱪᱷᱩ ᱯᱩᱛᱷᱤ ᱨᱮ, ᱠᱤᱪᱷᱩ ᱠᱤᱪᱷᱩ ᱱᱟᱜᱟᱢ ᱨᱮ ᱱᱚᱝᱠᱟ ᱥᱟᱱᱛᱟᱲ ᱵᱟᱵᱚᱫ ᱛᱮ ᱚᱞ ᱴᱷᱤᱠ ᱴᱷᱟᱠ ᱵᱟᱹᱱᱩᱜ ᱟᱠᱟᱫᱟ᱾ ᱡᱟᱦᱟᱸ ᱞᱮᱠᱟ ᱢᱤᱫ ᱞᱮᱠᱟᱱᱟᱜ ᱤᱛᱤᱦᱟᱥ ᱡᱩᱫᱤ ᱧᱮᱞᱚᱜᱚᱜᱼᱟ ᱡᱮ ᱢᱤᱫ ᱚᱠᱛᱚ ᱛᱟᱦᱮᱸ ᱠᱟᱱᱟ ᱟᱥᱟᱢ ᱥᱮᱫ ᱛᱮᱜᱮ ᱥᱟᱱᱛᱟᱲ ᱠᱚ ᱯᱟᱨᱚᱢ ᱦᱮᱡ ᱟᱠᱟᱱ ᱛᱟᱦᱮᱸᱫ ᱵᱮᱝᱜᱚᱞ, ᱩᱲᱤᱥᱥᱟ, ᱡᱷᱟᱲᱠᱷᱚᱸᱰ, ᱱᱚᱣᱟ ᱫᱚ ᱴᱷᱮᱞᱟᱣ ᱥᱟᱦᱟ ᱨᱮᱱᱟᱜ ᱵᱟᱹᱱᱩᱜ ᱟᱠᱟᱫᱟ ᱡᱮ ᱱᱚᱣᱟ ᱦᱚᱸ ᱱᱟᱜᱟᱢ ᱨᱮᱱᱟᱜ ᱢᱤᱫᱴᱟᱝ ᱥᱟᱠᱟᱢ ᱛᱟᱦᱮᱸ ᱠᱟᱱᱟ ᱟᱨ ᱚᱱᱟ ᱛᱟᱭᱚᱢ ᱠᱤᱪᱷᱩ ᱟᱨᱦᱚᱸ ᱠᱚ ᱨᱩᱣᱟᱹᱲ ᱥᱮᱱ ᱟᱠᱟᱱᱟ, ᱱᱚᱣᱟ ᱦᱚᱸ ᱴᱷᱮᱞᱟᱣ ᱥᱟᱦᱟ ᱨᱮᱱᱟᱜ ᱫᱚ ᱵᱟᱹᱱᱩᱜ ᱟᱠᱟᱫᱟ᱾ ᱢᱮᱱᱠᱷᱟᱱ ᱟᱥᱟᱢ ᱪᱮᱫᱟᱜ ᱜᱚᱴᱟ ᱜᱮ ᱥᱟᱱᱛᱟᱲ ᱠᱚ ᱛᱟᱦᱮᱸ ᱟᱠᱟᱱᱟ ᱟᱨ ᱱᱤᱛ ᱦᱚᱸ ᱢᱮᱱᱟᱜ ᱟᱠᱟᱫ ᱠᱚᱜᱮᱭᱟ, ᱱᱚᱣᱟ ᱫᱚ ᱴᱷᱮᱞᱟᱣ ᱥᱟᱦᱟ ᱨᱮᱱᱟᱜ ᱫᱚ ᱵᱟᱹᱱᱩᱜ ᱟᱠᱟᱫᱟ᱾ ᱢᱮᱱᱠᱷᱟᱱ ᱛᱤᱦᱤᱧ ᱡᱟᱦᱟᱸ ᱱᱚᱣᱟ ᱟᱸᱫᱳᱲ ᱟᱥᱩᱭ ᱮᱦᱚᱵ ᱟᱠᱟᱫᱟ, ᱱᱚᱣᱟ ᱛᱤᱱᱟᱹᱜ ᱜᱟᱱ ᱡᱟᱭᱜᱟ ᱨᱮ ᱮᱛᱚᱦᱚᱵ ᱟᱠᱟᱫᱟ? ᱜᱚᱴᱟ ᱟᱥᱟᱢ ᱯᱚᱱᱚᱛ ᱮ ᱟᱸᱫᱳᱲ ᱫᱟᱲᱮ ᱠᱟᱣᱫᱟ ᱥᱮ ᱟᱹᱣᱨᱤ? ᱟᱥᱟᱢ ᱨᱮᱭᱟᱜ ᱥᱟᱵ ᱢᱮ ᱛᱤᱦᱤᱧ ᱚᱠᱟᱴᱟᱜ ᱟᱥᱟᱢ, ᱥᱟᱵ ᱢᱮ ᱞᱳᱣᱟᱨ ᱟᱥᱟᱢ ᱟᱨ ᱟᱯᱟᱨ ᱟᱥᱟᱢ᱾ ᱥᱟᱵ ᱢᱮ ᱱᱚᱰᱮ ᱢᱟ ᱥᱟᱵ ᱢᱮ 34ᱴᱤ ᱡᱮᱞᱟ ᱢᱮᱱᱟᱜᱼᱟ᱾ 34ᱴᱤ ᱡᱮᱞᱟ ᱨᱮ ᱛᱤᱦᱤᱧ ᱦᱟᱹᱵᱤᱡ ᱥᱟᱵ ᱢᱮ 20ᱴᱤ ᱡᱮᱞᱟ ᱨᱮ ᱛᱤᱦᱤᱧ ᱥᱟᱵ ᱢᱮ ᱥᱟᱱᱛᱟᱞ, ᱚᱠᱟᱴᱟᱜ ᱥᱟᱱᱛᱟᱞ ᱢᱮᱡᱚᱨᱤᱴᱤ ᱡᱮ 20ᱴᱤ ᱡᱮᱞᱟ ᱢᱮᱱᱟᱜᱼᱟ, ᱚᱱᱟ ᱡᱮᱞᱟ ᱨᱮᱫᱚ ᱥᱟᱵ ᱢᱮ ᱛᱤᱦᱤᱧ ᱱᱚᱣᱟ ᱟᱸᱫᱳᱲ ᱫᱚ ᱮᱦᱚᱵ ᱠᱟᱱ ᱜᱮᱭᱟ᱾ ᱟᱨ ᱥᱟᱨᱮᱡ ᱡᱟᱭᱜᱟ ᱨᱮᱦᱚᱸ ᱥᱟᱵ ᱢᱮ ᱱᱚᱣᱟ ᱟᱸᱫᱳᱲ ᱨᱮ ᱢᱤᱫᱴᱮᱡ, ᱱᱚᱣᱟ ᱫᱚ ᱤᱫᱤ, ᱚᱱᱛᱮ ᱦᱚᱸ ᱚᱱᱟ ᱟᱸᱫᱳᱲ ᱢᱟ ᱪᱟᱞᱟᱜ ᱜᱮᱭᱟ ᱱᱟᱦᱟᱜ᱾ ᱛᱚ ᱯᱟᱹᱦᱤᱞ ᱛᱮ ᱚᱠᱟᱨᱮ ᱥᱟᱱᱛᱟᱞ ᱢᱮᱡᱚᱨᱤᱴᱤ ᱢᱮᱱᱟᱜ ᱠᱚᱣᱟ, ᱥᱟᱱᱛᱟᱞ ᱢᱮᱡᱚᱨᱤᱴᱤ ᱡᱟᱦᱟᱸ ᱡᱟᱦᱟᱸ ᱰᱤᱥᱴᱨᱤᱠᱴ ᱢᱮᱱᱟᱜ ᱠᱚᱣᱟ, ᱚᱸᱰᱮ ᱫᱚ ᱱᱚᱣᱟ ᱟᱸᱫᱳᱲ ᱫᱚ ᱮᱦᱚᱵ ᱠᱟᱱ ᱜᱮᱭᱟ ᱟᱨ ᱱᱚᱣᱟ ᱟᱸᱫᱳᱲ ᱪᱟᱞᱟᱜ ᱠᱟᱱ ᱜᱮᱭᱟ᱾ ᱛᱮᱦᱮᱧ ᱥᱟᱵ ᱢᱮ ᱟᱸᱫᱳᱲ ᱞᱮᱠᱟᱛᱮ ᱥᱟᱵ ᱢᱮ ᱛᱟᱞᱟᱨᱮ ᱱᱤᱝᱠᱟ ᱦᱩᱭᱱᱟ, ᱡᱮ ᱟᱞᱮ ᱵᱟᱭᱤᱠ ᱨᱮᱞᱤ, ᱥᱟᱭᱠᱮᱞ ᱨᱮᱞᱤ ᱠᱮᱫᱟᱞᱮ, ᱤᱱᱟᱹ ᱛᱟᱭᱱᱚᱢ ᱟᱨᱦᱚᱸ ᱰᱤᱥᱤ ᱚᱯᱷᱤᱥ ᱟᱨ ᱥᱟᱵ ᱰᱤᱵᱷᱤᱡᱚᱱ ᱚᱯᱷᱤᱥ, ᱥᱟᱨᱠᱮᱞ ᱚᱯᱷᱤᱥ ᱨᱮ ᱫᱷᱟᱨᱱᱟ ᱦᱩᱭᱱᱟ᱾ ᱤᱱᱟᱹ ᱛᱟᱭᱱᱚᱢ ᱱᱤᱛᱚᱜ ᱮᱦᱚᱵ ᱠᱟᱱᱟ ᱠᱟᱞᱪᱟᱨᱟᱞ ᱨᱮᱞᱤ ᱞᱮᱠᱟᱛᱮ ᱢᱤᱫᱴᱮᱱ ᱯᱨᱚᱛᱤᱵᱟᱫ, ᱱᱚᱣᱟ ᱢᱤᱫᱴᱮᱱ ᱟᱱᱫᱳᱞᱚᱱ ᱪᱟᱞᱟᱜ ᱠᱟᱱᱟ᱾ ᱱᱤᱭᱟᱹ ᱛᱟᱭᱱᱚᱢ ᱟᱨᱦᱚᱸ ᱜᱩᱣᱟᱦᱟᱴᱤ ᱨᱮ ᱥᱟᱢᱱᱮ ᱦᱩᱞ ᱫᱤᱵᱚᱥ, ᱛᱚ ᱦᱩᱞ ᱫᱤᱵᱚᱥ ᱦᱤᱞᱳᱜ ᱢᱤᱫᱴᱮᱱ ᱟᱨᱦᱚᱸ ᱢᱤᱫᱴᱮᱱ ᱱᱟᱣᱟ ᱢᱤᱫᱴᱮᱱ ᱚᱸᱰᱮ ᱱᱟᱣᱟᱛᱮ ᱦᱩᱞ ᱮᱦᱚᱵ ᱨᱮᱭᱟᱜ ᱢᱤᱫᱴᱮᱱ ᱤᱭᱟᱹ ᱪᱟᱞᱟᱜ ᱠᱟᱱᱟ, ᱚᱠᱟ ᱫᱚ ᱟᱥᱟᱢ ᱨᱮᱭᱟᱜ ᱢᱟᱱᱮ ᱦᱟᱨᱴ, ᱥᱤᱴᱤ ᱚᱯᱷ ᱦᱟᱨᱴ ᱠᱟᱱᱟ᱾ ᱟᱫᱚ ᱦᱚᱸᱜᱼᱚᱭ ᱡᱮ ᱩᱱᱟᱹᱜ ᱠᱤᱪᱷᱩ ᱠᱟᱹᱢᱤ ᱦᱚᱨᱟ ᱥᱟᱵ ᱟᱠᱟᱱᱟ, ᱱᱚᱣᱟ ᱫᱚ ᱟᱥᱩ ᱮᱠᱞᱟ ᱛᱮᱜᱮ ᱥᱟᱵ ᱟᱠᱟᱫᱟᱭ? ᱟᱥᱩ ᱥᱟᱶᱛᱮ ᱛᱤᱱᱟᱹᱜ ᱛᱤᱧ ᱡᱟᱹᱛᱤᱭᱟᱹᱨᱤ ᱥᱚᱝᱜᱚᱴᱷᱚᱱ ᱢᱮᱱᱟᱜ ᱠᱚᱣᱟ, ᱛᱤᱧ ᱥᱟᱵ ᱢᱮ ᱟᱥᱟᱢ ᱨᱮ ᱟᱥᱟᱢ ᱢᱟᱹᱡᱷᱤ ᱯᱟᱨᱜᱟᱱᱟ ᱢᱚᱦᱚᱞ ᱢᱮᱱᱟᱜ ᱠᱚᱣᱟ, ᱥᱟᱵ ᱢᱮ ᱥᱟᱱᱛᱟᱞ ᱥᱟᱦᱤᱛᱛᱚ ᱥᱚᱵᱷᱟ ᱢᱮᱱᱟᱜᱼᱟ, ᱡᱟᱦᱟᱸᱭ ᱟᱨᱦᱚᱸ ᱥᱟᱵ ᱢᱮ ᱥᱟᱱᱛᱟᱞ, ᱟᱥᱟᱢ ᱯᱚᱱᱚᱛ ᱥᱟᱱᱛᱟᱞ ᱩᱛᱱᱟᱹᱣ ᱜᱟᱶᱛᱟ ᱢᱮᱱᱟᱜᱼᱟ, ᱛᱤᱱᱟᱹᱜ ᱢᱟᱱᱮ ᱡᱟᱹᱛᱤᱭᱟᱹᱨᱤ ᱛᱤᱱᱟᱹᱜ ᱟᱵᱚᱣᱟᱜ ᱥᱟᱶᱛᱟ ᱠᱚ ᱢᱮᱱᱟᱜ ᱛᱟᱵᱚᱱᱟ, ᱡᱚᱛᱚ ᱥᱟᱶᱛᱟ ᱛᱮᱦᱮᱧ ᱢᱤᱫ ᱥᱚᱸᱜᱮ ᱛᱮ ᱢᱟᱱᱮ ᱟᱥᱩᱣᱟᱜ ᱟᱹᱭᱩᱨ ᱛᱮ ᱚᱠᱟᱴᱟᱜ ᱟᱸᱫᱳᱲ ᱮᱦᱚᱵ ᱠᱟᱱᱟ, ᱚᱱᱟ ᱟᱸᱫᱳᱲ ᱨᱮ ᱛᱮᱦᱮᱧ ᱡᱚᱛᱚ ᱠᱚ ᱜᱚᱲᱚᱜ ᱠᱟᱱᱟ ᱟᱨ ᱡᱚᱛᱚ ᱠᱚ ᱚᱰᱚᱠ ᱦᱤᱡᱩᱜ ᱠᱟᱱᱟ ᱡᱮ ᱛᱮᱦᱮᱧ ᱟᱵᱚᱣᱟᱜ ᱱᱚᱣᱟ ᱫᱚ ᱱᱤᱝᱠᱟᱱᱟᱜ ᱢᱤᱫᱴᱮᱱ ᱚᱠᱛᱮ ᱠᱟᱱᱟ, ᱱᱚᱣᱟ ᱚᱠᱛᱮ ᱨᱮ ᱡᱩᱫᱤ ᱟᱵᱚᱣᱟᱜ ᱩᱯᱨᱩᱢ ᱞᱟᱹᱜᱤᱫ ᱡᱩᱫᱤ ᱢᱤᱫ ᱥᱚᱸᱜᱮ ᱛᱮ ᱡᱩᱢᱤᱫ ᱠᱟᱛᱮ ᱡᱩᱫᱤ ᱵᱟᱵᱚᱱ ᱞᱟᱹᱲᱦᱟᱹᱭᱟ, ᱵᱟᱵᱚ ᱟᱸᱫᱳᱲᱟ, ᱛᱟᱦᱚᱞᱮ ᱟᱵᱚᱣᱟᱜ ᱛᱮᱦᱮᱧ ᱱᱚᱣᱟ ᱩᱯᱨᱩᱢ ᱧᱟᱢ ᱨᱮᱫᱚ ᱟᱵᱚᱣᱟᱜ ᱟᱭᱢᱟ ᱞᱮᱠᱟᱱᱟᱜ ᱢᱩᱥᱠᱤᱞᱟᱜ ᱦᱮᱡ ᱫᱟᱲᱮᱭᱟᱜᱼᱟ᱾ ᱚᱱᱟᱛᱮ ᱛᱮᱦᱮᱧ ᱜᱚᱴᱟ ᱟᱥᱟᱢ ᱯᱚᱱᱚᱛ ᱨᱮᱱ ᱥᱟᱱᱛᱟᱲ ᱠᱚ ᱦᱮᱡ ᱚᱰᱚᱠ ᱠᱟᱱᱟ᱾ ᱡᱮ ᱛᱮᱦᱮᱧ ᱡᱟᱦᱟᱸ ᱢᱟᱹᱡᱷᱤ ᱯᱟᱨᱜᱟᱱᱟ ᱢᱚᱦᱚᱞ ᱚᱠᱟᱴᱟᱜ ᱢᱮᱱᱟᱜᱼᱟ ᱥᱮ ᱢᱟᱹᱡᱷᱤ ᱢᱚᱱᱰᱚᱞ ᱠᱚ ᱢᱮᱛᱟᱜ ᱠᱟᱱᱟ ᱟᱞᱮ ᱱᱚᱛᱮ ᱢᱟ, ᱢᱟᱹᱡᱷᱤ ᱯᱟᱨᱜᱟᱱᱟ ᱢᱚᱦᱚᱞ, ᱢᱟᱹᱡᱷᱤ ᱢᱚᱱᱰᱚᱞ ᱠᱚ ᱮᱦᱚᱵ ᱠᱟᱛᱮ ᱛᱮᱦᱮᱧ ᱥᱟᱵ ᱢᱮ ᱛᱤᱨᱞᱟᱹ ᱠᱚ ᱚᱠᱟᱴᱟᱜ ᱤᱭᱟᱹ ᱢᱮᱱᱟᱜᱼᱟ, ᱜᱟᱶᱛᱟ ᱢᱮᱱᱟᱜᱼᱟ, ᱛᱤᱨᱞᱟᱹ ᱠᱚᱣᱟᱜ ᱜᱟᱶᱛᱟ ᱦᱚᱸ ᱛᱮᱦᱮᱧ ᱥᱟᱵ ᱢᱮ ᱱᱚᱣᱟ ᱟᱸᱫᱳᱲ ᱨᱮᱠᱚ ᱥᱮᱞᱮᱫ ᱠᱟᱱᱟ᱾ ᱮᱠᱟᱞ᱾ ᱟᱫᱚ ᱦᱚᱸᱜᱼᱚᱭ ᱡᱮ ᱛᱤᱦᱤᱧ ᱟᱢ ᱱᱚᱣᱟ ᱴᱨᱟᱭᱤᱵᱽ ᱴᱤᱵᱷᱤ ᱛᱟᱞᱟᱛᱮ ᱢᱮᱢᱮᱱ ᱠᱟᱱᱟᱢ ᱥᱮ ᱢᱮᱱ ᱮᱫᱟ, ᱱᱚᱣᱟ ᱠᱚ ᱟᱥᱟᱢ ᱨᱮᱱ ᱡᱩᱣᱟᱹᱱ ᱠᱚ, ᱟᱥᱟᱢ ᱨᱮᱱ ᱮᱴᱟᱜ ᱜᱟᱶᱛᱟ ᱠᱚ ᱛᱤᱱᱟᱹᱜ ᱜᱟᱱᱮ ᱪᱮᱸᱜᱷᱟᱣ ᱠᱚᱣᱟ? ᱟᱢᱟᱜ ᱯᱟᱹᱛᱭᱟᱹᱣ ᱛᱤᱱᱟᱹᱜ? ᱛᱚ ᱛᱮᱦᱮᱧ ᱥᱟᱵ ᱢᱮ ᱮᱠᱮᱱ ᱟᱵᱚ ᱥᱟᱱᱛᱟᱲ ᱢᱚᱛᱚ ᱫᱚ ᱵᱟᱝ, ᱮᱴᱟᱜ ᱮᱴᱟᱜ ᱛᱮᱦᱮᱧ ᱥᱟᱵ ᱢᱮ ᱡᱟᱹᱛ ᱨᱮ ᱛᱮᱦᱮᱧ ᱛᱤᱱᱟᱹᱜ ᱜᱟᱶᱛᱟ ᱠᱚ ᱢᱮᱱᱟᱜᱼᱟ ᱥᱮ ᱥᱟᱶᱛᱟ ᱠᱚ ᱢᱮᱱᱟᱜᱼᱟ, ᱩᱱᱠᱩ ᱥᱟᱵ ᱢᱮ ᱛᱮᱦᱮᱧ ᱞᱟᱦᱟᱛᱮ ᱟᱵᱚᱣᱟᱜ ᱥᱟᱱᱛᱟᱲᱟᱜ ᱠᱚᱱᱥᱮᱯᱴ ᱠᱞᱤᱭᱟᱨ ᱵᱟᱝ ᱛᱟᱦᱮᱸ ᱠᱟᱱᱟ᱾ ᱛᱚ ᱚᱱᱟ ᱠᱚᱱᱥᱮᱯᱴ ᱠᱞᱤᱭᱟᱨ ᱵᱟᱝ ᱠᱟᱨᱚᱱ ᱛᱮᱜᱮ ᱥᱟᱵ ᱢᱮ ᱟᱭᱢᱟ ᱚᱠᱛᱮ ᱨᱮᱜᱮ ᱚᱱᱮ ᱚᱠᱟᱴᱟᱜ ᱛᱮᱦᱮᱧ ᱥᱟᱵ ᱢᱮ ᱴᱤ ᱴᱨᱟᱭᱤᱵᱽ ᱥᱮ ᱮᱢᱟᱱ ᱛᱮᱭᱟᱜ ᱧᱩᱛᱩᱢᱟᱜ ᱠᱚᱣᱟ ᱠᱚ᱾ ᱥᱟᱵ ᱢᱮ ᱚᱱᱟ ᱚᱱᱠᱟᱱ ᱧᱩᱛᱩᱢ ᱛᱟᱦᱮᱸ ᱠᱟᱱᱟ᱾ ᱛᱚ ᱱᱤᱛᱚᱜ ᱥᱟᱵ ᱢᱮ ᱛᱮᱦᱮᱧ ᱟᱥᱟᱢ ᱨᱮ ᱚᱠᱟᱴᱟᱜ ᱥᱟᱵ ᱢᱮ ᱯᱟᱹᱴᱷᱩᱣᱟᱹ ᱥᱟᱶᱛᱟ ᱢᱮᱱᱟᱜᱼᱟ, ᱚᱞ ᱟᱥᱟᱢ ᱥᱴᱩᱰᱮᱱᱴ ᱤᱭᱩᱱᱤᱭᱚᱱ, ᱥᱮ ᱟᱥᱟᱢ ᱡᱟᱹᱛᱤᱭᱟᱹᱨᱤ ᱡᱩᱵᱚ ᱯᱚᱨᱤᱥᱚᱫ ᱠᱷᱚᱱ ᱮᱦᱚᱵ ᱠᱟᱛᱮ ᱴᱟᱭ ᱢᱚᱨᱟᱱ, ᱴᱟᱭ ᱟᱦᱳᱢ ᱥᱴᱩᱰᱮᱱᱴ ᱤᱭᱩᱱᱤᱭᱚᱱ ᱢᱮᱱᱟᱜᱼᱟ, ᱢᱚᱨᱟᱱ ᱥᱴᱩᱰᱮᱱᱴ ᱤᱭᱩᱱᱤᱭᱚᱱ ᱢᱮᱱᱟᱜᱼᱟ, ᱥᱮ ᱠᱟᱨᱵᱤ ᱥᱴᱩᱰᱮᱱᱴ ᱤᱭᱩᱱᱤᱭᱚᱱ ᱢᱮᱱᱟᱜᱼᱟ᱾ ᱡᱚᱛᱚ ᱥᱴᱩᱰᱮᱱᱴ ᱤᱭᱩᱱᱤᱭᱚᱱ ᱨᱮᱱ ᱥᱮ ᱜᱟᱶᱛᱟ ᱨᱮᱱ ᱱᱤᱝᱠᱟᱹ ᱠᱚ ᱤᱭᱟᱹ ᱠᱟᱱᱟ ᱡᱮ ᱱᱤᱛᱚᱜ ᱥᱟᱱᱛᱟᱞ ᱫᱚ ᱢᱤᱫᱴᱮᱡ ᱡᱩᱫᱟᱹ ᱡᱟᱹᱛ ᱠᱟᱱᱟ ᱠᱚ, ᱩᱱᱠᱩᱣᱟᱜ ᱡᱩᱫᱟᱹ ᱟᱭᱰᱮᱱᱴᱤᱴᱤ ᱢᱮᱱᱟᱜ ᱛᱟᱠᱚᱣᱟ, ᱡᱩᱫᱟᱹ ᱯᱟᱹᱨᱥᱤ ᱢᱮᱱᱟᱜ ᱛᱟᱠᱚᱣᱟ, ᱡᱩᱫᱟᱹ ᱞᱟᱭ ᱞᱟᱠᱪᱟᱨ ᱢᱮᱱᱟᱜ ᱛᱟᱠᱚᱣᱟ, ᱟᱹᱨᱤᱪᱟᱹᱞᱤ ᱢᱮᱱᱟᱜ ᱛᱟᱠᱚᱣᱟ, ᱡᱩᱫᱟᱹ ᱯᱟᱹᱨᱥᱤ ᱢᱮᱱᱟᱜ ᱛᱟᱠᱚᱣᱟ᱾ ᱛᱚ ᱱᱩᱠᱩ ᱢᱤᱫᱴᱮᱡ ᱡᱟᱹᱛ ᱠᱟᱱᱟ ᱠᱚ᱾ ᱟᱨ ᱛᱮᱦᱮᱧ ᱥᱟᱢᱱᱮ ᱥᱚᱝᱵᱤᱫᱷᱟᱱ ᱨᱮ 8th schedule language ᱢᱮᱱᱟᱜ ᱛᱟᱠᱚᱣᱟ᱾ ᱛᱚ ᱛᱮᱦᱮᱧ ᱟᱵᱚᱣᱟᱜ ᱥᱟᱢᱱᱮ ᱱᱚᱣᱟ ᱠᱚᱱᱥᱮᱯᱴ ᱵᱷᱩᱞ ᱛᱟᱦᱮᱸ ᱠᱟᱱᱟ᱾ ᱟᱨ ᱛᱮᱦᱮᱧ ᱩᱱᱠᱩ ᱦᱚᱸᱠᱚ ᱢᱮᱱᱮᱫ ᱠᱟᱱᱟ ᱡᱮ ᱥᱟᱱᱛᱟᱲ ᱫᱚ ᱧᱟᱢ ᱨᱮᱭᱟᱜ ᱞᱮᱠ ᱠᱟᱱ ᱛᱟᱠᱚᱣᱟ, ᱟᱨ ᱱᱚᱣᱟ ᱧᱟᱢ ᱨᱮᱫᱚ ᱟᱞᱮᱭᱟᱜ ᱫᱚ ᱪᱮᱫ ᱦᱚᱸ ᱟᱯᱚᱛᱛᱤ ᱵᱟᱹᱱᱩᱜᱼᱟ᱾ ᱛᱚ ᱛᱮᱦᱮᱧ ᱱᱚᱜᱼᱚᱭ ᱱᱚᱝᱠᱟᱱᱟᱜ ᱩᱱᱠᱩᱣᱟᱜ ᱛᱤᱱᱟᱹᱜ ᱥᱟᱶᱛᱟ ᱢᱮᱱᱟᱜᱼᱟ ᱟᱥᱟᱢ ᱨᱮ ᱮᱴᱟᱜ ᱮᱴᱟᱜ ᱡᱟᱹᱛ ᱨᱮᱭᱟᱜ, ᱩᱱᱠᱩ ᱚᱱᱟ ᱠᱟᱛᱷᱟ ᱠᱚ ᱛᱮᱦᱮᱧ ᱨᱚᱲ ᱞᱟᱹᱜᱤᱫ ᱠᱚ ᱵᱟᱫᱽᱫᱷᱚ ᱠᱟᱱᱟ᱾ ᱮᱱ ᱨᱮᱦᱚᱸ ᱟᱵᱚᱣᱟᱜ ᱥᱟᱢᱱᱮ ᱚᱠᱟᱴᱟᱜ ᱩᱨᱩᱢ ᱠᱚ ᱢᱮᱱ ᱠᱮᱫᱟ ᱡᱮ ᱟᱵᱚᱣᱟᱜ ᱜᱟᱶᱛᱟ ᱠᱚ ᱢᱮᱱᱟᱜᱼᱟ, ᱟᱵᱚᱣᱟᱜ ᱜᱟᱶᱛᱟ ᱨᱮᱭᱟᱜ ᱜᱚᱲᱚ ᱥᱚᱯᱚᱦᱚᱫ ᱪᱮᱫ ᱞᱮᱠᱟ ᱠᱟᱱᱟ? ᱛᱚ ᱟᱵᱚᱣᱟᱜ ᱜᱟᱶᱛᱟ ᱨᱮᱭᱟᱜ ᱜᱚᱲᱚ ᱥᱚᱯᱚᱦᱚᱫ ᱫᱚ ᱥᱟᱢᱱᱮ ᱛᱮᱦᱮᱧ ᱟᱹᱰᱤ ᱡᱷᱩᱠ ᱨᱮ ᱢᱮᱱᱟᱜ ᱠᱚᱣᱟ ᱩᱱᱠᱩ᱾ ᱩᱱᱠᱩᱣᱟᱜ ᱢᱤᱫᱴᱮᱡ ᱨᱮᱸᱜᱮᱡ ᱢᱮᱱᱟᱜ ᱛᱟᱠᱚᱣᱟ ᱡᱮ ᱛᱮᱦᱮᱧ ᱟᱥᱩᱣᱟᱜ ᱟᱹᱭᱩᱨ ᱛᱮ ᱚᱠᱟᱴᱟᱜ ᱟᱸᱫᱳᱲ ᱮᱦᱚᱵ ᱠᱟᱱᱟ, ᱱᱚᱣᱟ ᱟᱸᱫᱳᱲ ᱨᱮ ᱡᱩᱫᱤ ᱛᱮᱦᱮᱧ ᱟᱵᱚ ᱛᱮᱦᱮᱧ ᱛᱤᱱᱟᱹᱜ ᱜᱟᱶᱛᱟ ᱢᱮᱱᱟᱜ ᱵᱚᱱᱟ ᱟᱥᱟᱢ ᱨᱮ, ᱩᱱᱠᱩᱣᱟᱜ ᱠᱟᱛᱷᱟᱧ ᱢᱮᱱᱮᱫ ᱠᱟᱱᱟ, ᱩᱱᱠᱩ ᱠᱚ ᱨᱚᱲᱮᱫ ᱠᱟᱱᱟ ᱡᱮ ᱛᱤᱱᱟᱹᱜ ᱜᱟᱶᱛᱟ ᱢᱮᱱᱟᱜ ᱵᱚᱱᱟ ᱟᱵᱚ ᱡᱚᱛᱚ ᱟᱥᱩᱣᱟᱜ ᱟᱸᱫᱳᱲ ᱨᱮ ᱟᱵᱚ ᱥᱮᱞᱮᱫᱚᱜ ᱦᱩᱭᱩᱜ ᱛᱟᱵᱚᱱᱟ᱾ ᱟᱨ ᱡᱚᱛᱚ ᱡᱩᱢᱤᱫ ᱠᱟᱛᱮ ᱛᱮᱦᱮᱧ ᱡᱩᱫᱤ ᱟᱵᱚ ᱱᱚᱣᱟ ᱟᱸᱫᱳᱲ ᱨᱮ ᱡᱩᱫᱤ ᱵᱟᱵᱚᱱ ᱥᱮᱞᱮᱫᱚᱜᱼᱟ, ᱛᱟᱦᱚᱞᱮ ᱟᱵᱚ ᱚᱠᱟᱴᱟᱜ ᱟᱭᱰᱮᱱᱴᱤᱴᱤ ᱥᱮ ᱚᱠᱟᱴᱟᱜ ᱩᱯᱨᱩᱢ ᱨᱮᱭᱟᱜ ᱠᱟᱛᱷᱟ ᱵᱚᱱ ᱢᱮᱱᱮᱫ ᱠᱟᱱᱟ, ᱚᱱᱟ ᱩᱯᱨᱩᱢ ᱟᱵᱚᱣᱟᱜ ᱟᱫᱚᱜ ᱛᱟᱵᱚᱱᱟ᱾ ᱮᱠᱟᱞ᱾ ᱚᱱᱟ ᱛᱮᱜᱮ ᱚᱠᱛᱮ ᱛᱟᱦᱮᱱ ᱨᱮᱜᱮ ᱟᱵᱚ ᱱᱚᱣᱟ ᱟᱸᱫᱳᱲ ᱨᱮᱵᱚᱱ ᱥᱮᱞᱮᱫᱚᱜ ᱢᱟ, ᱟᱵᱚ ᱟᱭᱰᱮᱱᱴᱤᱴᱤ ᱟᱵᱚ ᱵᱚᱱ ᱵᱟᱧᱪᱟᱣ ᱫᱟᱲᱮᱭᱟᱜᱼᱟ, ᱟᱵᱚ ᱟᱭᱰᱮᱱᱴᱤᱴᱤ ᱟᱵᱚ ᱵᱚᱱ ᱜᱚᱴᱟ ᱵᱷᱟᱨᱚᱛ ᱥᱮ ᱫᱷᱟᱹᱨᱛᱤ ᱡᱟᱠᱟᱛ ᱨᱮᱵᱚᱱ ᱫᱚᱦᱚ ᱫᱟᱲᱮᱭᱟᱜᱼᱟ, ᱟᱵᱚᱣᱟᱜ ᱯᱟᱹᱨᱥᱤ ᱛᱮ ᱟᱵᱚᱣᱟᱜ ᱯᱟᱲᱦᱟᱜ ᱨᱮᱭᱟᱜ ᱦᱚᱠ ᱚᱫᱷᱤᱠᱟᱨ ᱵᱚᱱ ᱧᱟᱢ ᱫᱟᱲᱮᱭᱟᱜᱼᱟ, ᱥᱮ ᱟᱵᱚᱣᱟᱜ ᱞᱟᱭ ᱞᱟᱠᱪᱟᱨ ᱚᱠᱟᱴᱟᱜ ᱠᱟᱱ ᱛᱟᱵᱚᱱᱟ, ᱟᱹᱨᱤᱪᱟᱹᱞᱤ ᱚᱠᱟᱴᱟᱜ ᱠᱟᱱ ᱛᱟᱵᱚᱱᱟ, ᱟᱹᱨᱤᱪᱟᱹᱞᱤ ᱦᱚᱸ ᱵᱟᱧᱪᱟᱣ ᱫᱚᱦᱚ ᱫᱟᱲᱮᱭᱟᱜᱼᱟ ᱵᱚᱱ᱾ ᱮᱠᱟᱞ᱾ ᱟᱢ ᱦᱚᱸᱜᱼᱚᱭ ᱡᱮ ᱡᱟᱦᱟᱸ ᱠᱟᱛᱷᱟ ᱠᱚᱢ ᱢᱮᱢᱮᱱ ᱠᱟᱱᱟ ᱱᱤᱛ, ᱡᱟᱦᱟᱸ ᱠᱟᱛᱷᱟ ᱠᱚᱢ ᱨᱚᱲ ᱮᱫᱟ, ᱦᱚᱸᱜᱼᱚᱭ ᱱᱚᱣᱟ ᱟᱭᱰᱤᱭᱳᱞᱚᱡᱤ, ᱦᱚᱸᱜᱼᱚᱭ ᱱᱚᱣᱟ ᱯᱷᱤᱞᱳᱥᱚᱯᱷᱤ ᱫᱚ ᱵᱷᱟᱨᱚᱛ ᱡᱟᱠᱟᱛ ᱥᱟᱱᱛᱟᱲ ᱯᱟᱹᱴᱷᱩᱣᱟᱹ ᱜᱟᱶᱛᱟᱣᱟᱜ ᱮᱠᱫᱚᱢ ᱚᱞ ᱠᱟᱛᱮᱫ, ᱫᱟᱜᱽ ᱫᱟᱜᱽ ᱚᱞ ᱠᱟᱛᱮᱫ ᱪᱷᱟᱯᱟ ᱥᱚᱫᱚᱨ ᱢᱮᱱᱟᱜ ᱟᱠᱟᱫᱟ᱾ ᱟᱨ ᱵᱷᱟᱨᱚᱛ ᱡᱟᱠᱟᱛ ᱥᱟᱱᱛᱟᱲ ᱯᱟᱹᱴᱷᱩᱣᱟᱹ ᱜᱟᱶᱛᱟ ᱫᱚ ᱟᱥᱟᱢ ᱨᱮᱦᱚᱸ ᱢᱮᱱᱟᱜ ᱟᱠᱟᱫ ᱠᱚᱣᱟ᱾ ᱩᱱᱠᱩ ᱥᱟᱞᱟᱜ ᱱᱚᱣᱟ ᱠᱚ ᱵᱟᱵᱚᱫ ᱛᱮ ᱨᱚᱯᱚᱲ ᱦᱩᱭ ᱟᱠᱟᱱᱟ? ᱵᱷᱟᱨᱚᱛ ᱡᱟᱠᱟᱛ ᱯᱟᱹᱴᱷᱩᱣᱟᱹ ᱜᱟᱶᱛᱟ ᱥᱟᱶᱛᱮ ᱛᱮᱦᱮᱧ ᱦᱟᱹᱵᱤᱡ ᱩᱱᱠᱩ ᱱᱚᱰᱮ ᱫᱚ ᱨᱚᱯᱚᱲ ᱵᱟᱝ ᱦᱩᱭ ᱠᱟᱱᱟ᱾ ᱟᱨ ᱛᱮᱦᱮᱧ ᱟᱥᱟᱢ ᱯᱚᱱᱚᱛ ᱨᱮ ᱚᱠᱟ ᱞᱮᱠᱟ ᱥᱟᱵ ᱩᱱᱠᱩ ᱚᱨᱜᱟᱱᱟᱭᱤᱡᱽ, ᱚᱱᱟ ᱚᱨᱜᱟᱱᱟᱭᱤᱡᱽ ᱦᱚᱸ ᱛᱮᱦᱮᱧ ᱫᱷᱟᱹᱨᱤᱡ ᱵᱟᱝ ᱦᱩᱭ ᱧᱮᱞ ᱠᱟᱱ ᱛᱟᱠᱚᱣᱟ ᱵᱷᱟᱨᱚᱛ ᱡᱟᱠᱟᱛ ᱯᱟᱹᱴᱷᱩᱣᱟᱹ ᱥᱟᱶᱛᱟ ᱨᱮᱭᱟᱜ᱾ ᱛᱚ ᱛᱮᱦᱮᱧ ᱦᱟᱹᱵᱤᱡ ᱵᱷᱟᱨᱚᱛ ᱡᱟᱠᱟᱛ ᱩᱱᱠᱩᱣᱟᱜ ᱚᱠᱟᱴᱟᱜ ᱰᱤᱥᱴᱨᱤᱠᱴ ᱨᱮ ᱛᱮᱦᱮᱧ ᱦᱟᱹᱵᱤᱡ ᱩᱱᱠᱩ ᱛᱮᱦᱮᱧ ᱫᱷᱟᱹᱨᱤᱡ ᱤᱱᱠᱟᱱᱟᱜ ᱤᱭᱟᱹ ᱵᱟᱠᱚ ᱦᱩᱭ ᱦᱚᱪᱚ ᱫᱟᱲᱮ ᱠᱟᱫᱟ᱾ ᱡᱟᱦᱟᱸ ᱠᱟᱨᱚᱱ ᱛᱮ ᱛᱮᱦᱮᱧ ᱱᱚᱰᱮ ᱫᱚ ᱚᱠᱟᱴᱟᱜ ᱟᱞᱮ ᱟᱥᱩ ᱞᱮ ᱢᱮᱱᱮᱫ ᱠᱟᱱᱟ, ᱥᱮ ᱟᱞᱮ ᱚᱠᱟᱴᱟᱜ ᱥᱟᱶᱛᱟ ᱨᱮᱱᱟᱜ ᱟᱥᱩ ᱜᱮ ᱛᱮᱦᱮᱧ ᱦᱟᱹᱵᱤᱡ ᱱᱚᱰᱮ ᱫᱚ ᱥᱴᱨᱚᱝᱞᱤ ᱜᱮ ᱠᱟᱹᱢᱤ ᱟᱹᱜᱩᱭᱮᱫ ᱠᱟᱱᱟ᱾ ᱟᱨ ᱟᱥᱩ ᱪᱷᱟᱲᱟ ᱫᱚ ᱱᱚᱰᱮ ᱥᱟᱵ ᱢᱮ, ᱥᱟᱱᱛᱟᱲ ᱠᱚᱣᱟᱜ ᱫᱚ ᱤᱱᱠᱟᱱ ᱞᱟᱹᱴᱩ ᱠᱮᱴᱮᱡ ᱥᱚᱝᱜᱚᱴᱷᱚᱱ ᱫᱚ ᱥᱮ ᱥᱟᱶᱛᱟ ᱫᱚ ᱱᱚᱰᱮ ᱫᱚ ᱵᱟᱹᱱᱩᱜᱼᱟ᱾ ᱟᱨ ᱚᱱᱟ ᱛᱮᱜᱮ ᱡᱮ ᱵᱷᱟᱨᱚᱛ ᱡᱟᱠᱟᱛ ᱯᱟᱹᱴᱷᱩᱣᱟᱹ ᱜᱟᱶᱛᱟ ᱚᱠᱟᱴᱟᱜ ᱵᱨᱟᱧᱪ ᱠᱚ ᱠᱷᱩᱞᱟᱹᱣ ᱠᱮᱫᱟ, ᱚᱱᱟ ᱵᱨᱟᱧᱪ ᱡᱩᱫᱤ ᱟᱞᱮ ᱥᱟᱶᱛᱮ ᱡᱩᱫᱤ ᱥᱮᱞᱮᱫ ᱠᱟᱛᱮ ᱥᱮ ᱠᱳᱚᱨᱰᱤᱱᱮᱥᱚᱱ ᱠᱟᱛᱮ ᱡᱩᱫᱤ ᱠᱟᱹᱢᱤ ᱞᱮᱠᱷᱟᱱ ᱟᱨᱦᱚᱸ ᱥᱟᱵ ᱢᱮ ᱜᱚᱴᱟ ᱵᱷᱟᱨᱚᱛ ᱫᱤᱥᱚᱢ ᱨᱮ ᱥᱟᱵ ᱢᱮ ᱛᱮᱦᱮᱧ ᱜᱮ ᱮᱴᱟᱜ ᱮᱴᱟᱜ ᱯᱚᱱᱚᱛ ᱨᱮᱦᱚᱸ ᱱᱚᱣᱟ ᱞᱟᱹᱜᱤᱫ ᱟᱞᱮ ᱞᱮ ᱟᱨᱦᱚᱸ ᱢᱤᱫᱴᱮᱱ ᱥᱟᱯᱳᱨᱴ ᱞᱮ ᱧᱟᱢ ᱫᱟᱲᱮᱭᱟᱜᱼᱟ᱾ ᱦᱚᱸᱜᱼᱚᱭ ᱱᱚᱣᱟ ᱠᱩᱠᱞᱤ ᱜᱤᱧ ᱫᱚᱦᱚᱭᱟ ᱢᱮᱱᱛᱮ, ᱛᱤᱦᱤᱧ ᱡᱟᱦᱟᱸ ᱟᱥᱩ ᱚᱸᱰᱮ ᱟᱸᱫᱳᱲ ᱮ ᱮᱦᱚᱵ ᱟᱠᱟᱫᱟ ᱟᱥᱟᱢ ᱨᱮ ᱡᱟᱹᱛ ᱞᱮᱠᱟᱛᱮ ᱵᱟᱧᱪᱟᱜ ᱞᱟᱹᱜᱤᱫ, ᱮᱴᱟᱜ ᱯᱚᱱᱚᱛ ᱨᱮᱱ ᱮᱴᱟᱜ ᱜᱟᱛᱮ ᱜᱟᱶᱛᱟ ᱠᱚ ᱥᱟᱞᱟᱜ ᱟᱸᱫᱳᱲ ᱛᱮᱭᱟᱨ ᱨᱟᱠᱟᱵ ᱨᱮ ᱪᱮᱫ ᱞᱮᱠᱟᱭ ᱜᱟᱞᱢᱟᱨᱟᱣ ᱟᱠᱟᱫᱟ, ᱨᱚᱯᱚᱲ ᱟᱠᱟᱱᱟᱭ ᱥᱮ ᱵᱟᱝᱟ ᱟᱥᱩ? ᱨᱚᱯᱚᱲ ᱜᱮ, ᱛᱤᱱ ᱥᱚᱢᱚᱭ ᱟᱞᱮ ᱮᱠᱟᱴᱟᱜ ᱥᱚᱢᱚᱭ ᱭᱟ ᱱᱚᱣᱟ ᱟᱸᱫᱳᱲ ᱪᱮᱛᱟᱱ ᱨᱮ ᱴᱷᱤᱠ ᱥᱚᱢᱚᱭ All India Santali Writers Association ᱛᱩᱞᱩᱡ ᱦᱚᱸ ᱱᱤᱝᱠᱟᱱᱟᱜ ᱜᱟᱞᱢᱟᱨᱟᱣ ᱵᱟᱲᱟ ᱦᱩᱭ ᱠᱟᱱ ᱜᱮᱭᱟ᱾ ᱦᱟᱱᱮ ᱟᱨ ᱩᱱᱠᱩ ᱥᱟᱞᱟᱜ ᱦᱚᱸ ᱥᱮᱞᱮᱫ ᱵᱟᱲᱟ ᱠᱟᱱ ᱜᱮᱭᱟ᱾ ᱤᱱᱟᱹ ᱛᱟᱭᱱᱚᱢ ᱫᱚᱨᱵᱟᱨ ᱚᱠᱟᱴᱟᱜ ᱢᱮᱱᱮᱫ ᱠᱟᱱᱟ, ᱚᱱᱟ ᱫᱚᱨᱵᱟᱨ ᱨᱮᱦᱚᱸ ᱟᱞᱮ ᱦᱚᱸᱞᱮ ᱥᱮᱞᱮᱫ ᱠᱟᱱ ᱜᱮᱭᱟ᱾ ᱛᱟᱞᱟᱨᱮ ᱥᱟᱵ ᱢᱮ ᱠᱳᱞᱠᱟᱛᱟ ᱨᱮ ᱦᱩᱭ ᱞᱮᱱᱟ, ᱚᱱᱟ ᱠᱳᱞᱠᱟᱛᱟ ᱨᱮ ᱟᱞᱮ ᱞᱮ ᱪᱟᱞᱟᱣ ᱞᱮᱱᱟ ᱯᱟᱹᱴᱷᱩᱣᱟᱹ ᱜᱟᱶᱛᱟ ᱞᱮᱠᱟᱛᱮ᱾ ᱤᱱᱟᱹ ᱛᱟᱭᱱᱚᱢ ᱥᱟᱵ ᱢᱮ ᱫᱤᱞᱞᱤ ᱨᱟᱥᱴᱨᱚᱯᱚᱛᱤ ᱵᱷᱚᱵᱚᱱ ᱨᱮ ᱪᱟᱞᱟᱜ ᱨᱮ ᱛᱟᱦᱮᱸ ᱠᱟᱱᱟ, ᱟᱫᱚ ᱢᱤᱫᱴᱮᱱ ᱰᱮᱞᱤᱜᱮᱥᱚᱱ ᱠᱚ ᱪᱟᱞᱟᱣ ᱮᱱᱟ᱾ ᱛᱚ ᱚᱱᱟ ᱨᱮᱦᱚᱸ ᱟᱞᱮ ᱩᱱᱠᱩ ᱥᱟᱶᱛᱮ ᱢᱤᱫᱴᱮᱱ ᱢᱚᱡᱽ ᱡᱚᱱᱚᱲᱟᱣ ᱫᱚᱦᱚ ᱠᱟᱛᱮ ᱞᱮ ᱠᱟᱹᱢᱤ ᱠᱟᱱᱟ, ᱡᱟᱛᱮ ᱟᱥᱟᱢ ᱨᱮ ᱚᱠᱟᱴᱟᱜ ᱤᱭᱟᱹ ᱠᱟᱱᱟ, ᱠᱚᱭ ᱡᱚᱝ ᱠᱟᱱᱟ, ᱚᱱᱟ ᱠᱚᱭ ᱡᱚᱝ ᱦᱚᱸ ᱥᱟᱵ ᱢᱮ ᱛᱮᱦᱮᱧ ᱚᱠᱟᱴᱟᱜ ᱫᱚᱨᱵᱟᱨ, ᱥᱟᱵ ᱢᱮ ᱛᱮᱦᱮᱧ ᱥᱩᱨᱡᱚ ᱥᱤᱝ ᱵᱮᱥᱨᱟ ᱚᱠᱟᱴᱟᱜ ᱱᱮᱛᱨᱤᱛᱵ ᱛᱮ ᱛᱮᱦᱮᱧ ᱥᱟᱵ ᱢᱮ ᱟᱡ ᱥᱮ ᱚᱠᱟᱴᱟᱜ ᱟᱹᱭᱩᱨᱮ ᱞᱟᱦᱟᱭᱮᱫ ᱠᱟᱱᱟ, ᱚᱱᱟ ᱟᱹᱭᱩᱨ ᱨᱮ ᱟᱞᱮ ᱦᱚᱸ ᱢᱮᱱᱟᱜ ᱞᱮᱜᱮᱭᱟ᱾ ᱛᱚ ᱚᱱᱮ ᱚᱱᱠᱟ ᱛᱮᱦᱮᱧ ᱜᱟᱶᱛᱟ ᱠᱚ ᱛᱤᱱᱟᱹᱜ ᱢᱮᱱᱟᱜᱼᱟ, ᱡᱚᱛᱚ ᱜᱟᱶᱛᱟ ᱥᱩᱞᱩᱡ ᱜᱮ ᱛᱮᱦᱮᱧ ᱜᱟᱞᱢᱟᱨᱟᱣ ᱪᱟᱞᱟᱜ ᱠᱟᱱ ᱜᱮᱭᱟ᱾ ᱳᱭᱮᱥᱴ ᱵᱮᱝᱜᱚᱞ ᱥᱩᱞᱩᱡ ᱦᱚᱸ ᱤᱱᱠᱟ ᱜᱮ ᱜᱟᱞᱢᱟᱨᱟᱣ ᱪᱟᱞᱟᱜ ᱠᱟᱱᱟ, ᱳᱰᱤᱥᱟ ᱥᱩᱞᱩᱡ ᱦᱚᱸ ᱤᱱᱠᱟ ᱜᱮ ᱜᱟᱞᱢᱟᱨᱟᱣ ᱪᱟᱞᱟᱜ ᱠᱟᱱ ᱜᱮᱭᱟ, ᱡᱷᱟᱲᱠᱷᱚᱸᱰ ᱥᱩᱞᱩᱡ ᱦᱚᱸ ᱤᱱᱠᱟ ᱜᱮ ᱜᱟᱞᱢᱟᱨᱟᱣ ᱠᱟᱜ ᱜᱮᱭᱟ᱾ ᱢᱟᱱᱮ ᱛᱮᱦᱮᱧ ᱛᱤᱱᱟᱹᱜ ᱥᱟᱱᱛᱟᱲ ᱟᱵᱚ ᱚᱠᱟᱴᱟᱜ ᱯᱚᱱᱚᱛ ᱨᱮ ᱥᱟᱱᱛᱟᱲ ᱢᱮᱱᱟᱜ ᱵᱚᱱᱟ, ᱡᱚᱛᱚ ᱯᱚᱱᱚᱛ ᱨᱮ ᱡᱮ ᱜᱟᱶᱛᱟ ᱢᱮᱱᱟᱜᱼᱟ, ᱚᱱᱟ ᱜᱟᱶᱛᱟ ᱠᱚ ᱥᱟᱶᱛᱮ ᱢᱤᱫᱴᱮᱱ ᱢᱚᱡᱽ ᱡᱚᱱᱚᱲᱟᱣ ᱫᱚ ᱫᱚᱦᱚ ᱠᱟᱛᱮ ᱜᱮ ᱛᱮᱦᱮᱧ ᱥᱟᱢᱱᱮ ᱩᱱᱠᱩ ᱥᱟᱞᱟᱜ ᱜᱟᱞᱢᱟᱨᱟᱜ ᱠᱟᱱ ᱜᱮᱭᱟ ᱱᱚᱣᱟ ᱠᱚ᱾ ᱟᱫᱚ ᱛᱮᱦᱮᱧ ᱫᱷᱟᱹᱨᱤᱡ ᱛᱮ ᱥᱟᱢᱱᱮ ᱚᱱᱠᱟᱱᱟᱜ ᱫᱩᱲᱩᱵ ᱠᱟᱛᱮ, ᱢᱤᱫ ᱥᱚᱸᱜᱮ ᱛᱮ ᱫᱩᱲᱩᱵ ᱠᱟᱛᱮ ᱟᱫᱚ ᱚᱱᱟ ᱪᱮᱛᱟᱱ ᱨᱮ ᱛᱮᱦᱮᱧ ᱫᱷᱟᱹᱨᱤᱡ ᱚᱱᱠᱟᱱᱟᱜ ᱜᱟᱞᱢᱟᱨᱟᱣ ᱫᱚ ᱵᱟᱝ ᱦᱩᱭ ᱠᱟᱱᱟ᱾ ᱠᱟᱨᱚᱱ ᱳᱭᱮᱥᱴ ᱵᱮᱝᱜᱚᱞ ᱨᱮᱱ ᱛᱤᱱᱟᱹᱜ ᱡᱩᱣᱟᱹᱱ ᱠᱚ ᱢᱮᱱᱟᱜ ᱠᱚ, ᱩᱱᱠᱩ ᱥᱟᱞᱟᱜ ᱦᱚᱸ ᱜᱟᱞᱢᱟᱨᱟᱣ ᱦᱩᱭ ᱠᱟᱱ ᱜᱮᱭᱟ᱾ ᱚᱸᱰᱮ ᱦᱚᱸ ᱢᱤᱫᱴᱮᱱ ᱥᱟᱢᱱᱮ ᱢᱤᱫᱴᱮᱱ ᱯᱟᱹᱴᱷᱩᱣᱟᱹ ᱥᱟᱶᱛᱟ ᱢᱮᱱᱟᱜᱼᱟ, ᱳᱭᱮᱥᱴ ᱵᱮᱝᱜᱚᱞ ᱯᱟᱹᱴᱷᱩᱣᱟᱹ ᱥᱟᱶᱛᱟ, ᱥᱟᱱᱛᱟᱲ ᱯᱟᱹᱴᱷᱩᱣᱟᱹ ᱥᱟᱶᱛᱟ᱾ ᱦᱮᱸ, ᱥᱤᱵ ᱥᱚᱝᱠᱚᱨ ᱥᱚᱨᱮᱱ ᱛᱟᱠᱚᱣᱟᱜ ᱟᱹᱭᱩᱨ ᱛᱮ ᱢᱤᱫ ᱥᱚᱢᱚᱭ ᱪᱟᱞᱟᱜ ᱠᱟᱱ ᱛᱟᱦᱮᱸ ᱠᱟᱱᱟ᱾ ᱛᱚ ᱩᱱᱠᱩ ᱥᱟᱞᱟᱜ ᱦᱚᱸ ᱱᱚᱣᱟ ᱪᱮᱛᱟᱱ ᱨᱮ ᱟᱹᱰᱤ ᱜᱟᱹᱦᱤᱨ ᱢᱟᱪᱷᱟ ᱜᱮ ᱥᱟᱵ ᱢᱮ ᱜᱟᱞᱢᱟᱨᱟᱣ ᱵᱟᱲᱟ ᱦᱩᱭ ᱠᱟᱱ ᱜᱮᱭᱟ᱾ ᱮᱠᱟᱞ᱾ ᱟᱫᱚ ᱦᱚᱸᱜᱼᱚᱭ ᱡᱮ ᱛᱤᱦᱤᱧ ᱱᱚᱰᱮ ᱴᱨᱟᱭᱤᱵᱽ ᱴᱤᱵᱷᱤ ᱨᱮ ᱩᱱᱟᱹᱜ ᱠᱤᱪᱷᱩ ᱠᱟᱛᱷᱟᱢ ᱢᱮᱱᱫᱟ, ᱟᱹᱰᱤ ᱫᱩᱠ ᱨᱮᱱᱟᱜ ᱠᱟᱛᱷᱟ ᱠᱟᱱ ᱜᱮᱭᱟ᱾ ᱛᱤᱦᱤᱧ ᱦᱟᱹᱵᱤᱡ ᱦᱚᱸ ᱚᱸᱰᱮ ᱥᱟᱱᱛᱟᱲ ᱡᱟᱹᱛ ᱞᱮᱠᱟᱛᱮ ᱥᱟᱱᱛᱟᱲ ᱦᱚᱯᱚᱱ ᱠᱚ ᱚᱸᱰᱮ ᱵᱟᱠᱚ ᱞᱮᱠᱷᱟᱣ ᱟᱠᱟᱱᱟ, ᱱᱚᱣᱟ ᱫᱩᱠ ᱨᱮᱱᱟᱜ ᱠᱟᱛᱷᱟ ᱠᱟᱱ ᱜᱮᱭᱟ᱾ ᱛᱤᱦᱤᱧ ᱱᱚᱣᱟ ᱴᱨᱟᱭᱤᱵᱽ ᱴᱤᱵᱷᱤ ᱛᱟᱞᱟᱛᱮ ᱱᱚᱣᱟ ᱜᱟᱞᱢᱟᱨᱟᱣ ᱨᱮ ᱮᱴᱟᱜ ᱯᱚᱱᱚᱛ ᱠᱷᱚᱱ ᱜᱚᱲᱚ ᱦᱤᱡᱩᱜᱼᱟ ᱢᱮᱱᱛᱮ ᱟᱢᱟᱜ ᱢᱚᱱᱮ ᱦᱩᱭᱩᱜᱚᱜ ᱠᱟᱱᱟ? ᱜᱚᱲᱚ ᱢᱟ ᱧᱟᱢᱚᱜ ᱜᱮᱭᱟ᱾ ᱛᱚ ᱟᱞᱮ ᱦᱚᱸ ᱪᱮᱫ ᱞᱮᱠᱟ ᱥᱟᱵ ᱮᱴᱟᱜ ᱯᱚᱱᱚᱛ ᱨᱮᱱ ᱥᱩᱞᱩᱡ ᱚᱠᱟ ᱞᱮᱠᱟ ᱡᱚᱱᱚᱲᱟᱣ ᱫᱚᱦᱚ ᱠᱟᱛᱮ ᱩᱱᱠᱩ ᱥᱩᱞᱩᱡ ᱜᱟᱞᱢᱟᱨᱟᱣ ᱛᱟᱞᱟᱛᱮ ᱥᱟᱵ ᱢᱮ ᱟᱞᱮ ᱞᱟᱦᱟᱜ ᱡᱟᱹᱨᱩᱲ ᱠᱟᱱᱟ᱾ ᱚᱱᱟ ᱛᱮᱦᱮᱧ ᱫᱷᱟᱹᱨᱤᱡ ᱵᱟᱞᱮ ᱫᱟᱲᱮ ᱠᱟᱜ ᱛᱮ ᱮᱴᱟᱜ ᱯᱚᱱᱚᱛ ᱠᱷᱚᱱ ᱚᱱᱟ ᱨᱮᱭᱟᱜ ᱚᱠᱟᱴᱟᱜ ᱜᱚᱲᱚ, ᱚᱱᱟ ᱜᱚᱲᱚ ᱵᱟᱞᱮ ᱧᱟᱢ ᱠᱟᱫᱟ᱾ ᱛᱚ ᱟᱥᱚᱜ ᱠᱟᱱᱟ ᱢᱤᱫ ᱫᱤᱱ ᱦᱤᱞᱳᱜ ᱟᱞᱮ ᱦᱚᱸᱞᱮ ᱠᱩᱨᱩᱢᱩᱴᱩᱭᱟ ᱡᱮ ᱮᱴᱟᱜ ᱯᱚᱱᱚᱛ ᱨᱮ ᱛᱤᱱᱟᱹᱜ ᱢᱤᱫᱴᱟᱝ ᱜᱟᱶᱛᱟ ᱠᱚ ᱢᱮᱱᱟᱜᱼᱟ, ᱩᱱᱠᱩ ᱜᱟᱶᱛᱟ ᱥᱩᱞᱩᱡ ᱡᱩᱫᱤ ᱫᱩᱲᱩᱵ ᱠᱟᱛᱮ ᱚᱱᱟ ᱜᱟᱞᱢᱟᱨᱟᱣ ᱞᱮᱠᱷᱟᱡ ᱟᱨ ᱛᱮᱦᱮᱧ ᱟᱥᱟᱢ ᱨᱮᱭᱟᱜ ᱥᱚᱢᱚᱥᱥᱟ ᱠᱚ ᱪᱮᱛᱟᱱ ᱨᱮ ᱡᱩᱫᱤ ᱩᱱᱠᱩ ᱥᱩᱞᱩᱡ ᱜᱟᱞᱚᱪ ᱞᱮᱠᱷᱟᱡ, ᱩᱱᱠᱩ ᱱᱤᱥᱪᱚᱭ ᱟᱞᱮ ᱠᱚ ᱜᱚᱲᱚ ᱟᱞᱮᱭᱟ ᱟᱨ ᱟᱞᱮ ᱦᱚᱸᱞᱮ ᱟᱥ ᱫᱚᱦᱚᱭᱮᱫ ᱠᱟᱱᱟ ᱩᱱᱠᱩ ᱜᱚᱲᱚᱜ ᱜᱮᱭᱟ ᱠᱚ᱾ ᱮᱠᱟᱞ᱾ ᱟᱞᱮ ᱦᱚᱸᱞᱮ ᱢᱚᱱᱮᱭᱟ, ᱱᱚᱣᱟ ᱠᱟᱛᱷᱟ ᱟᱞᱮ ᱦᱚᱸᱞᱮ ᱢᱚᱱᱮᱭᱟ ᱡᱮ ᱡᱟᱦᱟᱸ ᱨᱮᱜᱮ ᱥᱟᱱᱛᱟᱲ ᱦᱚᱯᱚᱱ ᱠᱚ ᱢᱮᱱᱟᱜ ᱟᱠᱟᱫ ᱠᱚ, ᱵᱤᱦᱟᱨ, ᱵᱮᱝᱜᱚᱞ, ᱟᱥᱟᱢ, ᱩᱲᱤᱥᱥᱟ, ᱡᱷᱟᱲᱠᱷᱚᱸᱰ, ᱡᱟᱦᱟᱸ ᱨᱮᱜᱮ ᱢᱮᱱᱟᱜ ᱟᱠᱟᱫ ᱠᱚ, ᱴᱨᱟᱭᱤᱵᱽ ᱴᱤᱵᱷᱤ ᱢᱤᱫᱴᱟᱝ ᱢᱟᱫᱽᱫᱷᱚᱢ ᱠᱟᱱᱟ, ᱡᱚᱛᱚ ᱦᱚᱲ ᱛᱟᱞᱟᱨᱮ ᱢᱤᱫᱴᱟᱝ ᱥᱟᱹᱜᱟᱹᱭᱮ ᱛᱮᱭᱟᱨᱟ ᱥᱮ ᱡᱚᱛᱚ ᱦᱚᱲᱟᱜ ᱠᱷᱚᱵᱚᱨ ᱱᱚᱰᱮ ᱠᱷᱚᱱ ᱦᱟᱸᱰᱮ ᱢᱤᱫᱴᱟᱝ ᱮ ᱥᱮᱴᱮᱨᱟᱭ᱾ ᱢᱤᱫᱴᱟᱝ ᱞᱟᱹᱭ ᱜᱟᱱᱚᱜᱼᱟ, ᱟᱞᱮ ᱱᱚᱣᱟ ᱞᱮ ᱢᱚᱱᱮᱭᱟ, ᱱᱚᱣᱟ ᱢᱤᱫᱴᱟᱝ ᱢᱟᱫᱽᱫᱷᱚᱢ ᱠᱟᱱᱟ᱾ ᱱᱚᱣᱟ ᱟᱯᱮ ᱯᱮ ᱢᱚᱱᱮᱭᱟ ᱥᱮ ᱵᱟᱝᱟ? ᱟᱥᱩᱭ ᱢᱚᱱᱮᱭᱟ ᱥᱮ ᱵᱟᱝᱟ? ᱵᱟᱝ, ᱟᱞᱮ ᱦᱚᱸ ᱛᱤᱦᱤᱧ ᱚᱠᱟ ᱞᱮᱠᱟ ᱥᱟᱵ ᱢᱮ ᱛᱤᱦᱤᱧ ᱚᱱᱟ ᱛᱮᱜᱮ ᱟᱨᱦᱚᱸ ᱥᱟᱨᱦᱟᱣ ᱮᱢᱟᱭ ᱠᱟᱱᱟ ᱴᱨᱟᱭᱤᱵᱽ ᱴᱤᱵᱷᱤ, ᱡᱮ ᱛᱤᱦᱤᱧ ᱟᱞᱮ ᱟᱥᱟᱢ ᱯᱚᱱᱚᱛ ᱨᱮᱭᱟᱜ ᱚᱠᱟᱴᱟᱜ ᱟᱵᱚ ᱛᱤᱦᱤᱧ ᱤᱥᱩ ᱠᱚ ᱢᱮᱱᱟᱜ ᱛᱟᱞᱮᱭᱟ, ᱛᱤᱦᱤᱧ ᱚᱠᱟᱴᱟᱜ ᱥᱚᱢᱚᱥᱥᱟ ᱠᱚ ᱢᱮᱱᱟᱜ ᱛᱟᱞᱮᱭᱟ, ᱚᱱᱟ ᱥᱚᱢᱚᱥᱥᱟ ᱪᱮᱛᱟᱱ ᱨᱮ ᱛᱤᱦᱤᱧ ᱴᱨᱟᱭᱤᱵᱽ ᱴᱤᱵᱷᱤ ᱟᱭᱢᱟ ᱫᱚᱢ ᱞᱮᱠᱟᱱᱟᱜ ᱴᱚᱠ ᱥᱳ ᱦᱩᱭ ᱦᱚᱪᱚ ᱠᱮᱫᱟ᱾ ᱚᱱᱟ ᱴᱚᱠ ᱥᱳ ᱨᱮ ᱟᱞᱮ ᱦᱚᱸᱞᱮ ᱥᱮᱞᱮᱫ ᱠᱟᱱᱟ ᱟᱨ ᱟᱞᱮ ᱟᱥᱟᱢ ᱨᱮᱭᱟᱜ ᱠᱟᱛᱷᱟ ᱛᱤᱦᱤᱧ ᱥᱟᱵ ᱢᱮ ᱴᱨᱟᱭᱤᱵᱽ ᱴᱤᱵᱷᱤ ᱦᱚᱛᱮ ᱛᱮ ᱛᱤᱦᱤᱧ ᱵᱷᱟᱨᱚᱛ ᱡᱟᱠᱟᱛ ᱨᱮ ᱛᱤᱱᱟᱹᱜ ᱩᱲᱤᱥᱥᱟ, ᱵᱮᱝᱜᱚᱞ, ᱵᱤᱦᱟᱨ, ᱡᱷᱟᱲᱠᱷᱚᱸᱰ, ᱛᱨᱤᱯᱩᱨᱟ, ᱜᱚᱴᱟ ᱯᱚᱱᱚᱛ ᱨᱮᱜᱮ ᱛᱤᱦᱤᱧ ᱥᱟᱵ ᱢᱮ ᱱᱚᱣᱟ ᱠᱟᱛᱷᱟ ᱫᱚ ᱛᱤᱦᱤᱧ ᱯᱟᱥᱱᱟᱣ ᱠᱟᱱᱟ ᱡᱮ ᱟᱥᱟᱢ ᱨᱮᱱ ᱥᱟᱱᱛᱟᱲ ᱫᱚ ᱟᱹᱰᱤ ᱢᱩᱦᱤᱢ ᱨᱮ ᱢᱮᱱᱟᱜ ᱠᱚᱣᱟ, ᱡᱮ ᱛᱤᱦᱤᱧ ᱟᱠᱚᱣᱟᱜ ᱟᱭᱰᱮᱱᱴᱤᱴᱤ ᱠᱨᱟᱭᱥᱤᱥ ᱨᱮ ᱢᱮᱱᱟᱜ ᱠᱚᱣᱟ, ᱛᱤᱦᱤᱧ ᱟᱠᱚᱣᱟᱜ ᱠᱟᱞᱪᱟᱨ ᱨᱮᱭᱟᱜ ᱠᱨᱟᱭᱥᱤᱥ ᱨᱮ ᱢᱮᱱᱟᱜ ᱠᱚᱣᱟ᱾ ᱱᱚᱣᱟ ᱠᱟᱛᱷᱟ ᱛᱤᱦᱤᱧ ᱜᱚᱴᱟ ᱵᱷᱟᱨᱚᱛ ᱡᱟᱠᱟᱛ ᱨᱮ ᱱᱚᱣᱟ ᱫᱚ ᱯᱟᱥᱱᱟᱣ ᱠᱟᱱᱟ, ᱱᱚᱣᱟ ᱫᱚ ᱴᱨᱟᱭᱤᱵᱽ ᱴᱤᱵᱷᱤ ᱢᱟᱫᱽᱫᱷᱚᱢ ᱛᱮ᱾ ᱮᱠᱟᱞ᱾ ᱟᱹᱰᱤ ᱫᱟᱢᱟᱱ ᱠᱟᱛᱷᱟᱢ ᱢᱮᱱ ᱟᱠᱟᱫᱟ ᱜᱚᱢᱠᱮ᱾ ᱟᱹᱰᱤ ᱫᱟᱢᱟᱱ ᱢᱤᱫᱴᱟᱝ ᱠᱟᱛᱷᱟᱢ ᱢᱮᱱ ᱟᱠᱟᱫᱟ, ᱟᱨ ᱟᱞᱮ ᱦᱚᱸ ᱱᱚᱣᱟ ᱫᱚᱞᱮ ᱢᱚᱱᱮᱭᱟ ᱡᱮ ᱡᱚᱛᱚ ᱡᱟᱦᱟᱸ ᱫᱤᱥᱚᱢ ᱨᱮ ᱡᱟᱦᱟᱸ ᱨᱮᱜᱮ ᱥᱟᱱᱛᱟᱲ ᱡᱟᱦᱟᱸ ᱨᱮ ᱢᱮᱱᱟᱜ ᱟᱠᱟᱫ ᱠᱚ, ᱡᱚᱛᱚ ᱥᱟᱱᱛᱟᱲ ᱛᱟᱞᱟᱨᱮ ᱢᱤᱫᱴᱟᱝ ᱠᱚᱢᱤᱭᱩᱱᱤᱠᱮᱥᱚᱱ ᱞᱮ ᱛᱮᱭᱟᱨᱚᱜᱼᱟ ᱥᱮᱞᱮ ᱛᱮᱭᱟᱨ ᱫᱟᱲᱮᱭᱟᱜᱼᱟ, ᱟᱞᱮ ᱦᱚᱸᱞᱮ ᱢᱚᱱᱮᱭᱟ᱾ ᱟᱨ ᱥᱟᱹᱜᱟᱹᱭ ᱦᱚᱸ ᱢᱤᱫᱴᱟᱝ ᱵᱷᱟᱜᱮ ᱛᱟᱦᱮᱱᱟ, ᱱᱚᱸᱰᱮᱱᱟᱜ ᱠᱷᱚᱵᱚᱨ ᱦᱟᱸᱰᱮ ᱪᱟᱞᱟᱜᱼᱟ, ᱦᱟᱸᱰᱮᱱᱟᱜ ᱠᱷᱚᱵᱚᱨ ᱱᱚᱸᱰᱮ ᱦᱤᱡᱩᱜᱚᱜᱼᱟ, ᱟᱨ ᱢᱤᱫ ᱦᱚᱲᱟᱜ ᱫᱩᱠ ᱵᱤᱯᱚᱫ ᱨᱮ ᱟᱨᱦᱚᱸ ᱵᱟᱹᱠᱤ ᱦᱚᱲ ᱠᱚ ᱛᱤᱸᱜᱩᱱᱟ᱾ ᱵᱟᱰᱟᱭ ᱵᱟᱹᱱᱩᱜ ᱟᱠᱟᱫᱟ ᱱᱚᱣᱟ ᱫᱚ ᱟᱥᱩᱣᱟᱜ ᱚᱯᱷᱤᱥᱤᱭᱟᱞᱤ ᱢᱤᱫᱴᱟᱝ ᱨᱚᱲ ᱠᱟᱱᱟ ᱥᱮ ᱵᱟᱝ ᱠᱟᱱᱟ, ᱢᱤᱫᱴᱟᱝ ᱡᱟᱥᱴ ᱨᱚᱲᱤᱧ ᱟᱸᱡᱚᱢ ᱦᱚᱪᱚᱭᱮᱫ ᱢᱮᱭᱟ᱾ ᱯᱤᱥᱤᱟᱨ ᱴᱷᱮᱱᱤᱧ ᱱᱮᱦᱚᱨᱚᱜᱼᱟ, ᱯᱤᱥᱤᱟᱨ ᱚᱱᱟ ᱵᱟᱭᱤᱴ ᱢᱤᱫ ᱫᱷᱟᱣ ᱪᱟᱹᱞᱩᱭ ᱛᱟᱵᱚᱱ ᱯᱮ᱾ ᱟᱥᱩᱣᱟᱜ ᱚᱯᱷᱤᱥᱤᱭᱟᱞᱤ ᱛᱚ ᱟᱞᱮ ᱞᱮ ᱟᱸᱡᱚᱢ ᱞᱮᱢ, ᱟᱸᱡᱚᱢ ᱞᱮᱢ ᱠᱟᱛᱷᱟ ᱜᱮ ᱠᱟᱱᱟ ᱱᱚᱣᱟ᱾ ᱦᱮᱸ, ᱦᱮᱸ᱾ ᱧᱮᱞ ᱥᱮ ᱵᱟᱝ? ᱯᱟᱹᱛᱭᱟᱹᱣ ᱱᱟᱵᱚᱱ ᱥᱮ ᱵᱟᱝ? ᱟᱨ ᱦᱚᱞᱟ ᱢᱟᱫᱷᱮᱨ ᱚᱠᱟᱴᱟᱜ ᱪᱮᱫ ᱠᱚ ᱢᱮᱛᱟᱣᱟᱜᱼᱟ, ᱡᱟᱦᱟᱸ ᱵᱮᱝᱜᱚᱞ ᱨᱮ ᱚᱠᱟᱴᱟᱜ ᱴᱨᱟᱭᱤᱵᱽ ᱴᱤᱵᱷᱤ, ᱚᱸᱰᱮ ᱦᱚᱸ ᱡᱷᱟᱲᱠᱷᱚᱸᱰ ᱟᱨ ᱩᱲᱤᱥᱥᱟ ᱨᱮᱱ ᱠᱚ ᱦᱚᱲ ᱠᱚ ᱢᱮᱛᱟ ᱵᱚᱱ ᱠᱟᱱᱟ, ᱟᱯᱮ ᱫᱚᱠᱚ ᱤᱫᱤ ᱟᱠᱟᱫ ᱯᱮᱭᱟ, ᱟᱯᱮ ᱫᱚ ᱪᱟ ᱡᱚᱱᱚᱜᱳᱥᱴᱤ ᱪᱮ ᱪᱟ ᱵᱟᱜᱟᱱ ᱨᱮ ᱠᱟᱹᱢᱤ ᱞᱟᱹᱜᱤᱫ ᱡᱟᱭᱜᱟ ᱠᱚ ᱮᱢ ᱟᱠᱟᱫ ᱯᱮᱭᱟ᱾ ᱟᱵᱚ ᱵᱚᱱ ᱢᱟᱱᱟᱜᱼᱟ? ᱢᱟᱱᱟᱜ ᱟᱵᱚᱱ? ᱢᱮᱱᱠᱷᱟᱱ ᱩᱱᱠᱩ ᱦᱚᱲ ᱛᱮᱦᱮᱧ ᱟᱵᱚ ᱞᱟᱹᱜᱤᱫ ᱢᱤᱫ ᱯᱷᱩᱴᱟᱹ ᱦᱚᱸ ᱵᱟᱠᱚ ᱟᱣᱟᱡᱽ ᱫᱟ᱾ ᱟᱨ ᱛᱮᱦᱮᱧ ᱦᱚᱲ ᱩᱱᱠᱩ ᱟᱵᱚ ᱮᱴᱟᱜ ᱰᱟᱦᱟᱨ ᱛᱮ ᱟᱵᱚ ᱠᱚ ᱮᱢᱟ ᱵᱚᱱ ᱠᱟᱱᱟ, ᱥᱮ ᱮᱴᱟᱜ ᱰᱟᱦᱟᱨ ᱛᱮ ᱟᱵᱚ ᱠᱚ ᱤᱫᱤᱭᱮᱫ ᱵᱚᱱᱟ᱾ ᱟᱨ ᱚᱱᱟ ᱤᱭᱟᱹᱛᱮ ᱱᱚᱣᱟ ᱢᱚᱧᱪᱚ ᱠᱷᱚᱱ ᱢᱮᱛᱟ ᱠᱚ ᱠᱟᱱᱟ ᱴᱨᱟᱭᱤᱵᱽ ᱴᱤᱵᱷᱤ ᱨᱮᱱ, ᱡᱟᱛᱮ ᱱᱚᱣᱟ ᱯᱨᱚᱪᱟᱨ ᱟᱹᱰᱤ ᱩᱥᱟᱹᱨᱟ ᱵᱚᱱᱫᱚᱭ ᱡᱟᱹᱨᱩᱲᱟ᱾ ᱵᱚᱱᱫᱚ ᱦᱚᱪᱚ ᱠᱚᱣᱟ ᱥᱮ ᱵᱟᱝ? ᱵᱚᱱᱫᱚᱭ ᱛᱮᱜᱮ ᱡᱟᱹᱨᱩᱲᱟ᱾ ᱟᱨ ᱡᱩᱫᱤ ᱱᱚᱣᱟ ᱯᱨᱚᱪᱟᱨ ᱡᱩᱫᱤ ᱵᱟᱠᱚ ᱵᱚᱱᱫᱚᱭ ᱠᱷᱟᱡ, ᱟᱥᱟᱢ ᱨᱮᱱ ᱴᱨᱟᱭᱤᱵᱽ ᱴᱤᱵᱷᱤ ᱜᱮ ᱟᱵᱚ ᱵᱚᱱᱫᱚᱭ ᱛᱮᱜᱮ ᱡᱟᱹᱨᱩᱲ ᱵᱚᱱᱟ, ᱦᱮᱸ ᱥᱮ ᱵᱟᱝ? ᱟᱥᱚᱜ ᱟᱹᱧ ᱢᱤᱱᱴᱩ ᱜᱚᱢᱠᱮᱢ ᱟᱸᱡᱚᱢ ᱠᱮᱫᱟ᱾ ᱡᱩᱫᱤᱢ ᱟᱸᱡᱚᱢ ᱧᱟᱢ ᱟᱠᱟᱫ ᱠᱷᱟᱱ, ᱱᱚᱣᱟ ᱵᱟᱵᱚᱫ ᱛᱮ ᱟᱢᱟᱜ ᱪᱮᱫ ᱢᱮᱱ ᱨᱮᱱᱟᱜ ᱵᱟᱰᱟᱭ ᱥᱟᱱᱟ ᱠᱟᱱᱟ? ᱚᱠᱟᱴᱟᱜ, ᱚᱠᱟᱴᱟᱜ? ᱡᱟᱦᱟᱸ ᱵᱟᱭᱤᱴ ᱱᱚᱰᱮ ᱪᱟᱹᱞᱩ ᱦᱩᱭᱮᱱ, ᱡᱩᱫᱤ ᱵᱟᱢ ᱟᱸᱡᱚᱢ ᱠᱟᱫᱟ, ᱟᱨᱦᱚᱸ ᱢᱤᱫ ᱫᱷᱟᱣ ᱯᱞᱮ ᱦᱩᱭᱩᱜ ᱠᱟᱱᱟ᱾ ᱟᱨᱦᱚᱸ ᱢᱤᱫ ᱫᱷᱟᱣ ᱯᱤᱥᱤᱟᱨ ᱴᱷᱮᱱ ᱱᱮᱦᱚᱨ, ᱢᱤᱱᱴᱩ ᱜᱚᱢᱠᱮ ᱟᱸᱡᱚᱢ ᱢᱮ, ᱟᱨᱦᱚᱸ ᱢᱤᱫ ᱫᱷᱟᱣ ᱞᱮ ᱪᱟᱹᱞᱩᱭᱮᱫᱟ, ᱟᱨᱦᱚᱸ ᱢᱤᱫ ᱫᱷᱟᱣ ᱟᱸᱡᱚᱢ ᱞᱮᱢ ᱚᱱᱟ ᱨᱚᱲ᱾ ᱛᱮᱦᱮᱧ ᱪᱮᱫ ᱠᱚ ᱢᱮᱛᱟᱣᱟᱜᱼᱟ, 1826 ᱥᱚᱱ ᱞᱟᱦᱟ ᱨᱮᱭᱟᱜ ᱟᱵᱚᱣᱟᱜ ᱫᱚᱞᱤᱞ ᱨᱮ ᱢᱮᱱᱟᱜ ᱛᱟᱵᱚᱱᱟ, ᱟᱵᱚᱣᱟᱜ ᱰᱚᱠᱩᱢᱮᱱᱴ᱾ ᱧᱮᱞ ᱠᱮᱫᱟ ᱵᱚᱱ? ᱧᱮᱞ ᱥᱮ ᱵᱟᱝ? ᱯᱟᱹᱛᱭᱟᱹᱣ ᱱᱟᱵᱚᱱ ᱥᱮ ᱵᱟᱝ? ᱟᱨ ᱦᱚᱞᱟ ᱢᱟᱫᱷᱮᱨ ᱚᱠᱟᱴᱟᱜ ᱪᱮᱫ ᱠᱚ ᱢᱮᱛᱟᱣᱟᱜᱼᱟ, ᱡᱟᱦᱟᱸ ᱵᱮᱝᱜᱚᱞ ᱨᱮ ᱚᱠᱟᱴᱟᱜ ᱴᱨᱟᱭᱤᱵᱽ ᱴᱤᱵᱷᱤ, ᱚᱸᱰᱮ ᱦᱚᱸ ᱡᱷᱟᱲᱠᱷᱚᱸᱰ ᱟᱨ ᱩᱲᱤᱥᱥᱟ ᱨᱮᱱ ᱠᱚ ᱦᱚᱲ ᱠᱚ ᱢᱮᱛᱟ ᱵᱚᱱ ᱠᱟᱱᱟ, ᱟᱯᱮ ᱫᱚᱠᱚ ᱤᱫᱤ ᱟᱠᱟᱫ ᱯᱮᱭᱟ, ᱟᱯᱮ ᱫᱚ ᱪᱟ ᱡᱚᱱᱚᱜᱳᱥᱴᱤ ᱪᱮ ᱪᱟ ᱵᱟᱜᱟᱱ ᱨᱮ ᱠᱟᱹᱢᱤ ᱞᱟᱹᱜᱤᱫ ᱡᱟᱭᱜᱟ ᱠᱚ ᱮᱢ ᱟᱠᱟᱫ ᱯᱮᱭᱟ᱾ ᱟᱵᱚ ᱵᱚᱱ ᱢᱟᱱᱟᱜᱼᱟ? ᱢᱟᱱᱟᱜ ᱟᱵᱚᱱ? ᱢᱮᱱᱠᱷᱟᱱ ᱩᱱᱠᱩ ᱦᱚᱲ ᱛᱮᱦᱮᱧ ᱟᱵᱚ ᱞᱟᱹᱜᱤᱫ ᱢᱤᱫ ᱯᱷᱩᱴᱟᱹ ᱦᱚᱸ ᱵᱟᱠᱚ ᱟᱣᱟᱡᱽ ᱫᱟ᱾ ᱟᱨ ᱛᱮᱦᱮᱧ ᱦᱚᱲ ᱩᱱᱠᱩ ᱟᱵᱚ ᱮᱴᱟᱜ ᱰᱟᱦᱟᱨ ᱛᱮ ᱟᱵᱚ ᱠᱚ ᱮᱢᱟ ᱵᱚᱱ ᱠᱟᱱᱟ, ᱥᱮ ᱮᱴᱟᱜ ᱰᱟᱦᱟᱨ ᱛᱮ ᱟᱵᱚ ᱠᱚ ᱤᱫᱤᱭᱮᱫ ᱵᱚᱱᱟ᱾ ᱟᱨ ᱚᱱᱟ ᱤᱭᱟᱹᱛᱮ ᱱᱚᱣᱟ ᱢᱚᱧᱪᱚ ᱠᱷᱚᱱ ᱢᱮᱛᱟ ᱠᱚ ᱠᱟᱱᱟ ᱴᱨᱟᱭᱤᱵᱽ ᱴᱤᱵᱷᱤ ᱨᱮᱱ, ᱡᱟᱛᱮ ᱱᱚᱣᱟ ᱯᱨᱚᱪᱟᱨ ᱟᱹᱰᱤ ᱩᱥᱟᱹᱨᱟ ᱵᱚᱱᱫᱚᱭ ᱡᱟᱹᱨᱩᱲᱟ᱾ ᱵᱚᱱᱫᱚ ᱦᱚᱪᱚ ᱠᱚᱣᱟ ᱥᱮ ᱵᱟᱝ? ᱵᱚᱱᱫᱚᱭ ᱛᱮᱜᱮ ᱡᱟᱹᱨᱩᱲᱟ᱾ ᱟᱨ ᱡᱩᱫᱤ ᱱᱚᱣᱟ ᱯᱨᱚᱪᱟᱨ ᱡᱩᱫᱤ ᱵᱟᱠᱚ ᱵᱚᱱᱫᱚᱭ ᱠᱷᱟᱡ, ᱟᱥᱟᱢ ᱨᱮᱱ ᱴᱨᱟᱭᱤᱵᱽ ᱴᱤᱵᱷᱤ ᱜᱮ ᱟᱵᱚ ᱵᱚᱱᱫᱚᱭ ᱛᱮᱜᱮ ᱡᱟᱹᱨᱩᱲ ᱵᱚᱱᱟ, ᱦᱮᱸ ᱥᱮ ᱵᱟᱝ? ᱢᱤᱱᱴᱩ ᱜᱚᱢᱠᱮ, ᱱᱚᱣᱟ ᱵᱟᱵᱚᱛ ᱟᱢᱟᱜ ᱪᱮᱫ ᱢᱚᱛᱟᱢᱚᱛ? ᱵᱟᱭᱤᱴ ᱛᱮ ᱵᱟᱝ ᱟᱸᱡᱚᱢ ᱞᱮᱱᱟ ᱠᱟᱹᱴᱤᱡ᱾ ᱵᱟᱝ ᱟᱸᱡᱚᱢ ᱞᱮᱱᱟ, ᱡᱩᱫᱤᱭᱳ ᱤᱧ ᱦᱟᱸᱜ ᱤᱧ ᱞᱟᱹᱭᱮᱫᱟ, ᱡᱟᱦᱟᱸ ᱠᱟᱛᱷᱟ ᱚᱸᱰᱮ ᱨᱚᱲ ᱮᱱᱟ, ᱡᱮ ᱱᱚᱣᱟ ᱫᱚ ᱟᱥᱩᱣᱟᱜ ᱡᱚᱱᱚᱥᱚᱵᱷᱟ ᱠᱷᱚᱱᱟᱜ ᱜᱮ ᱜᱟᱹᱰᱤ ᱪᱮᱛᱟᱱ ᱨᱮ ᱫᱮᱡ ᱠᱟᱛᱮᱫ ᱢᱟᱭᱤᱠ ᱛᱮ ᱨᱚᱲᱚᱜᱚᱜ ᱠᱟᱱᱟ, ᱡᱮ ᱵᱟᱝᱢᱟ ᱴᱨᱟᱭᱤᱵᱽ ᱴᱤᱵᱷᱤ ᱢᱮᱢᱮᱱ ᱠᱟᱱᱟᱭ ᱡᱮ ᱱᱚᱛᱮ ᱠᱷᱚᱱ ᱩᱲᱤᱥᱥᱟ ᱡᱷᱟᱲᱠᱷᱚᱸᱰ ᱥᱮᱫ ᱠᱷᱚᱱ ᱦᱚᱲ ᱤᱫᱤ ᱠᱟᱛᱮᱫ ᱚᱸᱰᱮ ᱪᱟ ᱡᱟᱹᱛᱤ ᱨᱮᱠᱚ ᱠᱷᱟᱹᱲ ᱟᱠᱟᱫ ᱠᱚᱣᱟ ᱥᱮ ᱪᱟ ᱠᱟᱹᱢᱤ ᱞᱟᱹᱜᱤᱫ ᱠᱚ ᱤᱫᱤ ᱟᱠᱟᱫ ᱠᱚᱣᱟ, ᱟᱨ ᱚᱸᱰᱮ ᱪᱟ ᱡᱟᱹᱛᱤ ᱨᱮᱠᱚ, ᱡᱚᱱᱡᱟᱹᱛᱤ ᱨᱮᱠᱚ ᱞᱮᱠᱷᱟᱭᱮᱫ ᱠᱚᱣᱟ᱾ ᱟᱨ ᱟᱥᱟᱢ ᱨᱮᱱ ᱥᱟᱱᱛᱟᱲᱟᱜ ᱫᱩᱠ ᱵᱤᱯᱚᱫ ᱨᱮ ᱵᱟᱠᱚ ᱨᱚᱨᱚᱲ ᱠᱟᱱᱟ ᱡᱷᱟᱲᱠᱷᱚᱸᱰ, ᱩᱲᱤᱥᱥᱟ, ᱵᱮᱝᱜᱚᱞ ᱨᱮᱱ ᱦᱚᱲ᱾ ᱱᱚᱣᱟ ᱢᱮᱢᱮᱱᱚᱜ ᱠᱟᱱᱟ ᱚᱸᱰᱮ᱾ ᱱᱚᱣᱟ ᱵᱟᱵᱚᱛ ᱟᱢᱟᱜ ᱡᱟᱦᱟᱸ ᱢᱚᱛᱟᱢᱚᱛ, ᱚᱱᱟ ᱵᱟᱰᱟᱭ ᱥᱟᱱᱟᱧ ᱠᱟᱱᱟ᱾ ᱚᱱᱟ ᱞᱮᱠᱟᱨᱮ ᱚᱸᱰᱮ ᱠᱷᱚᱱᱟᱜ ᱜᱮ ᱩᱪᱷᱟᱹᱱ ᱟᱠᱟᱱᱟ ᱡᱮ ᱴᱨᱟᱭᱤᱵᱽ ᱴᱤᱵᱷᱤ ᱵᱚᱱ ᱵᱚᱱᱫᱚᱭᱟ ᱟᱥᱟᱢ ᱨᱮ᱾ ᱮᱸᱰᱮᱠᱷᱟᱱ ᱦᱚᱲ ᱦᱚᱯᱚᱱ ᱛᱟᱞᱟᱨᱮ ᱥᱟᱹᱜᱟᱹᱭ ᱪᱤᱠᱟᱹ ᱞᱮᱠᱟᱨᱮ ᱛᱟᱦᱮᱱᱟ? ᱱᱚᱣᱟ ᱛᱚ ᱟᱥᱩ ᱨᱮᱱ ᱦᱚᱲ ᱠᱚ ᱢᱮᱢᱮᱱ ᱠᱟᱱᱟ, ᱡᱚᱱᱚᱥᱚᱵᱷᱟ ᱠᱷᱚᱱᱟᱜ ᱠᱚ ᱢᱮᱢᱮᱱ ᱠᱟᱱᱟ᱾ ᱱᱚᱣᱟ ᱵᱟᱵᱚᱛ ᱛᱮ ᱟᱢ ᱥᱮᱱᱴᱨᱟᱞ ᱯᱨᱮᱥᱤᱰᱮᱱᱴ ᱦᱩᱭ ᱠᱟᱛᱮ ᱟᱢᱟᱜ ᱚᱯᱤᱱᱤᱭᱚᱱ ᱪᱮᱫ? ᱛᱚ ᱢᱤᱫᱴᱮᱡ ᱠᱟᱛᱷᱟ ᱧᱮᱞ, ᱨᱚᱲ ᱞᱟᱦᱟᱨᱮ ᱡᱮ ᱩᱱᱤ ᱚᱠᱟᱴᱟᱜ ᱮᱝᱜᱚᱞ ᱠᱷᱚᱱ ᱠᱚ ᱨᱚᱲ ᱠᱮᱫᱟ, ᱛᱮ ᱴᱨᱟᱭᱤᱵᱽ ᱴᱤᱵᱷᱤ ᱟᱭᱟᱜ ᱢᱤᱫᱴᱮᱡ ᱤᱭᱟᱹ ᱢᱮᱱᱟᱜ ᱛᱟᱭᱟ, ᱤᱱᱯᱷᱚᱨᱢᱮᱥᱚᱱ ᱢᱮᱱᱟᱜ ᱛᱟᱭᱟ᱾ ᱦᱮᱸ, ᱩᱱᱤ ᱦᱤᱥᱟᱹᱵ ᱚᱱᱟ ᱞᱮᱠᱟ ᱟᱡ ᱨᱚᱲ ᱠᱮᱫᱟ᱾ ᱚᱱᱟ ᱫᱚ ᱛᱤᱦᱤᱧ ᱴᱨᱟᱭᱤᱵᱽ ᱴᱤᱵᱷᱤ ᱪᱮᱛᱟᱱ ᱨᱮ ᱤᱞᱤᱜᱮᱞ ᱟᱹᱜᱩ ᱞᱟᱦᱟᱨᱮ ᱛᱚ ᱧᱮᱞ ᱦᱩᱭᱩᱜᱼᱟ ᱡᱮ ᱩᱱᱠᱩ ᱚᱠᱟ ᱞᱮᱠᱟ ᱫᱷᱟᱨᱟ ᱛᱮᱠᱚ ᱨᱚᱲ ᱠᱮᱫᱟ ᱟᱨ ᱪᱮᱫ ᱠᱚ ᱨᱚᱲ ᱠᱷᱚᱡᱚᱜ ᱠᱟᱱᱟ, ᱚᱱᱟ ᱡᱤᱱᱤᱥ ᱯᱩᱥᱴᱟᱹᱣ ᱛᱮ ᱵᱟᱝ ᱵᱟᱲᱟᱭ ᱠᱟᱛᱮ ᱢᱤᱫᱴᱮᱡ ᱚᱱᱟ ᱪᱮᱱᱮᱞ ᱪᱮᱛᱟᱱ ᱨᱮ ᱵᱞᱮᱢ ᱟᱹᱜᱩ ᱫᱚ ᱱᱚᱣᱟ ᱫᱚ ᱴᱷᱤᱠᱟᱜ ᱵᱟᱝ ᱠᱟᱱᱟ᱾ ᱡᱩᱫᱤ ᱦᱚᱸ ᱢᱤᱫ ᱵᱟᱨ ᱦᱚᱲ ᱠᱚ ᱦᱮᱡ ᱠᱟᱱ ᱜᱮᱭᱟ ᱡᱮ ᱚᱠᱟᱴᱟᱜ ᱭᱟᱱᱰᱟᱵᱩ ᱴᱨᱤᱴᱤ 1826 ᱨᱮ ᱦᱩᱭ ᱞᱮᱱᱟ, ᱚᱱᱟ ᱛᱟᱭᱱᱚᱢ ᱢᱤᱫ ᱵᱮᱝᱜᱚᱞ, ᱵᱤᱦᱟᱨ, ᱡᱷᱟᱲᱠᱷᱚᱸᱰ ᱠᱷᱚᱱ ᱠᱚ ᱠᱤᱪᱷᱩ ᱜᱟᱱ ᱠᱟᱹᱢᱤ ᱞᱟᱹᱜᱤᱫ ᱦᱚᱲ ᱵᱟᱜᱟᱱ ᱨᱮᱠᱚ ᱟᱹᱜᱩ ᱞᱮᱫ ᱠᱚᱣᱟ, ᱚᱱᱟ ᱥᱟᱹᱨᱤ ᱠᱟᱛᱷᱟ ᱠᱟᱱ ᱜᱮᱭᱟ᱾ ᱢᱮᱱᱠᱷᱟᱱ ᱡᱮ ᱚᱱᱟ ᱯᱟᱹᱦᱤᱞ ᱠᱷᱚᱱ ᱦᱚᱸ, ᱚᱱᱟ ᱞᱟᱦᱟ ᱠᱷᱚᱱ ᱦᱚᱸ ᱡᱮ ᱥᱟᱱᱛᱟᱞ ᱢᱮᱱᱟᱜ ᱠᱚᱣᱟ, ᱚᱱᱟ ᱠᱟᱛᱷᱟ ᱦᱚᱸ ᱥᱟᱵ ᱢᱮ ᱛᱮᱦᱮᱧ ᱤᱛᱤᱦᱟᱥᱮ ᱢᱮᱱᱮᱫ ᱠᱟᱱᱟ᱾ ᱮᱠᱟᱞ, ᱤᱧ ᱮᱱᱟᱱ ᱨᱤᱧ ᱞᱟᱹᱭ ᱟᱠᱟᱫᱟ ᱡᱮ ᱥᱟᱱᱛᱟᱲ ᱚᱸᱰᱮ ᱠᱚ ᱛᱟᱦᱮᱸ ᱟᱠᱟᱱᱟ ᱡᱟᱣᱜᱮ, ᱚᱱᱟ ᱫᱚ ᱴᱷᱮᱞᱟᱣ ᱥᱟᱦᱟ ᱨᱮᱱᱟᱜ ᱪᱮᱫ ᱦᱚᱸ ᱵᱟᱹᱱᱩᱜ ᱟᱠᱟᱫᱟ᱾ ᱮᱱᱟᱱ ᱨᱮᱜᱮᱧ ᱢᱮᱱ ᱟᱠᱟᱫᱟ᱾ ᱮᱨᱯᱚᱨᱮ ᱱᱟᱜᱟᱢ ᱯᱩᱛᱷᱤ ᱨᱮ ᱟᱭᱢᱟ ᱜᱚᱴᱟᱝ ᱚᱞ ᱟᱭᱢᱟ ᱞᱮᱠᱟ ᱠᱟᱛᱮ ᱢᱮᱱᱟᱜ ᱟᱠᱟᱫᱟ᱾ ᱱᱚᱣᱟ ᱦᱚᱸ ᱴᱷᱮᱞᱟᱣ ᱥᱟᱦᱟ ᱨᱮᱱᱟᱜ ᱵᱟᱹᱱᱩᱜ ᱟᱠᱟᱫᱟ᱾ ᱢᱮᱱᱠᱷᱟᱱ ᱱᱚᱰᱮ ᱴᱨᱟᱭᱤᱵᱽ ᱴᱤᱵᱷᱤ ᱫᱳᱥ ᱠᱟᱭ, ᱱᱚᱣᱟ ᱫᱚ ᱚᱠᱟ ᱞᱮᱠᱟᱱ ᱠᱟᱹᱢᱤ ᱦᱚᱨᱟ ᱠᱟᱱᱟ? ᱦᱚᱭᱛᱚ ᱢᱤᱫᱴᱟᱝ ᱜᱮᱥᱴ ᱦᱮᱡ ᱠᱟᱛᱮ ᱮ ᱞᱟᱹᱭ ᱟᱠᱟᱫᱟᱭ, ᱩᱱᱤ ᱞᱟᱹᱭ ᱫᱟᱲᱮᱭᱟᱜᱼᱟᱭ ᱟᱭᱟᱜ ᱚᱯᱤᱱᱤᱭᱚᱱ᱾ ᱱᱚᱣᱟ ᱫᱚ ᱴᱨᱟᱭᱤᱵᱽ ᱴᱤᱵᱷᱤ ᱫᱳᱥ ᱠᱟᱭ ᱚᱠᱟ ᱞᱮᱠᱟ? ᱤᱧ ᱦᱤᱡᱩᱜ ᱟᱹᱧ ᱟᱢ ᱴᱷᱮᱱ, ᱢᱮᱱᱠᱷᱟᱱ ᱚᱠᱛᱚ ᱢᱤᱫᱴᱟᱝ ᱦᱩᱰᱤᱧ ᱢᱟᱪᱷᱟ ᱡᱤᱨᱟᱹᱣ ᱦᱟᱛᱟᱣ ᱨᱮᱱᱟᱜ᱾ ᱢᱤᱱᱴᱩ ᱜᱚᱢᱠᱮ, ᱤᱧ ᱨᱩᱣᱟᱹᱲ ᱦᱤᱡᱩᱜ ᱠᱟᱱᱟ ᱟᱢ ᱴᱷᱮᱱ, ᱥᱟᱶᱨᱮ ᱛᱟᱦᱮᱱ ᱯᱮ, ᱨᱩᱣᱟᱹᱲ ᱦᱤᱡᱩᱜ ᱠᱟᱹᱱᱟᱹᱧ᱾ ᱡᱤᱨᱟᱹᱣ ᱛᱟᱭᱚᱢ ᱟᱨᱦᱚᱸ ᱢᱤᱫ ᱫᱷᱟᱣ ᱥᱟᱱᱟᱢ ᱠᱚᱜᱮ ᱥᱟᱹᱜᱩᱱ ᱫᱟᱨᱟᱢ᱾ ᱟᱨ ᱟᱵᱚ ᱵᱚᱱ ᱨᱚᱯᱚᱲ ᱠᱟᱱ ᱛᱟᱦᱮᱸᱫ ᱟᱥᱟᱢ ᱫᱤᱥᱚᱢ ᱨᱮᱱ ᱦᱚᱲ ᱦᱚᱯᱚᱱ ᱠᱚ ᱵᱟᱵᱚᱫ ᱛᱮ᱾ ᱱᱚᱰᱮ ᱥᱟᱶᱨᱮ ᱢᱮᱱᱟᱭ ᱠᱟᱫᱮᱭᱟ ᱟᱥᱩ ᱨᱮᱱ ᱥᱮᱱᱴᱨᱟᱞ ᱯᱨᱮᱥᱤᱰᱮᱱᱴ ᱢᱤᱱᱴᱩ ᱦᱮᱢᱵᱨᱚᱢ ᱜᱚᱢᱠᱮ᱾ ᱢᱤᱱᱴᱩ ᱜᱚᱢᱠᱮ, ᱡᱟᱦᱟᱸ ᱞᱟᱝ ᱜᱟᱯᱟᱞ ᱢᱟᱨᱟᱣ ᱠᱟᱱ ᱛᱟᱦᱮᱸᱫ, ᱡᱟᱦᱟᱸ ᱞᱟᱝ ᱨᱚᱯᱚᱲ ᱠᱟᱱ ᱛᱟᱦᱮᱸᱫ, ᱱᱚᱰᱮ ᱟᱥᱩᱣᱟᱜ ᱚᱠᱟ ᱥᱴᱮᱱᱰ ᱦᱩᱭᱩᱜ ᱞᱟᱹᱠᱛᱤ ᱠᱟᱱᱟ ᱟᱢᱮᱢ ᱢᱚᱱᱮᱭᱟ? ᱦᱮᱸ, ᱚᱠᱟᱴᱟᱜ ᱴᱨᱟᱭᱤᱵᱽ ᱴᱤᱵᱷᱤ ᱪᱮᱛᱟᱱ ᱨᱮ ᱚᱠᱟᱴᱟᱜ ᱨᱚᱲ ᱠᱮᱫᱟ ᱠᱚ, ᱴᱨᱟᱭᱤᱵᱽ ᱴᱤᱵᱷᱤ ᱵᱚᱞᱮ ᱵᱚᱭᱠᱚᱴ ᱦᱩᱭᱩᱜᱼᱟ ᱮᱢᱟᱱ, ᱱᱚᱣᱟ ᱫᱚ ᱴᱷᱤᱠᱟᱜ ᱵᱟᱝ ᱠᱟᱱᱟ᱾ ᱡᱮ ᱢᱤᱫᱴᱮᱡ ᱚᱠᱟ ᱫᱚ ᱥᱟᱵ ᱢᱮ ᱛᱤᱦᱤᱧ ᱟᱵᱚᱣᱟᱜ ᱟᱥᱟᱢ ᱨᱮᱱ ᱥᱟᱱᱛᱟᱲᱟᱜ ᱚᱠᱟᱴᱟᱜ ᱟᱸᱫᱳᱲ, ᱚᱱᱟ ᱟᱸᱫᱳᱲ ᱜᱚᱴᱟ ᱵᱷᱟᱨᱚᱛ ᱡᱟᱠᱟᱛ ᱥᱮ ᱫᱷᱟᱹᱨᱛᱤ ᱡᱟᱠᱟᱛ ᱨᱮ ᱤᱫᱤᱭᱮᱫ ᱠᱟᱱᱟ᱾ ᱦᱚᱭᱛᱳ ᱚᱱᱟ ᱟᱸᱫᱳᱲ ᱨᱮᱭᱟᱜ ᱛᱟᱞᱟᱨᱮ ᱢᱤᱫ ᱵᱟᱨ ᱦᱚᱲ ᱥᱟᱶᱛᱮ ᱱᱤᱝᱠᱟᱱᱟᱜ ᱥᱟᱵ ᱢᱮ ᱟᱭᱟᱜ ᱚᱠᱚᱭᱴᱟᱜ ᱚᱯᱤᱱᱤᱭᱚᱱ ᱟᱠᱚ ᱠᱚ ᱮᱢ ᱞᱮᱫᱟ, ᱟᱨ ᱟᱭᱢᱟ ᱚᱠᱛᱮ ᱨᱮᱜᱮ ᱥᱟᱵ ᱢᱮ ᱚᱱᱮ ᱚᱠᱟᱴᱟᱜ ᱮᱱᱟᱝ ᱤᱧ ᱢᱮᱱ ᱠᱮᱫᱟ ᱡᱮ ᱛᱮᱦᱮᱧ ᱚᱠᱟᱴᱟᱜ ᱥᱟᱱᱛᱟᱲᱟᱜ ᱠᱚᱱᱥᱮᱯᱴ, ᱚᱱᱟ ᱠᱚᱱᱥᱮᱯᱴ ᱵᱟᱝ ᱠᱞᱤᱭᱟᱨ ᱤᱭᱟᱹ ᱛᱮᱜᱮ ᱟᱭᱢᱟ ᱥᱚᱢᱚᱭ ᱨᱮ ᱟᱭᱢᱟ ᱞᱮᱠᱟᱱ ᱦᱚᱲ ᱟᱭᱢᱟ ᱞᱮᱠᱟᱱᱟᱜ ᱵᱷᱩᱞ ᱠᱚᱱᱥᱮᱯᱴ ᱠᱚ ᱮᱢ ᱠᱮᱫᱟ, ᱡᱮ ᱨᱚᱝ ᱢᱮᱥᱮᱡᱽ ᱠᱚ ᱯᱟᱥᱱᱟᱣ ᱞᱮᱫᱟ᱾ ᱛᱚ ᱚᱱᱟ ᱨᱚᱝ ᱢᱮᱥᱮᱡᱽ ᱡᱟᱛᱮ ᱟᱞᱚ ᱯᱟᱥᱱᱟᱜ, ᱚᱱᱟ ᱠᱷᱟᱹᱛᱤᱨ ᱛᱮ ᱛᱮᱦᱮᱧ ᱥᱟᱵ ᱢᱮ ᱟᱥᱩ ᱨᱮᱱ ᱛᱤᱱᱟᱹᱜ ᱠᱟᱹᱢᱤᱭᱟᱹ ᱠᱚ ᱢᱮᱱᱟᱜ ᱠᱚᱣᱟ, ᱛᱮᱦᱮᱧ ᱛᱤᱱᱟᱹᱜ ᱱᱚᱰᱮ ᱥᱟᱵ ᱢᱮ ᱟᱨ ᱱᱚᱣᱟ ᱟᱹᱭᱩᱨᱤᱭᱟᱹ ᱠᱚ ᱢᱮᱱᱟᱜ ᱠᱚᱣᱟ, ᱩᱱᱠᱩ ᱚᱱᱟ ᱞᱟᱹᱜᱤᱫ ᱥᱚᱵ ᱥᱚᱢᱚᱭ ᱮᱞᱟᱨᱴ ᱛᱟᱦᱮᱱ ᱨᱮᱭᱟᱜ ᱡᱟᱹᱨᱩᱲ ᱢᱮᱱᱟᱜᱼᱟ, ᱡᱟᱛᱮ ᱚᱱᱟ ᱨᱚᱝ ᱢᱮᱥᱮᱡᱽ ᱚᱠᱟ ᱠᱚᱨᱮ ᱪᱟᱞᱟᱣ ᱠᱟᱱ ᱠᱷᱟᱱ ᱚᱱᱟ ᱫᱚ ᱥᱟᱵ ᱢᱮ ᱥᱟᱹᱨᱤᱭᱟᱹᱣ ᱦᱩᱭᱩᱜᱼᱟ, ᱚᱱᱟ ᱡᱩᱛ ᱦᱩᱭᱩᱜᱼᱟ᱾ ᱚᱱᱟ ᱜᱮ ᱟᱥᱚᱞ ᱠᱟᱹᱢᱤ ᱠᱟᱱᱟ᱾ ᱟᱨ ᱡᱮ ᱱᱚᱣᱟ ᱫᱚ ᱱᱤᱝᱠᱟ ᱵᱟᱝ ᱛᱟᱦᱮᱸ ᱠᱟᱱᱟ, ᱱᱚᱣᱟ ᱫᱚ ᱱᱤᱝᱠᱟ ᱦᱩᱭᱩᱜ ᱡᱟᱹᱨᱩᱲ ᱛᱟᱦᱮᱸ ᱠᱟᱱᱟ, ᱛᱚ ᱱᱚᱜᱼᱚᱭ ᱱᱤᱝᱠᱟᱱᱟᱜ ᱢᱤᱫᱴᱮᱡ ᱜᱟᱞᱢᱟᱨᱟᱣ ᱛᱟᱞᱟᱛᱮ ᱟᱵᱚᱣᱟᱜ ᱚᱠᱟᱴᱟᱜ ᱥᱟᱵ ᱢᱮ ᱢᱤᱫᱴᱮᱡ ᱦᱚᱲ ᱵᱚᱫᱱᱟᱢ ᱞᱟᱦᱟᱨᱮ ᱡᱮ ᱚᱱᱟ ᱡᱤᱱᱤᱥ ᱥᱚᱞᱦᱟᱣᱟᱭ ᱦᱩᱭᱩᱜᱼᱟ ᱡᱮ ᱱᱚᱣᱟ ᱡᱤᱱᱤᱥ ᱱᱤᱝᱠᱟ ᱵᱟᱝ ᱛᱟᱦᱮᱸ ᱠᱟᱱᱟ, ᱱᱤᱝᱠᱟ ᱡᱮ ᱛᱟᱦᱮᱸ ᱠᱟᱱᱟ᱾ ᱮᱠᱟᱞ᱾ ᱮᱠᱟᱞ, ᱚᱱᱟ ᱞᱟᱹᱠᱛᱤ ᱠᱟᱱᱟ᱾ ᱛᱤᱦᱤᱧ ᱥᱟᱱᱟᱢ ᱦᱚᱲᱟᱜ ᱜᱮ ᱚᱱᱟ ᱫᱚ ᱵᱩᱡᱽ ᱨᱮᱱᱟᱜ ᱞᱟᱹᱠᱛᱤ ᱢᱮᱱᱟᱜ ᱟᱠᱟᱫᱟ᱾ ᱢᱮᱱᱠᱷᱟᱱ ᱱᱚᱰᱮ ᱡᱟᱦᱟᱸ ᱜᱟᱯᱟᱞᱢᱟᱨᱟᱣ ᱨᱮᱱᱟᱜ ᱥᱟᱛᱟᱢ ᱛᱟᱦᱮᱸ ᱠᱟᱱᱟ, ᱚᱸᱰᱮ ᱜᱮᱞᱟᱝ ᱨᱩᱣᱟᱹᱲ ᱦᱤᱡᱩᱜᱚᱜᱼᱟ ᱡᱮ ᱟᱥᱟᱢ ᱨᱮᱱ ᱦᱚᱲ ᱦᱚᱯᱚᱱ ᱠᱚ ᱵᱟᱵᱚᱫ ᱛᱮ ᱱᱚᱰᱮ ᱡᱟᱹᱛᱤᱭᱟᱹᱨᱤ ᱞᱮᱠᱟᱛᱮ ᱥᱮ ᱡᱟᱹᱛᱤ ᱞᱮᱠᱟᱛᱮ ᱢᱤᱫᱴᱟᱝ ᱟᱹᱭᱫᱟᱹᱨ ᱧᱟᱢ ᱞᱮᱠᱟᱛᱮ, ᱡᱮ ᱥᱟᱱᱛᱟᱲ ᱢᱤᱫᱴᱟᱝ ᱡᱟᱹᱛ ᱠᱟᱱᱟ ᱠᱚ, ᱵᱷᱮᱜᱟᱨ ᱛᱮ ᱱᱩᱠᱩᱣᱟᱜ ᱵᱷᱮᱜᱟᱨ ᱨᱚᱲ ᱢᱮᱱᱟᱜᱼᱟ, ᱵᱷᱮᱜᱟᱨ ᱪᱤᱠᱤ ᱢᱮᱱᱟᱜ ᱟᱠᱟᱫᱟ, ᱵᱷᱮᱜᱟᱨ ᱫᱷᱚᱨᱚᱢ ᱢᱮᱱᱟᱜ ᱟᱠᱟᱫᱟ, ᱵᱷᱮᱜᱟᱨ ᱟᱹᱨᱤᱪᱟᱹᱞᱤ ᱢᱮᱱᱟᱜ ᱟᱠᱟᱫᱟ, ᱥᱮᱨᱣᱟ ᱢᱮᱱᱟᱜ ᱟᱠᱟᱫᱟ, ᱥᱟᱶᱛᱟ ᱢᱮᱱᱟᱜ ᱟᱠᱟᱫᱟ, ᱥᱟᱱᱟᱢᱟᱜ ᱜᱮ ᱵᱷᱮᱜᱟᱨ ᱢᱮᱱᱟᱜ ᱟᱠᱟᱫᱟ᱾ ᱱᱩᱠᱩ ᱥᱟᱱᱛᱟᱲ ᱠᱟᱱᱟ ᱠᱚ᱾ ᱱᱚᱣᱟ ᱡᱟᱦᱟᱸ ᱞᱮᱠᱟ ᱥᱟᱹᱨᱤ ᱠᱟᱱᱟ, ᱴᱷᱤᱠ ᱚᱱᱠᱟ ᱜᱮ ᱛᱤᱦᱤᱧ ᱟᱨᱦᱚᱸ ᱢᱤᱫᱴᱟᱝ ᱥᱟᱹᱨᱤ ᱢᱮᱱᱟᱜ ᱟᱠᱟᱫᱟ ᱚᱸᱰᱮ, ᱡᱮ ᱛᱤᱦᱤᱧ ᱟᱥᱟᱢ ᱨᱮ ᱥᱟᱱᱛᱟᱲ ᱯᱮ ᱞᱮᱠᱟ ᱠᱟᱛᱮ ᱚᱸᱰᱮᱱᱟᱜ ᱨᱤᱡᱟᱨᱵᱷᱮᱥᱚᱱ ᱠᱚ ᱧᱟᱢᱟ᱾ ᱢᱤᱫᱴᱟᱝ ᱫᱚ ᱠᱤᱪᱷᱩ ᱡᱟᱦᱟᱸᱭ ᱪᱟ ᱨᱮᱠᱚ ᱠᱟᱹᱢᱤᱭᱮᱫᱟ, ᱩᱱᱠᱩ ᱴᱤ ᱴᱨᱟᱭᱤᱵᱽ ᱞᱮᱠᱟᱛᱮ ᱠᱚ ᱧᱟᱢᱟ, ᱠᱤᱪᱷᱩ ᱢᱮᱱᱟᱜ ᱟᱠᱟᱫ ᱠᱚᱣᱟ ᱡᱟᱦᱟᱸᱭ ᱫᱚ OBC ᱞᱮᱠᱟᱛᱮ ᱠᱚ ᱧᱟᱢᱟ, ᱟᱨ ᱠᱤᱪᱷᱩ ᱢᱮᱱᱟᱜ ᱟᱠᱟᱫ ᱠᱚᱣᱟ ᱡᱟᱦᱟᱸᱭ ᱫᱚ ᱢᱟᱭᱱᱚᱨᱤᱴᱤ ᱞᱮᱠᱟᱛᱮ ᱠᱚ ᱧᱟᱢᱟ᱾ ᱱᱚᱣᱟ ᱠᱤ ᱥᱟᱹᱨᱤ? ᱱᱚᱣᱟ ᱟᱞᱮ ᱞᱮ ᱟᱸᱡᱚᱢ ᱧᱟᱢ ᱟᱠᱟᱫᱟ᱾ ᱦᱮᱸ, ᱥᱚᱨᱠᱟᱨ ᱱᱤᱛᱚᱜ ᱚᱠᱟᱴᱟᱜ ᱟᱥᱟᱢ ᱜᱚᱵᱷᱚᱨᱱᱢᱮᱱᱴ ᱟᱭᱟᱜ ᱠᱮᱵᱤᱱᱮᱴ ᱨᱮ ᱱᱤᱝᱠᱟᱱᱟᱜ ᱤᱭᱟᱹ ᱠᱟᱫᱟ, ᱰᱤᱥᱤᱡᱚᱱ ᱮ ᱦᱟᱛᱟᱣ ᱠᱟᱫᱟ, ᱠᱮᱵᱤᱱᱮᱴ ᱠᱚ ᱯᱟᱥ ᱠᱟᱫᱟ ᱡᱮ ᱛᱤᱦᱤᱧ ᱥᱟᱵ ᱢᱮ ᱚᱠᱚᱭ ᱫᱚ ᱥᱟᱵ ᱢᱮ ᱤᱭᱟᱹ ᱴᱤ ᱴᱨᱟᱭᱤᱵᱽ ᱞᱮᱠᱟᱛᱮ ᱟᱫᱚᱢ ᱠᱚᱫᱚ ᱥᱟᱵ ᱢᱮ ᱥᱩᱵᱤᱫᱷᱟ ᱠᱚ ᱧᱟᱢᱟ, ᱟᱨ ᱟᱫᱚᱢ ᱠᱚᱫᱚ OBC ᱞᱮᱠᱟᱛᱮ, ᱚᱱᱟ ᱞᱮᱠᱟ ᱥᱟᱵ ᱢᱮ ᱢᱮᱱᱟᱜ ᱜᱮᱭᱟ᱾ ᱟᱨ ᱱᱤᱛᱚᱜ ᱱᱟᱣᱟ ᱛᱮ ᱥᱟᱵ ᱢᱮ ᱠᱮᱵᱤᱱᱮᱴ ᱨᱮᱠᱚ ᱱᱤᱝᱠᱟ ᱯᱟᱥ ᱠᱟᱫᱟ ᱡᱮ ᱚᱠᱚᱭ ᱫᱚ ᱢᱟᱭᱱᱚᱨᱤᱴᱤ, ᱨᱤᱞᱤᱡᱤᱭᱟᱥ ᱢᱟᱭᱱᱚᱨᱤᱴᱤ᱾ ᱦᱮᱸ, ᱛᱚ ᱨᱤᱞᱤᱡᱤᱭᱟᱥ ᱢᱟᱭᱱᱚᱨᱤᱴᱤ ᱞᱮᱠᱟᱛᱮ ᱥᱟᱵ ᱢᱮ ᱛᱤᱦᱤᱧ ᱚᱠᱚᱭ ᱯᱟᱲᱟᱜ ᱠᱟᱱᱟ ᱠᱚ ᱥᱟᱵ ᱢᱩᱥᱞᱤᱢ, ᱥᱤᱠᱷ, ᱵᱩᱫᱷᱤᱥᱴ, ᱠᱷᱨᱤᱥᱴᱤᱭᱟᱱ, ᱛᱟᱭᱚᱢ ᱛᱮ ᱱᱤᱝᱠᱟ ᱢᱮᱱᱟᱜ ᱠᱚᱣᱟ, ᱩᱱᱠᱩ ᱦᱚᱸ ᱥᱟᱵ ᱢᱮ ᱨᱤᱞᱤᱡᱤᱭᱟᱥ ᱢᱟᱭᱱᱚᱨᱤᱴᱤ ᱠᱚ, ᱩᱱᱠᱩ ᱵᱚᱞᱮ ᱥᱟᱨᱴᱤᱯᱷᱤᱠᱮᱴ ᱠᱚ ᱮᱢᱟ ᱠᱚᱣᱟ᱾ ᱛᱚ ᱱᱚᱣᱟ ᱫᱚ ᱥᱚᱨᱠᱟᱨᱟᱜ ᱤᱭᱟᱹ ᱠᱟᱱ ᱛᱟᱭᱟ, ᱠᱮᱵᱤᱱᱮᱴ ᱨᱮᱭᱟᱜ ᱰᱤᱥᱤᱥᱚᱱ ᱠᱟᱱ ᱛᱟᱭᱟ᱾ ᱛᱚ ᱚᱱᱮ ᱚᱱᱠᱟ ᱩᱱᱠᱩ ᱚᱱᱟ ᱞᱮᱠᱟᱛᱮ ᱩᱱᱠᱩ ᱥᱩᱵᱤᱫᱷᱟ ᱠᱚ ᱮᱢᱟ ᱠᱚᱣᱟ᱾ ᱟᱫᱚ ᱛᱤᱱᱟᱹᱜ ᱜᱟᱱ ᱞᱟᱹᱜᱩᱜᱼᱟ ᱚᱱᱟ ᱫᱚ ᱵᱟᱝ ᱢᱮᱱ ᱫᱟᱲᱮᱭᱟᱜ ᱠᱟᱱᱟ᱾ ᱚᱱᱟ ᱛᱟᱞᱟᱨᱮ ᱮᱱ ᱨᱮᱦᱚᱸ ᱟᱵᱚ ᱥᱟᱱᱛᱟᱲ ᱠᱟᱱᱟ ᱵᱚᱱ, ᱥᱟᱱᱛᱟᱲ ᱞᱮᱠᱟᱛᱮ ᱟᱞᱮᱭᱟᱜ ᱫᱚ ᱥᱟᱵ ᱢᱮ ᱟᱵᱚᱣᱟᱜ ᱚᱠᱟᱴᱟᱜ ᱩᱯᱨᱩᱢ ᱠᱟᱱᱟ, ᱚᱠᱟᱴᱟᱜ ᱟᱭᱰᱮᱱᱴᱤᱴᱤ ᱠᱟᱱᱟ, ᱚᱠᱟᱴᱟᱜ ᱠᱟᱞᱪᱟᱨ ᱠᱟᱱᱟ, ᱚᱱᱟ ᱡᱮᱢᱚᱱ ᱛᱟᱦᱮᱱ ᱟᱨ ᱚᱱᱟ ᱞᱮᱠᱟᱛᱮ ᱟᱵᱚᱣᱟᱜ ᱩᱯᱨᱩᱢ ᱫᱚ ᱛᱟᱦᱮᱱ ᱢᱟ᱾ ᱟᱨ ᱚᱱᱟ ᱫᱚ ᱥᱟᱵ ᱢᱮ ᱟᱞᱮ ᱛᱮᱦᱮᱧ ᱟᱥᱩ ᱞᱮᱠᱟᱛᱮ ᱚᱱᱟ ᱫᱚ ᱡᱳᱨᱫᱟᱨ ᱫᱟᱹᱵᱤ ᱠᱟᱱ ᱛᱟᱞᱮᱭᱟ᱾ ᱟᱨ ᱚᱱᱟᱜᱮ ᱥᱚᱨᱠᱟᱨ ᱴᱷᱮᱱ ᱞᱮ ᱮᱠᱟᱞ, ᱮᱠᱟᱞ, ᱮᱠᱟᱞ᱾ ᱱᱚᱰᱮ ᱡᱟᱦᱟᱸ ᱞᱮᱠᱟ ᱥᱚᱨᱠᱟᱨ ᱴᱷᱮᱱ ᱯᱮ ᱫᱟᱹᱵᱤᱭᱟ, ᱴᱷᱤᱠ ᱚᱱᱠᱟ ᱜᱮ ᱠᱤᱪᱷᱩ ᱠᱷᱚᱱ ᱢᱟᱲᱟᱝ ᱢᱤᱫᱴᱟᱝ ᱠᱟᱛᱷᱟᱢ ᱢᱮᱱ ᱞᱮᱫᱟ ᱡᱮ ᱫᱚᱨᱵᱟᱨ ᱥᱟᱞᱟᱜ ᱦᱚᱸ ᱟᱯᱮ ᱡᱚᱯᱲᱟᱣ ᱢᱮᱱᱟᱜ ᱟᱠᱟᱫ ᱯᱮᱭᱟ᱾ ᱟᱨ ᱫᱚᱨᱵᱟᱨ ᱨᱮ ᱯᱨᱤᱛᱷᱤᱵᱤ ᱢᱟᱹᱡᱷᱤ ᱜᱚᱢᱠᱮ ᱢᱮᱱᱟᱭ ᱟᱠᱟᱫᱮᱭᱟ, ᱡᱟᱦᱟᱸᱭ ᱫᱚ ᱟᱯᱮ ᱟᱥᱟᱢ ᱠᱷᱚᱱ ᱜᱮ ᱢᱤᱫ ᱚᱠᱛᱚ ᱨᱮᱱ ᱩᱱᱤ ᱫᱚ ᱢᱟᱨᱟᱝ ᱟᱹᱜᱩᱣᱟᱹᱱᱮ ᱛᱟᱦᱮᱸ ᱠᱟᱱᱟ᱾ ᱟᱫᱚ ᱱᱚᱰᱮ ᱢᱤᱫᱴᱟᱝ ᱠᱩᱠᱞᱤ ᱦᱤᱡᱩᱜᱚᱜᱼᱟ ᱡᱮ ᱱᱤᱛ ᱫᱚᱨᱵᱟᱨ ᱥᱟᱞᱟᱜ ᱦᱚᱸ ᱢᱮᱱᱟᱜ ᱟᱠᱟᱫ ᱯᱮᱭᱟ, ᱟᱨ ᱢᱤᱫ ᱚᱠᱛᱚ ᱩᱱᱤ ᱟᱥᱟᱢ ᱨᱮᱱ ᱟᱹᱜᱩᱣᱟᱹᱱᱮ ᱛᱟᱦᱮᱸ ᱠᱟᱱᱟ, ᱢᱟᱨᱟᱝ ᱱᱮᱛᱟ ᱦᱚᱸᱭ ᱛᱟᱦᱮᱸ ᱠᱟᱱᱟ᱾ ᱛᱟᱦᱞᱮ ᱩᱱᱤ ᱪᱮᱫ ᱞᱮᱠᱟᱨᱮ ᱱᱚᱣᱟ ᱵᱟᱭ ᱠᱩᱨᱩᱢᱩᱴᱩ ᱟᱠᱟᱫᱟ ᱥᱮ ᱵᱟᱭ ᱠᱟᱹᱢᱤ ᱟᱠᱟᱫᱟ ᱥᱮ ᱵᱟᱝ ᱠᱟᱹᱢᱤ ᱥᱟᱱᱟ ᱠᱟᱫᱮᱭᱟ? ᱟᱯᱮᱭᱟᱜ ᱪᱮᱫ ᱢᱚᱱᱮ ᱦᱩᱭᱩᱜᱚᱜᱼᱟ? ᱪᱮᱫᱟᱜ ᱚᱸᱰᱮ ᱨᱮᱱ ᱥᱟᱱᱛᱟᱲ ᱠᱚ ᱟᱨᱠᱤ? ᱴᱷᱤᱠ, ᱟᱹᱰᱤ ᱱᱟᱯᱟᱭ ᱠᱩᱠᱞᱤ᱾ ᱟᱞᱮ ᱦᱚᱸ ᱛᱚᱵᱮ ᱢᱟᱹᱡᱷᱤ, ᱯᱨᱤᱛᱷᱤᱵᱤ ᱢᱟᱹᱡᱷᱤ ᱟᱞᱮ ᱦᱚᱸ ᱟᱥᱟᱢ ᱨᱮ ᱟᱹᱜᱩᱣᱟᱱ ᱢᱮᱱᱛᱮ ᱜᱮᱞᱮ ᱢᱟᱱᱟᱣ ᱟᱹᱜᱩᱭ ᱠᱟᱱ ᱛᱟᱦᱮᱱᱟ᱾ ᱟᱨ ᱩᱱᱤ ᱦᱚᱸ ᱮᱢᱯᱤ ᱮ ᱦᱩᱭᱱᱟ, ᱰᱮᱯᱩᱴᱤ ᱥᱯᱤᱠᱟᱨ ᱮ ᱦᱩᱭᱱᱟ, ᱥᱯᱤᱠᱟᱨ ᱮ ᱦᱩᱭᱱᱟ, ᱛᱟᱭᱚᱢ ᱛᱮ ᱠᱮᱵᱤᱱᱮᱴ ᱢᱤᱱᱤᱥᱴᱟᱨ ᱦᱩᱭᱱᱟ᱾ ᱛᱚ ᱩᱱ ᱚᱠᱛᱮ ᱨᱮ ᱩᱱᱤ ᱫᱚ ᱛᱤᱥ ᱦᱚᱸ ᱟᱡ ᱫᱚ ᱥᱟᱱᱛᱟᱲ ᱞᱮᱠᱟᱛᱮ ᱵᱟᱭ ᱞᱮᱠᱷᱟᱜ ᱠᱟᱱ ᱛᱟᱦᱮᱸ ᱠᱟᱱᱟ᱾ ᱱᱚᱣᱟ ᱢᱤᱫᱴᱮᱱ ᱟᱹᱰᱤ ᱫᱩᱠ ᱟᱨ ᱵᱷᱟᱵᱽᱱᱟ ᱨᱮᱭᱟᱜ ᱠᱟᱛᱷᱟ ᱠᱟᱱᱟ ᱡᱮ ᱛᱤᱥ ᱦᱚᱸ ᱩᱱᱤ ᱫᱚ ᱥᱟᱱᱛᱟᱲ ᱞᱮᱠᱟᱛᱮ ᱵᱟᱭ ᱢᱮᱱᱚᱜᱚᱜ ᱠᱟᱱ ᱛᱟᱦᱮᱱᱟ᱾ ᱩᱱᱤ ᱫᱚ ᱟᱡ ᱥᱚᱵ ᱥᱚᱢᱚᱭ ᱪᱟ ᱡᱚᱱᱚᱜᱳᱥᱴᱤ ᱢᱮᱱᱚᱜᱚᱜ ᱠᱟᱱ ᱛᱟᱦᱮᱸ ᱠᱟᱱᱟ᱾ ᱟᱥᱟᱢ ᱨᱮᱫᱚ ᱩᱱᱤ ᱫᱚ ᱥᱟᱱᱛᱟᱲ ᱞᱮᱠᱟᱛᱮ ᱟᱭᱟᱜ ᱩᱯᱨᱩᱢ ᱵᱟᱭ ᱮᱢᱟ᱾ ᱪᱮᱫᱟᱜ ᱥᱮ ᱱᱚᱰᱮ ᱫᱚ ᱩᱱᱤᱭᱟᱜ ᱢᱟᱱᱮ ᱚᱱᱟ ᱯᱚᱞᱤᱴᱤᱠᱥ ᱨᱮᱭᱟᱜ ᱚᱠᱟᱴᱟᱜ ᱵᱷᱳᱴ ᱵᱮᱝᱠ ᱢᱮᱱᱟᱜ ᱛᱟᱭᱟ, ᱚᱱᱟ ᱵᱷᱳᱴ ᱵᱮᱝᱠ ᱨᱟᱹᱯᱩᱫᱚᱜ ᱛᱟᱭᱟ ᱢᱮᱱᱛᱮ ᱩᱱᱤ ᱫᱚ ᱛᱤᱥ ᱦᱚᱸ ᱟᱡ ᱥᱟᱱᱛᱟᱲ ᱢᱮᱱᱛᱮ ᱩᱯᱨᱩᱢ ᱵᱟᱭ ᱮᱢ ᱠᱟᱨᱚᱱ ᱛᱮᱜᱮ ᱥᱟᱱᱛᱟᱲ ᱞᱮᱠᱟᱛᱮ ᱛᱮᱦᱮᱧ ᱡᱟᱦᱟᱸ ᱠᱚ ᱥᱩᱵᱤᱫᱷᱟ ᱫᱟᱲᱮᱭᱟᱠᱚ ᱠᱮᱭᱟ ᱠᱮᱵᱤᱱᱮᱴ ᱢᱤᱱᱤᱥᱴᱟᱨ ᱦᱩᱭ ᱚᱠᱛᱮ ᱨᱮ ᱥᱮ ᱮᱢᱯᱤ ᱚᱠᱛᱮ ᱨᱮ, ᱚᱱᱟ ᱠᱚ ᱛᱮᱦᱮᱧ ᱥᱟᱵ ᱢᱮ ᱫᱤᱞᱞᱤ ᱦᱟᱹᱵᱤᱡ ᱚᱱᱟ ᱠᱚᱦᱚᱸ ᱵᱟᱭ ᱤᱫᱤ, ᱚᱱᱟ ᱠᱚ ᱵᱟᱭ ᱥᱮᱴᱮᱨ ᱫᱟᱲᱮᱭᱟᱫᱟ᱾ ᱡᱟᱦᱟᱸ ᱠᱟᱨᱚᱱ ᱛᱮ ᱛᱮᱦᱮᱧ ᱥᱟᱵ ᱢᱮ ᱥᱟᱱᱛᱟᱲᱟᱜ ᱟᱸᱫᱳᱲ ᱛᱮᱦᱮᱧ ᱥᱟᱵ ᱢᱮ ᱟᱨᱦᱚᱸ ᱫᱚᱦᱲᱟ ᱛᱮ ᱮᱦᱚᱵ ᱠᱟᱱᱟ᱾ ᱟᱨ ᱵᱟᱝᱠᱷᱟᱱ ᱯᱨᱤᱛᱷᱤᱵᱤ ᱢᱟᱹᱡᱷᱤ ᱛᱮᱦᱮᱧ ᱥᱟᱵ ᱢᱮ ᱵᱟᱦᱨᱮ ᱫᱤᱥᱚᱢ ᱪᱟᱞᱟᱣ ᱞᱮᱠᱷᱟᱡ, ᱟᱥᱟᱢ ᱵᱟᱦᱨᱮ ᱪᱟᱞᱟᱣ ᱞᱮᱠᱷᱟᱡ ᱟᱡ ᱫᱚ ᱥᱟᱱᱛᱟᱲ ᱢᱮᱱᱚᱜᱚᱜ ᱠᱟᱱᱟ, ᱟᱨ ᱟᱥᱟᱢ ᱨᱮᱫᱚ ᱥᱟᱱᱛᱟᱲ ᱵᱟᱭ ᱧᱟᱢ᱾ ᱱᱚᱣᱟ ᱜᱮ ᱟᱹᱰᱤ ᱵᱷᱟᱵᱽᱱᱟ ᱨᱮᱭᱟᱜ ᱠᱟᱛᱷᱟ᱾ ᱛᱚ ᱛᱟᱞᱟᱨᱮ ᱢᱤᱫᱴᱮᱱ ᱱᱚᱣᱟ ᱠᱟᱛᱷᱟ ᱤᱧ ᱢᱤᱫᱴᱮᱱ ᱡᱩᱠᱛᱤᱭᱟᱜ ᱠᱟᱱᱟ ᱡᱮ ᱛᱮᱦᱮᱧ ᱥᱟᱵ ᱢᱮ ᱱᱚᱰᱮ ᱚᱠᱟᱨᱮ ᱟᱥᱟᱢ ᱨᱮᱭᱟᱜ, ᱥᱟᱵ ᱢᱮ ᱛᱮᱦᱮᱧ ᱟᱯᱮ ᱡᱚᱛᱚ ᱜᱮᱵᱚᱱ ᱵᱟᱲᱟᱭ ᱜᱮᱭᱟ ᱡᱮ ᱚᱞ ᱟᱥᱟᱢ ᱥᱴᱩᱰᱮᱱᱴ ᱤᱭᱩᱱᱤᱭᱚᱱ ᱨᱮᱭᱟᱜ ᱢᱤᱫᱴᱮᱱ ᱮᱠᱚᱨᱰ ᱦᱩᱭ ᱞᱮᱱᱟ, ᱦᱮᱸ, ᱚᱱᱟ ᱮᱠᱚᱨᱰ ᱨᱮ ᱠᱞᱚᱡᱽ 6 ᱨᱮ ᱢᱤᱫᱴᱮᱡ ᱠᱟᱛᱷᱟ ᱛᱟᱦᱮᱸ ᱠᱟᱱᱟ, ᱱᱚᱰᱮ ᱨᱮᱱ ᱤᱱᱰᱤᱡᱤᱱᱟᱥ ᱚᱠᱚᱭ ᱠᱟᱱᱟ ᱠᱚ, ᱟᱥᱟᱢ ᱨᱮᱱ ᱤᱱᱰᱤᱡᱤᱱᱟᱥ ᱚᱠᱚᱭ ᱠᱟᱱᱟ ᱠᱚ᱾ ᱛᱚ ᱚᱱᱟ ᱤᱱᱰᱤᱡᱤᱱᱟᱥ ᱨᱮ ᱡᱚᱠᱷᱚᱱ ᱩᱱᱠᱩ ᱢᱤᱫᱴᱮᱡ ᱱᱚᱰᱮ ᱦᱟᱭ ᱞᱮᱵᱮᱞ ᱠᱚᱢᱤᱴᱤ ᱠᱚ ᱵᱮᱱᱟᱣ ᱠᱮᱫᱟ, ᱱᱚᱰᱮ ᱨᱮᱱ ᱢᱮᱛᱟᱜ ᱢᱮ ᱨᱤᱴᱟᱭᱟᱨ ᱡᱟᱥᱴᱤᱥ ᱚᱱᱟ ᱨᱮᱱ ᱪᱮᱭᱟᱨᱢᱮᱱ ᱛᱟᱦᱮᱸ ᱠᱟᱱᱟ᱾ ᱛᱚ ᱩᱱᱤᱭᱟᱜ ᱪᱮᱭᱟᱨᱢᱮᱱᱥᱤᱯ ᱨᱮ ᱢᱤᱫᱴᱮᱡ ᱠᱚᱢᱤᱴᱤ ᱵᱮᱱᱟᱣ ᱮᱱᱟ, ᱟᱨ ᱚᱱᱟ ᱠᱚᱢᱤᱴᱤ ᱢᱤᱫᱴᱮᱡ ᱨᱤᱯᱳᱨᱴ ᱠᱚ ᱤᱭᱟᱹ ᱠᱮᱫᱟ, ᱢᱟᱱᱮ ᱥᱚᱨᱠᱟᱨ ᱵᱮᱱᱟᱣ ᱢᱮᱛᱟᱜ ᱠᱚᱣᱟ ᱡᱮ ᱚᱠᱚᱭ ᱠᱚ ᱟᱥᱟᱢ ᱨᱮᱱ ᱤᱭᱟᱹ ᱠᱟᱱᱟ, ᱤᱱᱰᱤᱡᱤᱱᱟᱥ ᱠᱟᱱᱟ ᱠᱚ ᱥᱮ ᱚᱠᱚᱭ ᱫᱚ ᱟᱹᱫᱤᱢ ᱠᱟᱱᱟ ᱠᱚ, ᱚᱱᱟ ᱵᱟᱠᱷᱨᱟ ᱛᱮ᱾ ᱩᱱ ᱚᱠᱛᱮ ᱨᱮ ᱟᱞᱮ ᱟᱥᱟᱢ ᱨᱮ ᱛᱤᱱᱟᱹᱜ ᱤᱱᱴᱤᱞᱮᱠᱪᱩᱣᱟᱞ ᱠᱚ ᱛᱟᱦᱮᱸ ᱠᱟᱱᱟ ᱥᱮ ᱵᱩᱫᱽᱫᱷᱤᱡᱤᱵᱤ ᱵᱚᱱ ᱞᱮᱠᱷᱟᱭᱮᱫ ᱠᱚᱣᱟ, ᱩᱱᱠᱩ ᱡᱚᱛᱚ ᱞᱮ ᱦᱚᱦᱚ ᱠᱟᱛᱮ ᱞᱮ ᱜᱟᱞᱢᱟᱨᱟᱣ ᱵᱟᱲᱟ ᱠᱮᱫᱟ᱾ ᱜᱟᱞᱢᱟᱨᱟᱣ ᱛᱟᱭᱱᱚᱢ ᱡᱮ ᱟᱵᱚ ᱫᱚ ᱥᱟᱱᱛᱟᱲᱟᱜ ᱪᱮᱫᱟᱜ ᱥᱮ ᱱᱟᱜᱟᱢ ᱢᱮᱱᱟᱜ ᱛᱟᱵᱚᱱᱟ, ᱚᱱᱟ ᱱᱟᱜᱟᱢ ᱞᱮᱠᱟᱛᱮ ᱟᱵᱚ ᱦᱚᱸ ᱱᱚᱣᱟ ᱚᱠᱟᱴᱟᱜ ᱨᱤᱴᱟᱭᱟᱨ ᱡᱟᱥᱴᱤᱥ ᱚᱠᱟᱴᱟᱜ ᱪᱮᱭᱟᱨᱢᱮᱱ ᱠᱟᱱᱟᱭ, ᱩᱱᱤᱭᱟᱜ ᱚᱠᱟᱴᱟᱜ ᱠᱚᱢᱤᱴᱤ ᱠᱟᱱᱟ, ᱚᱱᱟ ᱠᱚᱢᱤᱴᱤ ᱨᱮ ᱟᱵᱚ ᱦᱚᱸ ᱟᱵᱚᱣᱟᱜ ᱚᱯᱤᱱᱤᱭᱚᱱ ᱵᱚᱱ ᱮᱢᱟ᱾ ᱟᱨ ᱡᱚᱛᱚ ᱦᱚᱲ ᱠᱚ ᱠᱚᱭ ᱞᱮᱫᱟ᱾ ᱛᱚ ᱚᱱᱟᱨᱮ ᱜᱟᱞᱢᱟᱨᱟᱣ ᱛᱟᱞᱟᱛᱮ ᱯᱨᱚᱛᱤ ᱢᱟᱹᱡᱷᱤ ᱠᱚ ᱡᱚᱛᱚ ᱜᱮᱠᱚ ᱛᱟᱦᱮᱸ ᱠᱟᱱᱟ, ᱩᱱᱠᱩ ᱦᱚᱸᱠᱚ ᱛᱟᱦᱮᱸ ᱠᱟᱱᱟ᱾ ᱢᱮᱱᱠᱷᱟᱱ ᱜᱟᱞᱢᱟᱨᱟᱣ ᱢᱟ ᱴᱷᱤᱠ ᱜᱮᱠᱚ ᱤᱭᱟᱹ ᱠᱮᱫᱟ, ᱛᱟᱭᱚᱢ ᱛᱮ ᱟᱞᱮ ᱥᱟᱯᱳᱨᱴ ᱵᱟᱞᱮ ᱧᱟᱢ ᱞᱮᱫᱟ ᱡᱮ ᱛᱤᱦᱤᱧ ᱥᱟᱱᱛᱟᱲ ᱞᱮᱠᱟᱛᱮ ᱵᱟ ᱩᱱᱠᱩ ᱯᱨᱚᱛᱤ ᱢᱟᱹᱡᱷᱤ ᱛᱟᱠᱚ ᱟᱹᱫᱤᱵᱟᱹᱥᱤ ᱪᱟᱨ ᱡᱚᱱᱚᱜᱳᱥᱴᱤ ᱞᱮᱠᱟᱛᱮ ᱩᱱᱠᱩ ᱠᱚ ᱪᱤᱠᱟ ᱠᱮᱫᱟ, ᱩᱱᱠᱩ ᱢᱤᱫᱴᱮᱱ ᱢᱮᱢᱳᱨᱮᱱᱰᱟᱢ, ᱟᱠᱚᱣᱟᱜ ᱢᱮᱢᱳᱨᱮᱱᱰᱟᱢ ᱠᱚ ᱥᱟᱢᱟᱝ ᱠᱮᱫᱟ᱾ ᱟᱨ ᱟᱞᱮ ᱫᱚ ᱥᱟᱱᱛᱟᱲ ᱞᱮᱠᱟᱛᱮ ᱥᱟᱢᱟᱝ ᱤᱛᱤᱦᱟᱥ ᱨᱮᱭᱟᱜ ᱚᱠᱟᱴᱟᱜ ᱤᱭᱟᱹ ᱮᱢ ᱠᱟᱛᱮ, ᱚᱱᱟ ᱞᱮᱠᱟᱛᱮ ᱟᱞᱮ ᱥᱟᱱᱛᱟᱲ ᱞᱮᱠᱟᱛᱮ ᱤᱭᱟᱹ ᱠᱮᱫᱟ᱾ ᱛᱚ ᱚᱱᱟ ᱨᱮᱜᱮ ᱟᱞᱮ ᱢᱤᱫᱴᱮᱱ ᱢᱟᱨᱟᱝ ᱤᱭᱟᱹ ᱮᱲᱮ ᱠᱮᱫ ᱞᱮᱭᱟ᱾ ᱡᱮ ᱩᱱᱤ ᱫᱚ, ᱩᱱᱤ ᱫᱚᱞᱮ ᱵᱩᱡᱷᱟᱹᱣ ᱠᱮᱫᱟ ᱡᱮ ᱩᱱᱤ ᱫᱚ ᱥᱟᱱᱛᱟᱲ ᱢᱮᱱ ᱞᱮᱠᱷᱟᱡ ᱫᱚ ᱵᱚᱛᱚᱨᱚᱜ ᱠᱟᱱᱟ ᱡᱮ ᱟᱭᱟᱜ ᱵᱷᱳᱴ ᱵᱮᱝᱠ ᱠᱟᱨᱚᱱ ᱛᱮ, ᱯᱚᱞᱤᱴᱤᱠᱥ ᱨᱮᱭᱟᱜ ᱵᱚᱛᱚᱨ ᱛᱮ᱾ ᱛᱚ ᱟᱞᱮ ᱥᱚᱢᱚᱭ ᱚᱠᱛᱮ ᱨᱮ, ᱚᱠᱛᱮ ᱛᱟᱦᱮᱸ ᱟᱞᱮ ᱞᱮ ᱱᱮᱦᱚᱨ ᱟᱫᱮᱭᱟ ᱡᱮ ᱟᱢ ᱜᱚᱢᱠᱮ, ᱡᱮ ᱱᱤᱛᱚᱜ ᱡᱟᱹᱛ ᱨᱮᱭᱟᱜ ᱟᱹᱰᱤ ᱢᱚᱦᱤᱢᱟᱱᱟᱜ ᱥᱚᱢᱚᱭ ᱠᱟᱱᱟ, ᱱᱚᱣᱟ ᱟᱭᱰᱮᱱᱴᱤᱴᱤ ᱠᱨᱟᱭᱥᱤᱥ ᱨᱮᱭᱟᱜ ᱥᱚᱢᱚᱭ ᱠᱟᱱᱟ᱾ ᱦᱮᱸ, ᱱᱤᱛᱚᱜ ᱫᱚ ᱥᱟᱵ ᱢᱮ ᱟᱞᱮ ᱜᱚᱲᱚ ᱟᱞᱮ ᱦᱩᱭᱩᱜᱼᱟ, ᱪᱮᱫᱟᱜ ᱥᱮ ᱟᱢ ᱟᱜᱩᱣᱟᱱ ᱢᱮᱱᱛᱮ ᱟᱞᱮ ᱢᱟᱱᱟᱣ ᱟᱠᱟᱫ ᱢᱮᱭᱟ᱾ ᱛᱮᱦᱤᱧ ᱥᱟᱵ ᱢᱮ ᱱᱚᱣᱟ ᱡᱩᱫᱤ ᱟᱢ ᱵᱟᱢ ᱜᱚᱲᱚ ᱟᱞᱮ ᱠᱷᱟᱡ, ᱛᱮᱦᱤᱧ ᱥᱟᱵ ᱢᱮ ᱟᱥᱟᱢ ᱨᱮ ᱟᱵᱚᱣᱟᱜ ᱟᱭᱰᱮᱱᱴᱤᱴᱤ ᱫᱚ ᱟᱫ ᱪᱟᱵᱟᱜ ᱛᱟᱵᱚᱱᱟ, ᱥᱟᱱᱛᱟᱲ ᱞᱮᱠᱟᱛᱮ ᱟᱵᱚᱣᱟᱜ ᱩᱯᱨᱩᱢ ᱵᱟᱝ ᱛᱟᱦᱮᱱ ᱛᱟᱵᱚᱱᱟ᱾ ᱟᱵᱚ ᱦᱚᱸ ᱴᱤ ᱴᱨᱟᱭᱤᱵᱽ ᱥᱮ ᱮᱢᱟᱱ ᱛᱮᱭᱟᱜ ᱧᱩᱛᱩᱢ ᱠᱟᱛᱮ ᱟᱵᱚ ᱡᱟᱦᱟᱸ ᱞᱮᱠᱟ ᱠᱚ ᱟᱵᱚ ᱠᱚ ᱵᱮᱵᱚᱦᱟᱨ ᱵᱚᱱᱟ᱾ ᱢᱮᱱᱠᱷᱟᱱ ᱩᱱᱤ ᱚᱱᱟᱨᱮ ᱵᱟᱭ ᱜᱚᱲᱚ ᱞᱮᱱᱟ ᱟᱨ ᱛᱮᱦᱤᱧ ᱫᱚ ᱛᱮᱦᱤᱧ ᱦᱟᱹᱵᱤᱡ ᱵᱟᱭ ᱜᱚᱲᱚ ᱞᱮᱱᱟ᱾ ᱛᱮᱦᱤᱧ ᱦᱚᱸ ᱥᱟᱵ ᱢᱮ ᱚᱠᱟᱴᱟᱜ ᱠᱟᱥᱴ ᱥᱟᱨᱴᱤᱯᱷᱤᱠᱮᱴ ᱨᱮᱭᱟᱜ ᱢᱤᱫᱴᱮᱱ ᱤᱥᱩ ᱪᱟᱞᱟᱜ ᱠᱟᱱᱟ, ᱚᱱᱟ ᱤᱥᱩ, ᱚᱱᱟ ᱠᱚᱢᱤᱴᱤ ᱨᱮ ᱩᱱᱤ ᱜᱮ ᱪᱮᱭᱟᱨᱢᱮᱱ ᱠᱟᱱᱟᱭ ᱟᱨᱦᱚᱸ᱾ ᱛᱚ ᱟᱹᱰᱤ ᱦᱟᱦᱟᱲᱟᱜ ᱠᱟᱛᱷᱟᱢ ᱢᱮᱱ ᱥᱚᱫᱚᱨ ᱟᱠᱟᱫᱟ ᱢᱤᱱᱴᱩ ᱜᱚᱢᱠᱮ ᱱᱚᱰᱮ, ᱡᱮ ᱱᱚᱰᱮ ᱴᱤ ᱴᱨᱟᱭᱤᱵᱽ ᱨᱮᱱᱟᱜ ᱡᱟᱦᱟᱸ ᱠᱟᱛᱷᱟ ᱪᱟᱞᱟᱜ ᱠᱟᱱᱟ, ᱚᱱᱟ ᱨᱮᱱ ᱟᱵᱟᱨ ᱪᱮᱭᱟᱨᱢᱮᱱ ᱠᱟᱱᱟᱭ᱾ ᱮᱱᱛᱮ ᱠᱷᱟᱱ ᱦᱚᱸᱜᱼᱚᱭ ᱱᱚᱣᱟ ᱤᱥᱩ ᱥᱟᱵ ᱠᱟᱛᱮᱫ ᱜᱮ ᱟᱨᱦᱚᱸ ᱢᱤᱫ ᱫᱤᱱ ᱨᱚᱯᱚᱲ ᱦᱩᱭᱩᱜᱼᱟ ᱱᱚᱣᱟ ᱵᱟᱵᱚᱫ ᱛᱮᱜᱮ᱾ ᱮᱱᱦᱤᱞᱳᱜ ᱩᱱᱤ ᱦᱚᱸᱭ ᱛᱟᱦᱮᱱᱟ ᱥᱟᱶᱨᱮ᱾ ᱱᱚᱣᱟ ᱨᱚᱯᱚᱲ ᱦᱩᱭᱩᱜᱚᱜᱼᱟ, ᱱᱚᱣᱟ ᱡᱟᱦᱟᱸ ᱤᱥᱩ ᱥᱟᱢᱟᱝ ᱨᱮᱢ ᱟᱹᱜᱩ ᱟᱠᱟᱫᱟ᱾ ᱟᱨ ᱛᱤᱦᱤᱧ ᱫᱚ ᱚᱠᱛᱚ ᱦᱚᱸ ᱢᱩᱪᱟᱹᱫ ᱟᱠᱟᱱᱟ᱾ ᱴᱷᱤᱠ᱾ ᱚᱱᱟ ᱞᱮᱠᱟᱨᱮ ᱵᱤᱫᱟᱹᱭ ᱦᱟᱛᱟᱣ ᱦᱩᱭᱩᱜᱼᱟ᱾ ᱢᱤᱱᱴᱩ ᱜᱚᱢᱠᱮ, ᱟᱢ ᱥᱟᱞᱟᱜ ᱨᱚᱯᱚᱲ ᱠᱟᱛᱮᱫ ᱥᱮ ᱟᱭᱢᱟ ᱠᱤᱪᱷᱩ ᱠᱟᱛᱷᱟ ᱱᱚᱰᱮᱢ ᱞᱟᱹᱭ ᱠᱮᱫᱟᱢ, ᱥᱮ ᱟᱥᱩᱣᱟᱜ ᱡᱟᱦᱟᱸ ᱦᱩᱞᱥᱟᱹᱭ ᱛᱤᱦᱤᱧ ᱮᱛᱚᱦᱚᱵ ᱟᱠᱟᱱᱟ, ᱚᱱᱟ ᱥᱟᱹᱜᱩᱱᱚᱜ ᱢᱟ᱾ ᱥᱟᱱᱛᱟᱲ ᱡᱟᱹᱛ ᱞᱮᱠᱟᱛᱮ ᱵᱟᱧᱪᱟᱜ ᱨᱮᱱᱟᱜ ᱡᱟᱦᱟᱸ ᱟᱹᱭᱫᱟᱹᱨ ᱛᱤᱦᱤᱧ ᱠᱷᱚᱡᱚᱜ ᱠᱟᱱᱟ, ᱚᱱᱟ ᱧᱟᱢᱚᱜᱚᱜ ᱢᱟ᱾ ᱟᱨ ᱟᱥᱟᱢ ᱨᱮ ᱱᱚᱣᱟ ᱦᱩᱞᱥᱟᱹᱭ ᱮᱛᱚᱦᱚᱵ ᱞᱮᱱᱠᱷᱟᱱ ᱪᱟᱹᱲᱤᱭᱟᱹ ᱠᱳᱱ ᱜᱮ ᱦᱩᱞᱥᱟᱹᱭ ᱮᱛᱚᱦᱚᱵᱚᱜᱚᱜᱼᱟ᱾ ᱦᱚᱸᱜᱼᱚᱭ ᱱᱚᱣᱟ ᱯᱟᱹᱛᱭᱟᱹᱣ ᱫᱚ ᱯᱟᱞᱮᱱ ᱟᱥᱟᱢ ᱦᱚᱲ ᱴᱷᱮᱱ ᱛᱤᱦᱤᱧ ᱵᱟᱹᱱᱩᱜ ᱟᱠᱟᱫᱟ᱾ ᱵᱟᱠᱷᱟᱱ ᱡᱟᱦᱟᱸ ᱚᱠᱛᱚ ᱟᱥᱟᱢ ᱨᱮᱱ ᱥᱟᱱᱛᱟᱲ ᱫᱩᱠ ᱵᱤᱯᱚᱫ ᱨᱮᱠᱚ ᱯᱟᱲᱟᱣ ᱟᱠᱟᱱᱟ, ᱩᱱ ᱠᱷᱚᱱ ᱜᱮ ᱡᱷᱟᱲᱠᱷᱚᱸᱰ, ᱩᱲᱤᱥᱥᱟ, ᱵᱮᱝᱜᱚᱞ ᱠᱷᱚᱱ ᱦᱚᱲ ᱠᱚ ᱫᱟᱹᱲ ᱥᱮᱱ ᱟᱠᱟᱱᱟ᱾ ᱪᱟᱦᱮ 2014 ᱥᱟᱞ ᱨᱮᱱᱟᱜ ᱡᱩᱫᱤ ᱫᱟᱹᱭᱠᱟᱹᱧ ᱞᱟᱹᱭᱟ, ᱡᱚᱛᱚ ᱠᱷᱚᱱ ᱢᱟᱨᱟᱝ ᱫᱟᱹᱭᱠᱟᱹ ᱟᱨᱠᱤ ᱱᱚᱣᱟ ᱞᱟᱹᱭᱟᱹᱜᱚᱜᱼᱟ᱾ ᱮᱱᱛᱮ ᱠᱷᱟᱱ ᱱᱚᱣᱟ ᱦᱩᱞᱥᱟᱹᱭ ᱨᱮᱦᱚᱸ ᱡᱚᱛᱚ ᱦᱚᱲ ᱢᱮᱱᱟᱜ ᱟᱠᱟᱫ ᱠᱚᱣᱟ᱾ ᱦᱚᱲ ᱡᱟᱦᱟᱸ ᱨᱮᱜᱮ ᱦᱚᱲ, ᱦᱚᱲ ᱠᱷᱟᱱ ᱜᱮ ᱯᱮᱲᱟ᱾ ᱢᱟᱨᱟᱝ ᱠᱟᱛᱷᱟ ᱱᱚᱣᱟ ᱠᱟᱱᱟ᱾ ᱦᱮᱸ, ᱦᱚᱲ ᱠᱷᱟᱱ ᱜᱮ ᱯᱮᱲᱟ᱾ ᱦᱚᱲᱟᱜ ᱫᱩᱠ ᱨᱮ ᱦᱚᱲ ᱜᱮᱭ ᱛᱟᱦᱮᱱᱟ ᱥᱟᱶ ᱨᱮ᱾ ᱮᱱᱛᱮ ᱠᱷᱟᱱ ᱛᱤᱦᱤᱧ ᱟᱭᱢᱟ ᱠᱤᱪᱷᱩ ᱜᱟᱞᱢᱟᱨᱟᱣ ᱦᱩᱭᱱᱟ᱾ ᱢᱤᱱᱴᱩ ᱜᱚᱢᱠᱮ, ᱟᱢ ᱦᱚᱸ ᱟᱹᱰᱤ ᱟᱭᱢᱟ ᱥᱟᱨᱦᱟᱣ ᱟᱢᱟᱜ ᱫᱟᱢᱟᱱ ᱠᱟᱛᱷᱟ ᱠᱚ ᱱᱚᱰᱮ ᱢᱮᱱ ᱥᱚᱫᱚᱨ ᱞᱟᱹᱜᱤᱫ ᱛᱮ᱾ ᱟᱫᱚ ᱠᱟᱹᱴᱤᱡ ᱠᱟᱹᱴᱤᱡ ᱟᱨ ᱠᱟᱹᱴᱤᱡ ᱨᱚᱲ ᱛᱟᱵᱚᱱᱟ᱾ ᱢᱟ ᱞᱟᱹᱭ ᱢᱮ᱾ ᱛᱚ ᱛᱤᱦᱤᱧ ᱥᱟᱢᱮ ᱟᱞᱮ ᱦᱚᱸ ᱨᱟᱹᱥᱠᱟᱹ ᱵᱩᱡᱷᱟᱹᱣ ᱠᱟᱱᱟᱞᱮ ᱱᱚᱣᱟ ᱠᱟᱨᱚᱱ ᱛᱮᱜᱮ ᱡᱮ ᱛᱤᱦᱤᱧ ᱟᱞᱮ ᱚᱠᱟᱴᱟᱜ ᱟᱸᱫᱳᱲ, ᱱᱚᱣᱟ ᱟᱸᱫᱳᱲ ᱨᱮᱭᱟᱜ ᱢᱤᱫᱴᱮᱡ ᱡᱚ ᱞᱮᱠᱟᱛᱮ ᱥᱟᱢᱮ ᱛᱤᱦᱤᱧ ᱱᱚᱣᱟ ᱴᱨᱟᱭᱤᱵᱽ ᱴᱤᱵᱷᱤ ᱛᱮᱜᱮ ᱛᱤᱦᱤᱧ ᱵᱷᱟᱨᱚᱛ ᱡᱟᱠᱟᱛ ᱨᱮ ᱛᱤᱦᱤᱧ ᱟᱵᱚ ᱥᱟᱱᱛᱟᱲ ᱦᱚᱲ ᱵᱟᱰᱟᱭ ᱦᱚᱪᱚᱭᱮᱫ ᱵᱚᱱᱟ ᱡᱮ ᱛᱤᱦᱤᱧ ᱫᱚ ᱱᱚᱣᱟ ᱠᱟᱨᱚᱱ ᱛᱮ ᱟᱞᱮ ᱨᱟᱹᱥᱠᱟᱹ ᱠᱟᱱᱟ ᱡᱮ ᱛᱤᱦᱤᱧ ᱟᱥᱟᱢ ᱥᱚᱨᱠᱟᱨ, ᱟᱥᱟᱢ ᱥᱚᱨᱠᱟᱨ ᱚᱠᱟᱴᱟᱜ ᱦᱩᱞ ᱫᱤᱵᱚᱥ, ᱦᱩᱞ ᱫᱤᱵᱚᱥ ᱞᱮᱠᱟᱛᱮ ᱛᱤᱦᱤᱧ ᱟᱥᱟᱢ ᱨᱮ ᱰᱤᱠᱞᱮᱭᱟᱨ ᱠᱮᱫᱟ ᱟᱨ ᱚᱱᱟ ᱫᱚ ᱦᱚᱞᱤᱰᱮ ᱞᱮᱠᱟᱛᱮ, ᱮᱠᱟᱰᱮᱢᱤᱠ ᱦᱚᱞᱤᱰᱮ ᱞᱮᱠᱟᱭ ᱰᱤᱠᱞᱮᱭᱟᱨ ᱠᱮᱫᱟ᱾ ᱟᱨ ᱛᱤᱦᱤᱧ ᱚᱱᱟ ᱦᱩᱞ ᱫᱤᱵᱚᱥ ᱟᱞᱮ ᱟᱥᱟᱢ ᱨᱮᱫᱚ ᱥᱟᱵ ᱢᱮ ᱛᱤᱦᱤᱧ ᱜᱩᱣᱟᱦᱟᱴᱤ ᱨᱮᱞᱮ ᱦᱩᱭ ᱦᱚᱪᱚᱭᱟ 30 ᱡᱩᱱ ᱦᱤᱞᱳᱜ᱾ ᱚᱱᱟ ᱢᱤᱫᱴᱮᱡ ᱟᱞᱮᱭᱟᱜ ᱞᱟᱹᱴᱩ ᱮᱪᱤᱵᱷᱢᱮᱱᱴ ᱠᱟᱱ ᱢᱮᱱᱛᱮ ᱞᱮ ᱦᱩᱫᱤᱥᱮᱫ ᱠᱟᱱᱟ᱾ ᱮᱠᱟᱞ᱾ ᱡᱮ ᱛᱤᱦᱤᱧ ᱥᱚᱨᱠᱟᱨ ᱫᱚ ᱢᱤᱫᱴᱮᱡ ᱟᱞᱮ ᱜᱮ, ᱟᱵᱚᱣᱟᱜ ᱩᱯᱨᱩᱢ ᱫᱚ ᱢᱟᱱᱮ ᱟᱸᱜᱚᱪ ᱠᱮᱫ ᱜᱮᱭᱟ ᱤᱱᱰᱟᱭᱨᱮᱠᱴᱞᱤ᱾ ᱡᱮ ᱦᱩᱞ ᱫᱤᱵᱚᱥ ᱨᱮ ᱞᱟᱹᱜᱤᱫ ᱡᱩᱫᱤ ᱪᱷᱩᱴᱤ ᱥᱮ ᱮᱠᱟᱰᱮᱢᱤᱠ ᱦᱚᱞᱤᱰᱮ ᱮᱢ ᱮᱱᱟ, ᱤᱱᱟᱹ ᱛᱟᱭᱱᱚᱢ ᱚᱠᱟᱴᱟᱜ ᱥᱟᱵ ᱢᱮ ᱛᱮᱦᱮᱧ ᱨᱤᱯᱤᱴ ᱨᱮ ᱚᱠᱟᱴᱟᱜ ᱠᱤᱛᱟᱵ ᱯᱩᱛᱷᱤ ᱢᱮᱱᱟᱜᱼᱟ, 9, 10 ᱨᱮ᱾ ᱛᱚ 9, 10 ᱨᱮ ᱢᱤᱫᱴᱮᱡ ᱪᱮᱯᱴᱟᱨ ᱮ ᱮᱢ ᱠᱟᱱᱟ ᱡᱮ ᱥᱟᱱᱛᱟᱲ ᱢᱤᱫᱴᱮᱡ ᱡᱩᱫᱟᱹ ᱢᱤᱫᱴᱮᱡ ᱤᱭᱟᱹ ᱢᱮᱱᱟᱜᱼᱟ, ᱪᱮᱯᱴᱟᱨ ᱢᱮᱱᱟᱜᱼᱟ᱾ ᱛᱚ ᱱᱚᱜᱼᱚᱭ ᱱᱤᱝᱠᱟ ᱵᱟᱹᱭ ᱵᱟᱹᱭ ᱛᱮ ᱥᱚᱨᱠᱟᱨ ᱦᱚᱸ ᱥᱟᱵ ᱢᱮ ᱟᱵᱚᱣᱟᱜ ᱢᱤᱫᱴᱮᱡ ᱢᱤᱫᱴᱮᱡ ᱤᱭᱟᱹᱭ ᱟᱸᱜᱚᱪ ᱤᱫᱤᱭᱮᱫ ᱠᱟᱱᱟ᱾ ᱮᱠᱟᱞ᱾ ᱛᱚ ᱚᱱᱟ ᱛᱮᱜᱮ ᱟᱞᱮ ᱞᱮ, ᱛᱚ ᱚᱱᱟᱛᱮ ᱟᱵᱚᱨᱮᱱ ᱦᱚᱲ ᱱᱤᱛᱚᱜ ᱦᱚᱸ ᱥᱚᱢᱚᱭ ᱢᱮᱱᱟᱜ ᱜᱮᱭᱟ, ᱚᱠᱛᱮ ᱛᱟᱦᱮᱱ ᱨᱮᱜᱮ ᱟᱵᱚ ᱵᱚᱱ ᱮᱵᱷᱮᱱᱚᱜ ᱢᱟ, ᱪᱤᱨᱜᱟᱹᱞᱚᱜ ᱢᱟ, ᱡᱟᱛᱮ ᱟᱵᱚᱣᱟᱜ ᱩᱯᱨᱩᱢ ᱡᱩᱫᱟᱹ ᱜᱮ ᱛᱟᱵᱚᱱᱟ, ᱟᱵᱚᱣᱟᱜ ᱩᱯᱨᱩᱢ ᱟᱵᱚ ᱵᱚᱱ ᱵᱷᱟᱨᱚᱛ ᱫᱤᱥᱚᱢ ᱨᱮ ᱥᱮ ᱟᱥᱟᱢ ᱥᱚᱨᱠᱟᱨ, ᱟᱥᱟᱢ ᱫᱤᱥᱚᱢ ᱨᱮ ᱟᱵᱚ ᱵᱚᱱ ᱡᱟᱭᱡᱩᱜᱽ ᱵᱚᱱ ᱡᱤᱭᱟᱹᱲ ᱫᱚᱦᱚ ᱫᱟᱲᱮᱭᱟᱜᱼᱟ᱾ ᱮᱠᱟᱞ᱾ ᱟᱹᱰᱤ ᱟᱭᱢᱟ ᱥᱟᱨᱦᱟᱣ ᱜᱚᱢᱠᱮ, ᱟᱹᱰᱤ ᱟᱭᱢᱟ ᱥᱟᱨᱦᱟᱣ ᱢᱤᱱᱴᱩ ᱜᱚᱢᱠᱮ᱾ ᱮᱱᱛᱮ ᱠᱷᱟᱱ ᱟᱵᱚ ᱵᱚᱱ ᱜᱟᱞᱢᱟᱨᱟᱣ ᱠᱮᱫᱟ ᱛᱤᱦᱤᱧ ᱟᱥᱟᱢ ᱫᱤᱥᱚᱢ ᱨᱮᱱ ᱦᱚᱲ ᱦᱚᱯᱚᱱ ᱠᱚ ᱵᱟᱵᱚᱫ ᱛᱮ, ᱟᱨ ᱱᱚᱰᱮ ᱡᱟᱦᱟᱸ ᱫᱟᱹᱵᱤ ᱡᱚᱛᱚ ᱠᱷᱚᱱ ᱢᱟᱨᱟᱝ ᱥᱟᱢᱟᱝ ᱟᱠᱟᱱᱟ ᱡᱮ ᱦᱚᱲ ᱦᱚᱯᱚᱱᱟᱜ ᱡᱩᱫᱩᱢ, ᱦᱚᱲ ᱦᱚᱯᱚᱱᱟᱜ ᱩᱯᱨᱩᱢ ᱵᱷᱮᱜᱟᱨ ᱜᱮᱭᱟ, ᱵᱷᱤᱱᱟᱹ ᱜᱮᱭᱟ᱾ ᱚᱱᱟ ᱡᱤᱭᱟᱹᱣ ᱫᱚᱦᱚᱭ ᱦᱩᱭᱩᱜᱼᱟ, ᱡᱤᱭᱟᱹᱲ ᱫᱚᱦᱚᱭ ᱦᱩᱭᱩᱜᱚᱜᱼᱟ᱾ ᱚᱱᱟ ᱞᱮᱠᱟᱨᱮ ᱪᱮᱸᱜᱷᱟᱜ ᱨᱮᱱᱟᱜ ᱠᱟᱛᱷᱟ ᱦᱚᱸ ᱱᱚᱰᱮ ᱢᱤᱱᱴᱩ ᱜᱚᱢᱠᱮ ᱢᱮᱱ ᱛᱚᱨᱟᱣ ᱠᱟᱫᱟᱭ᱾ ᱟᱨ ᱛᱮᱦᱮᱧᱟᱜ ᱟᱠᱷᱲᱟ ᱱᱚᱰᱮ ᱜᱮ ᱢᱩᱪᱟᱹᱫ ᱦᱩᱭᱩᱜ ᱠᱟᱱᱟ᱾ ᱢᱟ ᱮᱱᱠᱷᱟᱱ ᱥᱟᱱᱟᱢ ᱠᱚᱜᱮ ᱥᱟᱹᱜᱩᱱ ᱧᱤᱫᱟᱹ᱾